ᱛᱮᱦᱮᱧ ᱱᱚᱣᱟ ᱦᱮᱡ ᱥᱮᱴᱮᱨ ᱟᱠᱟᱱ ᱣᱮᱵᱤᱱᱟᱨ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱯᱟᱦᱴᱟ ᱠᱷᱚᱱ ᱡᱟᱦᱟᱸ ᱱᱮᱣᱛᱟ ᱥᱟᱠᱟᱢ ᱟᱲᱟᱜ ᱞᱮᱱᱟ, ᱚᱱᱟ ᱱᱮᱣᱛᱟ ᱥᱟᱠᱟᱢ ᱧᱟᱢ ᱠᱟᱛᱮ ᱟᱵᱚ ᱠᱚ ᱛᱟᱞᱟᱨᱮ ᱯᱮᱲᱟ ᱞᱮᱠᱟᱛᱮ ᱠᱚ ᱥᱮᱴᱮᱨ ᱟᱠᱟᱱ ᱟᱭᱢᱟ ᱜᱚᱢᱠᱮ ᱠᱚ, ᱚᱱᱟ ᱵᱷᱤᱛᱨᱤ ᱨᱮ ᱱᱮᱣᱛᱟ ᱥᱟᱠᱟᱢ, ᱱᱮᱣᱛᱟ ᱯᱮᱲᱟ ᱦᱤᱥᱟᱹᱵ ᱛᱮ ᱟᱵᱚ ᱠᱚ ᱛᱟᱞᱟᱨᱮ ᱠᱤᱱ ᱥᱮᱴᱮᱨ ᱟᱠᱟᱱ ᱛᱟᱵᱚᱣᱟ ᱢᱟᱱᱚᱛᱟᱱ ᱨᱩᱯᱪᱟᱸᱫᱽ ᱦᱟᱸᱥᱫᱟᱜ ᱛᱤᱠᱤᱱ, ᱵᱩᱱᱤᱭᱟᱹᱫ ᱥᱚᱦᱮᱫ ᱟᱭᱥᱣᱟ, ᱥᱟᱶᱛᱮ ᱠᱚ ᱥᱮᱴᱮᱨ ᱟᱠᱟᱱ ᱛᱟᱵᱚᱣᱟ ᱡᱟᱦᱟᱸᱭ ᱟᱨ ᱢᱤᱫ ᱡᱟᱦᱟᱸᱭ ᱤᱛᱟᱹ ᱜᱟᱞᱚᱪ ᱞᱮᱠᱟ ᱛᱮᱠᱤᱱ ᱥᱮᱴᱮᱨ ᱟᱠᱟᱱ ᱛᱟᱵᱚᱣᱟ ᱢᱟᱱᱚᱛᱟᱱ ᱥᱚᱯᱚᱱ ᱠᱩᱢᱟᱨ ᱯᱨᱟᱢᱟᱱᱤᱠ᱾ ᱚᱱᱟ ᱥᱟᱞᱟᱜ ᱛᱮ ᱛᱮᱦᱮᱧᱟᱜ ᱥᱟᱛᱟᱢ ᱡᱟᱦᱟᱸ ᱵᱤᱥᱲᱤ ᱥᱟᱺᱦᱤᱡ ᱠᱤᱱ ᱜᱟᱯᱟᱞᱢᱟᱨᱟᱣ ᱛᱟᱵᱚᱱᱟ, ᱜᱟᱞᱚᱪ ᱟᱹᱠᱤᱱ ᱚᱧᱡᱚᱱ ᱠᱚᱨᱢᱟᱠᱚᱨ ᱟᱨ ᱢᱟᱱᱚᱛᱟᱱ ᱨᱚᱢᱮᱥ ᱪᱚᱱᱫᱨᱚ ᱯᱟᱛᱨᱚ᱾ ᱟᱨ ᱦᱮᱡ ᱥᱮᱴᱮᱨ ᱟᱠᱟᱱ ᱜᱟᱹᱠᱷᱩᱲ ᱜᱚᱢᱠᱮ ᱠᱚ, ᱚᱱᱟ ᱠᱚ ᱢᱩᱫᱽᱨᱮ ᱟᱵᱚ ᱠᱚ ᱛᱟᱞᱟ ᱨᱮᱠᱤᱱ ᱥᱮᱴᱮᱨ ᱟᱠᱟᱱ ᱛᱟᱵᱚᱣᱟ ᱢᱟᱱᱚᱛᱟᱱ ᱡᱟᱫᱩ ᱢᱚᱬᱤ ᱵᱮᱥᱨᱟ ᱜᱚᱢᱠᱮ ᱛᱤᱠᱤᱱ, ᱜᱚᱝᱜᱟᱫᱷᱚᱨ ᱦᱟᱸᱥᱫᱟ ᱜᱚᱢᱠᱮ ᱛᱤᱠᱤᱱ, ᱴᱤ.ᱥᱤ. ᱵᱟᱥᱠᱮ ᱜᱚᱢᱠᱮ ᱛᱤᱠᱤᱱ, ᱚᱱᱟ ᱥᱟᱶᱛᱮ ᱟᱭᱢᱟ ᱜᱮ ᱟᱨᱦᱚᱸ ᱡᱷᱟᱲᱠᱷᱚᱸᱰ ᱟᱭᱥᱣᱟ ᱯᱚᱱᱚᱛ ᱨᱤᱱ ᱡᱟᱦᱟᱸᱭ ᱠᱟᱹᱢᱤᱭᱟᱹ ᱠᱩᱢᱩᱴ ᱨᱤᱱ ᱥᱚᱦᱮᱫ ᱠᱚᱠᱚ ᱥᱮᱴᱮᱨ ᱟᱠᱟᱱ ᱛᱟᱵᱚᱣᱟ, ᱩᱱᱠᱩ ᱠᱚᱦᱚᱸ ᱡᱚᱛᱚ ᱠᱚᱜᱮ ᱛᱮᱦᱮᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱰᱤᱥᱟ ᱪᱟᱸᱜᱟ ᱯᱟᱦᱴᱟ ᱠᱷᱚᱱ ᱟᱹᱰᱤ ᱜᱩᱱᱢᱟᱱᱟᱱ ᱡᱚᱦᱟᱨ ᱪᱟᱞ ᱠᱟᱛᱮ ᱡᱚᱛᱚ ᱦᱚᱲᱤᱧ ᱟᱛᱟᱝ ᱫᱟᱨᱟᱢ ᱠᱮᱫ ᱵᱚᱱᱟ᱾ ᱟᱫᱚ ᱱᱤᱛᱚᱜ ᱫᱚ ᱢᱟᱱᱚᱛᱟᱱ ᱥᱚᱨᱳᱡᱽ ᱥᱚᱨᱮᱱ ᱛᱤᱠᱤᱱᱤᱧ ᱱᱮᱦᱚᱨ ᱠᱤᱱᱟ ᱱᱤᱛᱚᱜᱟᱜ ᱠᱟᱹᱢᱤ ᱦᱚᱨᱟ ᱡᱟᱦᱟᱸ ᱥᱟᱶᱦᱮᱫ ᱟᱠᱷᱲᱟ ᱪᱟᱨᱪᱟ ᱞᱟᱹᱜᱤᱫ ᱩᱱᱠᱤᱱ ᱱᱤᱛᱚᱜᱟᱜ ᱠᱟᱹᱢᱤ ᱠᱤᱱ ᱪᱟᱹᱞᱩᱭ ᱛᱟᱵᱚᱱᱟ᱾ ᱟᱨ ᱩᱱᱠᱤᱱ ᱛᱤ ᱨᱮᱜᱮ ᱱᱤᱛᱚᱜᱟᱜ ᱠᱟᱹᱢᱤ ᱦᱚᱨᱟ ᱪᱟᱞᱟᱣ ᱞᱟᱹᱜᱤᱫ ᱤᱧ ᱱᱚᱣᱟ ᱠᱟᱹᱢᱤ ᱦᱚᱨᱟ ᱫᱚᱧ ᱪᱟᱞ ᱠᱮᱜᱼᱟ᱾ ᱟᱹᱰᱤ ᱟᱹᱰᱤ ᱥᱟᱨᱦᱟᱣ ᱚᱨᱡᱩᱱ ᱜᱚᱢᱠᱮ᱾ ᱛᱮᱦᱮᱧ ᱱᱚᱣᱟ ᱥᱟᱶᱦᱮᱫ ᱟᱠᱷᱲᱟ ᱛᱮ ᱥᱮᱴᱮᱨ ᱟᱠᱟᱱᱟ ᱥᱟᱱᱟᱢ ᱜᱩᱱᱢᱟᱱ ᱯᱮᱲᱟ ᱠᱚ, ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱢᱩᱬᱩᱫ ᱚᱯᱷᱤᱥ ᱨᱤᱱ, ᱛᱟᱞᱢᱟ ᱚᱯᱷᱤᱥ ᱨᱤᱱ ᱡᱚᱛᱚ ᱠᱟᱹᱢᱤᱭᱟᱹ ᱠᱚᱢᱤᱴᱤ ᱠᱚ, ᱱᱚᱣᱟ ᱨᱮ ᱡᱚᱲᱟᱣ ᱟᱠᱟᱱ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ, ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ, ᱡᱚᱛᱚ ᱪᱟᱸᱜᱟ ᱥᱮᱢᱞᱮᱫ ᱨᱤᱱ ᱠᱟᱹᱢᱤ ᱠᱩᱢᱩᱴ ᱠᱚ, ᱟᱨ ᱛᱮᱦᱮᱧ ᱧᱮᱧᱮᱞᱤᱭᱟᱹ ᱠᱚ, ᱟᱨ ᱛᱮᱦᱮᱧ ᱯᱮᱲᱟ ᱞᱮᱠᱟᱛᱮ ᱠᱚ ᱥᱮᱴᱮᱨ ᱟᱠᱟᱱ ᱢᱟᱱ ᱨᱩᱯᱪᱟᱸᱫᱽ ᱦᱟᱸᱥᱫᱟ ᱜᱚᱢᱠᱮ, ᱥᱚᱯᱚᱱ ᱠᱩᱢᱟᱨ ᱯᱨᱟᱢᱟᱱᱤᱠ, ᱟᱨ ᱨᱚᱢᱮᱥ ᱯᱟᱛᱨᱚ, ᱚᱧᱡᱚᱱ ᱠᱩᱢᱟᱨ ᱠᱚᱨᱢᱚᱠᱟᱨ, ᱟᱨ ᱛᱮᱦᱮᱧ ᱥᱟᱨᱦᱟᱣ ᱪᱟᱞ ᱨᱮ ᱠᱟᱹᱢᱤ ᱠᱩᱢᱩᱴ ᱨᱤᱱᱤᱡ ᱩᱲᱤᱥᱥᱟ ᱪᱟᱸᱜᱟ ᱨᱤᱱᱤᱡ ᱨᱚᱜᱷᱩᱱᱟᱛᱷ ᱦᱮᱢᱵᱨᱚᱢ, ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧᱟᱜ ᱱᱚᱣᱟ ᱦᱮᱞᱢᱮᱞ ᱫᱚ ᱢᱤᱫᱴᱤᱡ ᱮᱴᱟᱜ ᱨᱚᱠᱚᱢ ᱦᱮᱞᱢᱮᱞ ᱠᱟᱱᱟ᱾ ᱟᱵᱚ ᱡᱟ ᱜᱮᱵᱚ ᱫᱩᱯᱲᱩᱵᱼᱟ, ᱥᱟᱱᱛᱟᱲ ᱚᱱᱚᱞᱤᱭᱟᱹ ᱠᱚᱵᱚ ᱫᱩᱲᱩᱵᱼᱟ, ᱟᱨ ᱥᱟᱱᱛᱟᱲ ᱦᱚᱲ ᱜᱮᱵᱚ ᱥᱟᱶᱦᱮᱫ ᱠᱟᱛᱷᱟ ᱵᱚ ᱟᱞᱳᱪᱚᱱᱟᱭᱟ᱾ ᱛᱮᱦᱮᱧ ᱫᱚ ᱚᱱᱠᱟᱱ ᱯᱮᱲᱟ ᱠᱚ ᱱᱮᱣᱛᱟ ᱟᱠᱟᱱᱟ, ᱡᱟᱦᱟᱸ ᱫᱚ ᱢᱩᱞ ᱞᱮᱠᱟ ᱛᱮᱫᱚ ᱥᱟᱱᱛᱟᱲ ᱟᱲᱟᱝ ᱫᱚ ᱵᱟᱝ, ᱥᱟᱱᱛᱟᱲ ᱫᱚ ᱵᱟᱝ ᱠᱟᱱᱟ ᱠᱚ, ᱢᱮᱱᱠᱷᱟᱱ ᱥᱟᱱᱛᱟᱲ ᱥᱟᱶᱦᱮᱫ ᱪᱮᱛᱟᱱ ᱨᱮ ᱟᱹᱰᱤᱜᱟᱱ ᱪᱚᱨᱪᱟ ᱛᱟᱠᱚ ᱢᱮᱱᱟᱜᱼᱟ᱾ ᱛᱚ ᱩᱱᱠᱩ ᱠᱚᱣᱟᱜ ᱟᱲᱟᱝ ᱠᱷᱚᱱ ᱜᱮ ᱥᱟᱱᱛᱟᱲ ᱥᱟᱶᱦᱮᱫ ᱨᱮᱭᱟᱜ ᱜᱟᱭᱟᱱ ᱵᱟᱝᱠᱷᱟᱱ ᱥᱮᱨᱮᱧ ᱠᱚ ᱜᱩᱨᱩ ᱜᱚᱢᱠᱮᱭᱟᱜ ᱪᱮᱫ ᱞᱮᱠᱟ ᱟᱵᱚᱣᱟᱜ ᱠᱷᱮᱞᱳᱸᱰ ᱛᱟᱞᱟᱛᱮ ᱵᱟᱝᱠᱷᱟᱱ ᱥᱮᱨᱮᱧ ᱛᱟᱞᱟᱛᱮ ᱦᱮᱡ ᱟᱹᱜᱩ ᱟᱠᱟᱱᱟ, ᱩᱱᱠᱩ ᱚᱱᱟ ᱠᱚᱠᱚ ᱪᱚᱨᱪᱟ ᱛᱟᱵᱚᱱᱟ᱾ ᱟᱫᱚ ᱚᱨᱡᱩᱱ ᱜᱚᱢᱠᱮ ᱟᱨ ᱫᱚᱦᱲᱟᱧ ᱱᱮᱦᱚᱨ ᱠᱤᱱᱟ, ᱟᱨ ᱱᱩᱠᱩ ᱡᱟᱦᱟᱸ ᱯᱮᱲᱟ ᱠᱚᱠᱚ ᱱᱮᱣᱛᱟ ᱟᱠᱟᱱᱟ, ᱩᱱᱠᱩᱣᱟᱜ ᱩᱯᱨᱩᱢ ᱠᱟᱹᱴᱤᱡ ᱠᱤᱱ ᱞᱟᱹᱭ ᱧᱚᱜᱟ᱾ ᱟᱹᱰᱤ ᱟᱹᱰᱤ ᱥᱟᱨᱦᱟᱣ᱾ ᱟᱨ ᱢᱤᱫ ᱡᱮᱠᱷᱟ ᱡᱚᱛᱚ ᱠᱚᱜᱮ ᱡᱚᱦᱟᱨ᱾ ᱛᱮᱦᱮᱧᱟᱜ ᱱᱚᱣᱟ ᱥᱟᱶᱦᱮᱫ ᱟᱠᱷᱲᱟ ᱪᱟᱪᱞᱟᱣ ᱠᱤᱱ ᱵᱟᱝᱢᱟ ᱯᱟᱨᱥᱮᱛ ᱜᱚᱢᱠᱮ ᱢᱟᱱᱚᱛᱟᱱ ᱥᱚᱨᱳᱡᱽ ᱠᱩᱢᱟᱨ ᱥᱚᱨᱮᱱ, ᱦᱮᱡ ᱥᱮᱴᱮᱨ ᱟᱠᱟᱱ ᱫᱮᱥ ᱫᱤᱥᱚᱢ ᱨᱮᱱ ᱯᱮᱲᱟ ᱠᱚ, ᱛᱮᱦᱮᱧ ᱡᱟᱦᱟᱸ ᱟᱵᱚᱣᱟᱜ ᱱᱟᱦᱟᱜ ᱱᱚᱣᱟ ᱥᱟᱶᱦᱮᱫ ᱟᱠᱷᱲᱟ ᱩᱰᱷᱟᱹᱣ ᱞᱟᱹᱜᱤᱫ ᱠᱤᱱ ᱥᱮᱴᱮᱨ ᱟᱠᱟᱱ ᱢᱟᱱᱚᱛᱟᱱ ᱨᱩᱯᱪᱟᱸᱫᱽ ᱦᱟᱸᱥᱫᱟ ᱜᱚᱢᱠᱮ, ᱛᱮᱦᱮᱧ ᱟᱨ ᱢᱤᱫ ᱯᱮᱲᱟ ᱞᱮᱠᱟ ᱨᱩᱯ ᱛᱮᱠᱤᱱ ᱥᱮᱴᱮᱨ ᱟᱠᱟᱱ ᱛᱟᱵᱚ ᱡᱟᱦᱟᱸᱭ ᱫᱚ ᱱᱟᱜ ᱡᱟᱭ ᱠᱟᱛᱷᱟ ᱠᱤᱱ ᱞᱟᱹᱭ ᱟᱵᱚᱱᱟ ᱛᱮᱦᱮᱧᱟᱜ ᱥᱟᱶᱦᱮᱫ ᱟᱠᱷᱲᱟ ᱞᱟᱹᱜᱤᱫ, ᱢᱟᱱᱚᱛᱟᱱ ᱥᱚᱯᱚᱱ ᱠᱩᱢᱟᱨ ᱯᱚᱨᱢᱟᱱᱤᱠ᱾ ᱟᱨ ᱛᱮᱦᱮᱧ ᱡᱟᱦᱟᱸ ᱠᱟᱛᱷᱟ ᱵᱟᱰᱚᱦᱤ ᱞᱮᱠᱟᱛᱮ ᱡᱟᱦᱟᱸᱭ ᱱᱟᱜ ᱟᱵᱚ ᱠᱚ ᱥᱟᱢᱟᱝ ᱨᱮ ᱥᱟᱛᱟᱢ ᱱᱟᱜ ᱠᱤᱱ ᱥᱚᱫᱚᱨ ᱛᱟᱵᱚᱣᱟ, ᱩᱱᱠᱤᱱ ᱫᱚᱠᱤᱱ ᱦᱩᱭᱩᱜ ᱠᱟᱱᱟ ᱚᱧᱡᱚᱱ ᱠᱚᱨᱢᱟᱠᱚᱨ ᱟᱨ ᱨᱚᱢᱮᱥ ᱪᱚᱱᱫᱨᱚ ᱯᱟᱛᱨᱚ᱾ ᱛᱮᱦᱮᱧᱟᱜ ᱡᱟᱦᱟᱸ ᱥᱟᱶᱦᱮᱫ ᱟᱠᱷᱲᱟ, ᱥᱟᱱᱛᱟᱲᱤ ᱥᱟᱶᱦᱮᱫ ᱟᱠᱷᱲᱟ ᱦᱮᱞᱢᱮᱞ ᱡᱟᱦᱟᱸ ᱫᱚᱦᱚ ᱟᱠᱟᱱᱟ, ᱛᱮᱦᱮᱧ ᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱨᱮᱱᱟᱜ ᱢᱤᱫᱴᱟᱝ ᱱᱟᱜᱟᱢ ᱞᱮᱠᱟᱱᱟᱜ ᱥᱟᱶᱦᱮᱫ ᱟᱠᱷᱲᱟ ᱪᱟᱨᱪᱟ ᱠᱟᱱ ᱜᱮᱭᱟ᱾ ᱪᱮᱫᱟᱜ ᱛᱮᱦᱮᱧᱟᱜ ᱡᱟᱦᱟᱸ ᱥᱟᱶᱦᱮᱫ ᱟᱠᱷᱲᱟ ᱪᱟᱨᱪᱟᱜᱼᱟ, ᱱᱚᱣᱟ ᱥᱟᱶᱦᱮᱫ ᱟᱠᱷᱲᱟ ᱨᱮᱱᱟᱜ ᱥᱤᱵᱤᱞ ᱟᱨ ᱥᱚᱲᱚᱢ ᱫᱚ ᱠᱟᱹᱴᱤᱡ ᱱᱟᱥᱮ ᱱᱟᱯᱟᱭ, ᱟᱹᱰᱤ ᱪᱮᱦᱨᱟ ᱵᱩᱡᱷᱟᱹᱜᱼᱟ ᱟᱨ ᱱᱟᱥᱮ ᱮᱴᱟᱜ ᱫᱷᱟᱨᱟ ᱵᱩᱡᱷᱟᱹᱜᱼᱟ᱾ ᱱᱚᱣᱟ ᱤᱫᱤ ᱠᱟᱛᱮ ᱱᱚᱣᱟ ᱠᱟᱛᱷᱟ ᱫᱚᱧ ᱨᱚᱲ ᱠᱮᱜᱼᱟ ᱡᱮ ᱟᱵᱚ ᱡᱟᱦᱟᱸ ᱥᱟᱶᱦᱮᱫ ᱵᱚᱱ ᱪᱟᱨᱪᱟ ᱠᱟᱱᱟ, ᱟᱭᱢᱟ ᱦᱚᱲᱜᱮ ᱱᱚᱣᱟ ᱟᱵᱚ ᱥᱟᱶᱦᱮᱫ ᱞᱟᱦᱟᱱᱛᱤ ᱞᱟᱹᱜᱤᱫ ᱥᱤᱧ ᱧᱤᱫᱟᱹ ᱠᱚ ᱪᱷᱩᱴᱟᱹᱣ ᱟᱠᱟᱱᱟ᱾ ᱟᱫᱚ ᱚᱱᱟ ᱵᱷᱤᱛᱨᱤ ᱨᱮ ᱡᱟᱦᱟᱸᱭ ᱠᱚᱣᱟᱜ ᱡᱟᱱᱟᱢ ᱟᱲᱟᱝ ᱫᱚ ᱵᱟᱝ ᱠᱟᱱᱟ ᱥᱟᱱᱛᱟᱲ ᱫᱚ, ᱩᱱᱠᱩ ᱫᱚ ᱡᱤᱵᱚᱱ ᱵᱷᱳᱨ ᱱᱚᱣᱟ ᱥᱟᱱᱛᱟᱲ ᱥᱟᱶᱦᱮᱫ ᱞᱟᱦᱟᱱᱛᱤ ᱞᱟᱹᱜᱤᱫ ᱟᱨ ᱱᱚᱣᱟ ᱪᱮᱫ ᱞᱮᱠᱟᱨᱮ ᱢᱟᱲᱟᱝ ᱥᱮᱫ ᱞᱟᱦᱟᱜᱼᱟ, ᱚᱱᱟ ᱞᱟᱹᱜᱤᱫ ᱠᱚ ᱥᱤᱧ ᱧᱤᱫᱟᱹ ᱠᱚ ᱪᱷᱩᱴᱟᱹᱣ ᱟᱠᱟᱱᱟ᱾ ᱟᱫᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱰᱤᱥᱟ ᱯᱟᱦᱴᱟ ᱠᱷᱚᱱ ᱚᱱᱟ ᱢᱤᱫᱴᱟᱝ ᱠᱩᱠᱢᱩ ᱦᱮᱡ ᱮᱱᱟ ᱡᱮ ᱩᱱᱠᱩ ᱪᱮᱫᱟᱜ ᱢᱤᱫᱴᱟᱝ ᱟᱠᱷᱲᱟ ᱵᱟᱵᱚᱱ ᱮᱢᱟ ᱠᱚᱣᱟ, ᱡᱟᱦᱟᱸ ᱟᱠᱷᱲᱟ ᱨᱮ ᱩᱱᱠᱩ ᱴᱷᱮᱱ ᱠᱷᱚᱱ ᱵᱚᱱ ᱟᱸᱡᱚᱢᱟ ᱡᱮ ᱥᱟᱶᱦᱮᱫ ᱪᱮᱫ ᱞᱮᱠᱟ ᱪᱟᱨᱪᱟᱜ ᱠᱟᱱᱟ ᱟᱨ ᱥᱟᱶᱦᱮᱫ ᱨᱮᱱᱟᱜ ᱟᱜᱟᱢ ᱪᱮᱫ ᱞᱮᱠᱟ ᱦᱩᱭ ᱫᱟᱲᱮᱭᱟᱜᱼᱟ᱾ ᱟᱫᱚ ᱚᱱᱟ ᱠᱩᱠᱢᱩ ᱜᱮ ᱛᱮᱦᱮᱧ ᱫᱚᱵᱚᱱ ᱜᱮᱞᱮ ᱵᱤᱞᱤᱭᱮᱜᱼᱟ, ᱚᱱᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱟᱫᱚ ᱩᱱᱠᱩ ᱡᱟᱦᱟᱸᱭ ᱜᱚᱢᱠᱮ ᱠᱚᱠᱚ ᱥᱮᱴᱮᱨ ᱟᱠᱟᱱ ᱛᱟᱵᱚᱣᱟ, ᱩᱱᱠᱩ ᱠᱟᱹᱴᱤᱡ ᱱᱟᱥᱮ ᱟᱠᱚᱣᱟᱜ ᱩᱯᱨᱩᱢᱤᱧ ᱞᱟᱹᱭᱟ ᱟᱵᱚ ᱠᱚ ᱥᱟᱢᱟᱝ ᱨᱮ, ᱟᱵᱚ ᱥᱟᱶᱦᱮᱫ ᱞᱟᱦᱟᱱᱛᱤ ᱨᱮ ᱩᱱᱠᱩᱣᱟᱜ ᱪᱮᱫ ᱞᱮᱠᱟ ᱮᱱᱮᱢ ᱢᱮᱱᱟᱜᱼᱟ, ᱚᱱᱟ ᱤᱫᱤ ᱠᱟᱛᱮ ᱠᱟᱹᱴᱤᱡ ᱱᱟᱥᱮᱱᱟᱜ ᱤᱧ ᱞᱟᱹᱭ ᱥᱚᱫᱚᱨ ᱛᱟᱵᱚᱱᱟ ᱡᱚᱛᱚ ᱠᱚ ᱥᱟᱢᱟᱝ ᱨᱮ᱾ ᱟᱵᱚ ᱠᱚ ᱟᱛᱟᱝ ᱫᱟᱨᱟᱢ ᱵᱚ ᱞᱟᱹᱜᱤᱫ ᱡᱟᱦᱟᱸ ᱥᱮᱨᱮᱧ ᱵᱟᱰᱚᱦᱤ ᱨᱩᱥᱤᱠᱟ ᱠᱤᱱ ᱥᱮᱴᱮᱨᱚᱜ ᱠᱟᱱ ᱛᱟᱦᱮᱸᱫ, ᱩᱱᱠᱤᱱ ᱱᱟᱦᱟᱜ ᱱᱮᱴ ᱯᱨᱚᱵᱞᱮᱢ ᱠᱷᱟᱹᱛᱤᱨ ᱛᱮ ᱵᱟᱝᱠᱤᱱ ᱥᱮᱴᱮᱨ ᱟᱠᱟᱱᱟ᱾ ᱱᱚᱣᱟ ᱛᱟᱞᱟ ᱵᱷᱤᱛᱤᱨ ᱨᱮᱠᱤᱱ ᱥᱮᱴᱮᱨ ᱞᱮᱱᱠᱷᱟᱱ ᱟᱵᱚ ᱠᱚ ᱛᱟᱞᱟ ᱨᱮ ᱱᱟᱦᱟᱜ ᱠᱤᱱ ᱥᱮᱴᱮᱨᱚᱜᱼᱟ᱾ ᱩᱱᱠᱤᱱ ᱫᱚᱠᱤᱱ ᱦᱩᱭᱩᱜ ᱠᱟᱱᱟ ᱫᱩᱥᱥᱟᱥᱚᱱ ᱢᱟᱦᱟᱛᱚ᱾ ᱡᱚᱛᱚ ᱜᱮᱵᱚᱱ ᱵᱟᱲᱟᱭᱟ ᱫᱩᱥᱥᱟᱥᱚᱱ ᱢᱟᱦᱟᱛᱚ ᱫᱚ ᱵᱟᱱᱟᱨ ᱨᱟᱦᱟᱛᱮ ᱥᱮᱨᱮᱧ ᱫᱟᱲᱮᱭᱟᱜᱼᱟᱭ᱾ ᱠᱩᱲᱤ ᱨᱟᱦᱟᱛᱮ ᱦᱩᱭᱩᱜ, ᱠᱚᱲᱟ ᱨᱟᱦᱟᱛᱮ ᱦᱩᱭᱩᱜ, 1990 ᱢᱚᱥᱤᱦᱟ ᱠᱷᱚᱱ ᱱᱤᱛ ᱦᱟᱹᱵᱤᱡ ᱥᱮᱨᱮᱧ ᱨᱟᱦᱟ ᱨᱮ, ᱥᱟᱱᱛᱟᱲ ᱥᱮᱨᱮᱧ ᱨᱟᱦᱟᱛᱮ ᱡᱚᱛᱚᱭ ᱨᱟᱹᱥᱠᱟᱹ ᱦᱚᱪᱚᱭᱮᱫ ᱠᱚᱣᱟ, ᱠᱩᱲᱤ ᱞᱟᱭ, ᱠᱚᱲᱟ ᱞᱟᱭ, ᱟᱨ ᱩᱱᱤ ᱛᱮᱦᱮᱧ ᱦᱟᱹᱵᱤᱡ ᱡᱚᱲᱟᱣ ᱨᱮ ᱢᱮᱱᱟᱭᱟ᱾ ᱛᱮᱦᱮᱧ ᱦᱟᱹᱵᱤᱡ ᱛᱮ 3500 ᱥᱮᱨᱮᱧ ᱩᱱᱤ ᱨᱮᱠᱚᱨᱰᱤᱝ ᱩᱛᱟᱹᱨ ᱟᱠᱟᱫᱟᱭ ᱥᱟᱱᱛᱟᱲ ᱥᱮᱨᱮᱧ᱾ ᱟᱫᱚ ᱱᱚᱣᱟ ᱫᱚ ᱢᱤᱫᱴᱟᱝ ᱟᱹᱰᱤ ᱠᱚᱢ ᱠᱟᱛᱷᱟ ᱫᱚ ᱵᱟᱝ ᱠᱟᱱᱟ᱾ ᱩᱱᱤ ᱟᱵᱚ ᱠᱚ ᱛᱟᱞᱟᱨᱮ ᱱᱟᱦᱟᱜ ᱮ ᱥᱮᱴᱮᱨᱚᱜᱼᱟ᱾ ᱟᱫᱚ ᱱᱤᱛᱚᱜ ᱟᱡᱟᱜ ᱱᱮᱴ ᱵᱟᱭ ᱥᱟᱵᱮᱫ ᱠᱷᱟᱹᱛᱤᱨ ᱛᱮ ᱩᱱᱤ ᱟᱵᱚ ᱴᱷᱮᱱ ᱵᱟᱭ ᱥᱮᱴᱮᱨ ᱫᱟᱲᱮ ᱠᱟᱣᱟ᱾ ᱚᱱᱟ ᱞᱟᱹᱜᱤᱫ ᱟᱵᱚ ᱦᱚᱸᱵᱚᱱ ᱟᱥᱚᱜᱼᱟ ᱡᱮ ᱩᱱᱠᱤᱱ ᱦᱚᱸ ᱟᱵᱚ ᱠᱚ ᱥᱟᱞᱟᱜ ᱨᱮᱠᱤᱱ ᱥᱮᱴᱮᱨᱚᱜᱼᱟ ᱱᱟᱜ᱾ ᱟᱵᱚ ᱠᱚ ᱛᱟᱞᱟᱨᱮ ᱛᱮᱦᱮᱧᱟᱜ ᱡᱟᱦᱟᱸ ᱥᱟᱶᱦᱮᱫ ᱪᱟᱨᱪᱟ ᱪᱟᱞᱟᱜᱼᱟ ᱱᱟᱦᱟᱜ, ᱥᱟᱶᱦᱮᱫ ᱪᱟᱨᱪᱟ ᱵᱚᱱ, ᱥᱟᱶᱦᱮᱫ ᱥᱚᱠᱲᱟ ᱨᱮᱱᱟᱜ ᱵᱚᱱ ᱜᱟᱯᱟᱞ ᱢᱟᱨᱟᱣᱟ᱾ ᱱᱚᱣᱟ ᱥᱟᱶᱦᱮᱫ ᱥᱚᱠᱲᱟ ᱩᱰᱷᱟᱹᱣ ᱞᱟᱹᱜᱤᱫ ᱟᱵᱚᱨᱮᱱ ᱜᱟᱹᱠᱷᱩᱲ ᱜᱚᱢᱠᱮ ᱢᱟᱱᱚᱛᱟᱱ ᱨᱩᱯᱪᱟᱸᱫᱽ ᱦᱟᱸᱥᱫᱟᱜ ᱛᱟᱹᱠᱤᱱ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ᱾ ᱡᱚᱛᱚ ᱜᱮᱵᱚᱱ ᱵᱟᱲᱟᱭᱟ ᱨᱩᱯᱪᱟᱸᱫᱽ ᱦᱟᱸᱥᱫᱟᱜ ᱛᱟᱹᱠᱤᱱ ᱱᱚᱣᱟ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱮᱱᱟᱜ ᱥᱮᱱᱴᱨᱟᱞ ᱛᱟᱞᱢᱟ ᱠᱩᱢᱩᱴ ᱨᱮᱱᱟᱜ ᱮᱱᱮᱢ ᱛᱟᱹᱠᱤᱱ ᱛᱤᱱᱟᱹᱜ᱾ ᱱᱩᱠᱤᱱ ᱜᱚᱢᱠᱮ ᱫᱚ ᱟᱵᱚᱣᱟᱜ ᱡᱟᱦᱟᱸ ᱢᱩᱲᱩᱫ ᱛᱟᱞᱢᱟ ᱚᱯᱷᱤᱥ, ᱚᱱᱟ ᱮᱛᱚᱦᱚᱵ ᱞᱟᱹᱜᱤᱫ ᱨᱮᱱ ᱵᱩᱱᱤᱭᱟᱹᱫ ᱥᱚᱦᱮᱫ ᱠᱟᱱᱟ ᱠᱤᱱ᱾ ᱟᱫᱚ ᱛᱮᱦᱮᱧ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ᱾ ᱩᱱᱠᱤᱱ ᱫᱚ ᱟᱵᱚ ᱥᱟᱶᱦᱮᱫ ᱪᱟᱨᱪᱟ ᱨᱮ, ᱵᱟᱝᱢᱟ ᱯᱩᱛᱷᱤ ᱚᱞ ᱨᱮ, ᱵᱟᱝᱢᱟ ᱥᱤᱨᱯᱟᱹ ᱨᱮ ᱟᱹᱰᱤ ᱞᱟᱦᱟᱱᱛᱤ ᱨᱮ ᱱᱩᱠᱤᱱ ᱫᱚ ᱢᱮᱱᱟᱜ ᱛᱟᱹᱠᱤᱱᱟ ᱴᱷᱟᱶ ᱫᱚ, ᱟᱨ ᱚᱱᱟ ᱫᱚ ᱡᱚᱛᱚ ᱜᱮᱵᱚᱱ ᱟᱹᱭᱠᱟᱹᱣ ᱟᱠᱟᱫᱼᱟ᱾ ᱟᱫᱚ ᱚᱱᱟ ᱤᱫᱤ ᱠᱟᱛᱮ, ᱩᱱᱠᱤᱱᱟᱜ ᱤᱫᱤ ᱠᱟᱛᱮ ᱵᱟᱹᱲᱛᱤ ᱵᱟᱹᱧ ᱢᱮᱱᱟ, ᱪᱮᱠᱟᱛᱮ ᱩᱱᱠᱤᱱᱟᱜ ᱫᱚ ᱡᱚᱛᱚ ᱜᱮᱵᱚᱱ ᱵᱟᱲᱟᱭᱟ᱾ ᱟᱫᱚ ᱢᱤᱫᱴᱟᱝ ᱠᱟᱛᱷᱟ, ᱟᱹᱠᱤᱱ ᱥᱟᱞᱟᱜ ᱡᱚᱠᱷᱚᱱ ᱢᱤᱫᱴᱟᱝ ᱤᱱᱴᱟᱨᱵᱷᱤᱭᱩ ᱞᱤᱧ ᱦᱟᱛᱟᱣ ᱞᱮᱜᱼᱟ, ᱜᱟᱞᱚᱪ ᱢᱤᱫ ᱢᱮᱱᱛᱮ ᱢᱤᱫᱴᱟᱝ ᱯᱩᱛᱷᱤ ᱚᱰᱚᱠ ᱡᱚᱦᱚᱜ, ᱟᱫᱚ ᱢᱤᱫᱴᱟᱝ ᱠᱟᱛᱷᱟ ᱠᱤᱱ ᱞᱟᱹᱭ ᱟᱠᱟᱫ ᱞᱤᱧ ᱛᱟᱦᱮᱸᱫ, ᱚᱱᱟ ᱫᱚ ᱢᱚᱱᱮᱨᱮ ᱵᱷᱮᱫᱟᱣ ᱟᱠᱟᱱᱟ᱾ ᱚᱱᱟ ᱠᱟᱛᱷᱟ ᱜᱮ ᱠᱟᱹᱴᱤᱡ ᱱᱟᱥᱮᱱᱟᱜ ᱡᱚᱛᱚ ᱦᱚᱲ ᱥᱟᱢᱟᱝ ᱨᱤᱧ ᱞᱟᱹᱭᱟ᱾ ᱟᱹᱠᱤᱱ ᱢᱤᱫᱴᱟᱝ ᱠᱟᱛᱷᱟ ᱠᱤᱱ ᱢᱮᱱᱮᱫ ᱛᱟᱦᱮᱸᱫ ᱡᱮ ᱡᱚᱠᱷᱚᱱᱤᱧ ᱢᱮᱛᱟ ᱠᱤᱱ ᱠᱟᱱ ᱛᱟᱦᱮᱸᱫ, "ᱥᱤᱨᱯᱟᱹ ᱫᱚ ᱜᱚᱢᱠᱮ ᱛᱤᱱᱟᱹᱜ ᱵᱤᱱ ᱧᱟᱢ ᱟᱠᱟᱫ?" ᱟᱫᱚ ᱠᱤᱱ ᱢᱮᱱᱮᱜᱼᱟ, "ᱤᱧ ᱫᱚ ᱥᱤᱨᱯᱟᱹ ᱧᱟᱢ ᱨᱮᱫᱚ ᱨᱟᱹᱥᱠᱟᱹ ᱫᱚ ᱩᱱᱟᱹᱜ ᱫᱚ ᱵᱟᱹᱱᱩᱜᱼᱟ, ᱢᱮᱱᱠᱷᱟᱱ ᱥᱤᱨᱯᱟᱹ ᱮᱢ ᱨᱮ ᱨᱟᱹᱥᱠᱟᱹ ᱛᱤᱧ ᱢᱮᱱᱟᱜᱼᱟ᱾" ᱟᱡᱟᱜ 2500 ᱥᱮᱨᱢᱟ ᱯᱟᱨᱥᱮᱛ ᱞᱮᱠᱟᱛᱮ ᱟᱭᱥᱣᱟ ᱨᱮ ᱛᱟᱦᱮᱱ ᱵᱷᱤᱛᱤᱨ ᱨᱮ ᱟᱹᱰᱤ ᱦᱚᱲ ᱠᱤᱱ ᱥᱤᱨᱯᱟᱹ ᱟᱠᱟᱫ ᱠᱚᱣᱟ, ᱚᱱᱟ ᱜᱮ ᱛᱟᱹᱠᱤᱱ ᱨᱟᱹᱥᱠᱟᱹ᱾ ᱟᱫᱚ ᱩᱱᱠᱤᱱ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ᱾ ᱩᱱᱠᱤᱱ ᱦᱚᱸ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱰᱤᱥᱟ ᱯᱟᱦᱴᱟ ᱠᱷᱚᱱ ᱟᱹᱰᱤ ᱜᱩᱱᱢᱟᱱᱟᱱ ᱥᱟᱨᱦᱟᱣ ᱟᱨ ᱥᱟᱹᱜᱩᱱ ᱡᱚᱦᱟᱨ ᱪᱟᱞ ᱠᱟᱛᱮ ᱩᱱᱠᱤᱱᱤᱧ ᱟᱛᱟᱝ ᱫᱟᱨᱟᱢ ᱠᱮᱫ ᱠᱤᱱ ᱛᱟᱵᱚᱱᱟ᱾ ᱟᱵᱚ ᱠᱚ ᱛᱟᱞᱟᱨᱮ ᱟᱹᱰᱤ ᱜᱩᱱᱢᱟᱱᱟᱱ ᱯᱮᱲᱟ ᱠᱤᱱ ᱥᱮᱴᱮᱨ ᱟᱠᱟᱱ ᱛᱟᱵᱚᱣᱟ, ᱜᱟᱞᱚᱪᱤᱭᱟᱹ ᱠᱤᱱ ᱥᱮᱴᱮᱨ ᱟᱠᱟᱱᱟ᱾ ᱩᱱᱠᱤᱱ ᱫᱚᱠᱤᱱ ᱦᱩᱭᱩᱜ ᱠᱟᱱᱟ ᱥᱚᱯᱚᱱ ᱠᱩᱢᱟᱨ ᱯᱨᱟᱢᱟᱱᱤᱠ᱾ ᱟᱫᱚ ᱩᱱᱠᱤᱱ ᱥᱚᱯᱚᱱ ᱠᱩᱢᱟᱨ ᱯᱨᱟᱢᱟᱱᱤᱠ ᱫᱚ ᱠᱩᱠᱢᱩ ᱠᱩᱦᱩ ᱢᱮᱱᱛᱮ ᱠᱤᱱ ᱧᱩᱛᱩᱢᱟ᱾ ᱠᱩᱠᱢᱩ ᱠᱩᱦᱩ ᱢᱮᱱᱛᱮ ᱩᱱᱠᱤᱱ ᱫᱚ ᱧᱩᱛᱩᱢ ᱛᱟᱹᱠᱤᱱ ᱢᱮᱱᱟᱜᱼᱟ᱾ ᱠᱷᱟᱹᱞᱤ ᱵᱮᱝᱜᱚᱞ ᱥᱩᱢᱩᱝ ᱨᱮᱫᱚ ᱪᱮᱫᱟᱜ, ᱯᱚᱪᱷᱤᱢ ᱵᱟᱝᱞᱟ ᱥᱩᱢᱩᱝ ᱨᱮᱫᱚ ᱪᱮᱫᱟᱜ, ᱥᱟᱱᱛᱟᱲ ᱥᱟᱶᱦᱮᱫ ᱨᱮᱱᱟᱜ ᱱᱚᱣᱟ ᱫᱷᱟᱹᱨᱛᱤ ᱡᱟᱠᱟᱛ ᱨᱮ ᱩᱱᱠᱤᱱ ᱫᱚ ᱟᱹᱰᱤ ᱢᱟᱨᱟᱝ ᱠᱩᱠᱢᱩ ᱠᱩᱦᱩ ᱠᱟᱱ ᱜᱮ ᱛᱟᱵᱚᱱᱟ ᱠᱤᱱ᱾ ᱟᱫᱚ ᱩᱱᱠᱤᱱᱟᱜ ᱡᱟᱱᱟᱢ ᱫᱚ 1967 ᱥᱟᱞ ᱨᱮ ᱦᱩᱭ ᱞᱮᱱᱟ, 12 ᱚᱠᱴᱳᱵᱚᱨ 1967 ᱨᱮ᱾ ᱟᱹᱛᱩ ᱫᱚ ᱛᱟᱹᱠᱤᱱ ᱦᱩᱭᱩᱜ ᱠᱟᱱᱟ ᱜᱳᱨᱩᱵᱟᱥᱟ, ᱯᱳᱥᱴ ᱚᱯᱷᱤᱥ ᱫᱚ ᱵᱟᱸᱠᱩᱲᱟ᱾ ᱟᱫᱚ ᱵᱟᱸᱠᱩᱲᱟ ᱰᱤᱥᱴᱨᱤᱠᱴ ᱨᱮ ᱩᱱᱠᱤᱱᱟᱜ ᱡᱟᱱᱟᱢ ᱫᱚ ᱦᱩᱭ ᱟᱠᱟᱱᱟ᱾ ᱟᱨ ᱡᱚᱛᱚ ᱠᱷᱚᱱ ᱟᱹᱠᱤᱱᱟᱜ ᱢᱟᱨᱟᱝ ᱮᱱᱮᱢ ᱫᱚ ᱦᱩᱭᱩᱜ ᱠᱟᱱᱟ ᱡᱮ ᱞᱟᱦᱟᱱᱛᱤ ᱯᱚᱛᱨᱤᱠᱟ ᱢᱮᱱᱛᱮ ᱢᱤᱫᱴᱟᱝ 15 ᱫᱤᱱ ᱨᱮ ᱢᱤᱫᱴᱟᱝ ᱪᱷᱟᱯᱟᱜ ᱛᱟᱹᱠᱤᱱᱟ, ᱯᱷᱚᱨᱴᱱᱟᱭᱤᱴ ᱡᱟᱦᱟᱸ ᱠᱚ ᱢᱮᱛᱟᱜ ᱠᱟᱱᱟ, ᱯᱷᱚᱨᱴᱱᱟᱭᱤᱴ ᱱᱤᱭᱩᱡᱽ ᱞᱮᱠᱟᱱᱟᱜ ᱠᱟᱱᱟ᱾ 1989 ᱢᱚᱥᱤᱦᱟ ᱠᱷᱚᱱ ᱛᱮᱦᱮᱧ ᱦᱟᱹᱵᱤᱡ ᱚᱱᱟ ᱟᱵᱚᱣᱟᱜ ᱪᱤᱠᱤᱛᱮ, ᱥᱟᱱᱛᱟᱲ ᱛᱮ ᱟᱨ ᱵᱮᱝᱜᱚᱞ ᱛᱮ ᱵᱟᱱᱟᱨ ᱢᱮᱥᱟ ᱛᱮ ᱚᱱᱟ ᱪᱷᱟᱯᱟ ᱦᱤᱡᱩᱜ ᱠᱟᱱᱟ ᱛᱮᱦᱮᱧ ᱦᱟᱹᱵᱤᱡ᱾ ᱚᱱᱟᱜᱮ ᱟᱹᱰᱤ ᱢᱟᱨᱟᱝ ᱮᱱᱮᱢ ᱠᱟᱱ ᱛᱟᱹᱠᱤᱱᱟ ᱟᱵᱚᱣᱟᱜ ᱥᱟᱶᱦᱮᱫ ᱞᱟᱦᱟᱱᱛᱤ ᱨᱮ᱾ ᱚᱱᱟ ᱥᱩᱢᱩᱝ ᱫᱚ ᱵᱟᱝᱟ, ᱚᱱᱟ ᱥᱩᱢᱩᱝ ᱫᱚ ᱵᱟᱝᱟ, ᱩᱱᱠᱤᱱ ᱫᱚ ᱱᱤᱛ ᱦᱟᱹᱵᱤᱡ ᱛᱩᱨᱩᱭ ᱜᱚᱴᱟᱝ ᱵᱳᱭ ᱠᱤᱱ ᱯᱟᱨᱥᱟᱞ ᱟᱠᱟᱫᱼᱟ᱾ ᱚᱱᱟ ᱠᱚ ᱵᱷᱤᱛᱤᱨ ᱨᱮ ᱦᱩᱭᱩᱜ ᱠᱟᱱᱟ ᱠᱟᱹᱭ ᱨᱮᱱᱟᱜ ᱠᱩᱲᱟᱹᱭ, ᱰᱨᱟᱢᱟ ᱯᱩᱛᱷᱤ ᱠᱟᱱ ᱜᱮ ᱛᱟᱹᱠᱤᱱᱟ᱾ ᱪᱟᱱᱫᱟᱱ ᱪᱟᱢᱯᱟ ᱵᱟᱦᱟ, ᱠᱤᱥᱟᱹᱬ ᱦᱚᱯᱚᱱ ᱠᱚᱭᱢᱟ ᱡᱩᱜᱤ, ᱩᱞ ᱵᱩᱞᱟᱹᱱ, ᱢᱩᱨᱩᱠ ᱢᱟᱵᱚᱱ ᱥᱟᱦᱟᱭᱟ, ᱢᱟᱨᱥᱟᱞ ᱴᱟᱴᱣᱟᱥ, ᱢᱟᱨᱥᱟᱞ ᱴᱟᱴᱣᱟᱥ᱾ ᱟᱫᱚ ᱱᱚᱜᱼᱚᱭ ᱱᱚᱝᱠᱟ ᱛᱩᱨᱩᱭ ᱜᱚᱴᱟᱝ ᱯᱩᱛᱷᱤ ᱩᱱᱠᱤᱱ ᱠᱤᱱ ᱯᱟᱨᱥᱟᱞ ᱥᱚᱫᱚᱨ ᱟᱠᱟᱫᱼᱟ ᱟᱵᱚᱣᱟᱜ ᱥᱟᱱᱛᱟᱲ ᱥᱟᱶᱦᱮᱫ ᱛᱮ᱾ ᱟᱫᱚ ᱩᱱᱠᱤᱱᱟᱜ ᱮᱱᱮᱢ ᱟᱵᱚᱣᱟᱜ ᱥᱟᱱᱛᱟᱲ ᱥᱟᱶᱦᱮᱫ ᱞᱟᱦᱟᱱᱛᱤ ᱨᱮ ᱟᱹᱰᱤ ᱜᱮ ᱢᱮᱱᱟᱜᱼᱟ᱾ ᱩᱱᱠᱤᱱ ᱦᱚᱸ ᱛᱮᱦᱮᱧ ᱱᱚᱝᱠᱟᱱᱟᱜ ᱥᱟᱶᱦᱮᱫ ᱪᱟᱨᱪᱟ ᱟᱠᱷᱲᱟ ᱨᱮ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ᱾ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱩᱰᱤᱥᱟ ᱯᱟᱦᱴᱟ ᱠᱷᱚᱱ ᱟᱹᱰᱤ ᱜᱩᱱᱢᱟᱱᱟᱱ ᱡᱚᱦᱟᱨ ᱥᱟᱞᱟᱜ ᱛᱮ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢ ᱠᱮᱫ ᱠᱤᱱ ᱛᱟᱵᱚᱱᱟ᱾ ᱟᱵᱚ ᱠᱚ ᱥᱟᱞᱟᱜ ᱥᱟᱶᱨᱮ ᱥᱮᱴᱮᱨ ᱟᱠᱟᱱᱟ ᱠᱤᱱ ᱡᱟᱦᱟᱸᱭ ᱫᱚ ᱱᱟᱦᱟᱜ ᱴᱷᱟᱹᱣᱠᱟᱹ ᱥᱟᱺᱦᱤᱡ ᱠᱤᱱ ᱪᱟᱨᱪᱟ ᱟᱵᱚᱱᱟ᱾ ᱟᱫᱚ ᱩᱱᱠᱤᱱ ᱱᱟᱦᱟᱜ ᱠᱤᱱ ᱥᱮᱴᱮᱨ ᱟᱠᱟᱱ ᱛᱟᱵᱚᱣᱟ᱾ ᱩᱱᱠᱤᱱ ᱫᱚᱠᱤᱱ ᱦᱩᱭᱩᱜ ᱠᱟᱱᱟ ᱚᱧᱡᱚᱱ ᱠᱚᱨᱢᱟᱠᱚᱨ᱾ ᱱᱤᱛᱚᱜ ᱫᱚ ᱵᱟᱸᱠᱩᱲᱟ ᱤᱭᱩᱱᱤᱵᱷᱟᱨᱥᱤᱴᱤ ᱨᱮ ᱮᱥᱤᱥᱴᱮᱱᱴ ᱯᱨᱚᱯᱷᱮᱥᱚᱨ ᱞᱮᱠᱟᱛᱮ ᱩᱱᱠᱤᱱ ᱢᱮᱱᱟᱜ ᱠᱤᱱᱟ ᱥᱟᱱᱛᱟᱲᱤ ᱰᱤᱯᱟᱨᱴᱢᱮᱱᱴ ᱨᱮ᱾ ᱟᱫᱚ ᱩᱱᱠᱤᱱ ᱜᱚᱢᱠᱮ ᱩᱱᱟᱹᱜ ᱱᱤᱥᱴᱷᱟᱹ ᱠᱤᱱ ᱪᱟᱨᱪᱟ ᱟᱠᱟᱫ ᱟᱵᱚᱣᱟᱜ ᱥᱟᱶᱦᱮᱫ ᱤᱫᱤ ᱠᱟᱛᱮ᱾ ᱟᱫᱚ ᱩᱱᱠᱤᱱ ᱛᱮᱦᱮᱧ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ, ᱟᱹᱰᱤ ᱴᱷᱟᱹᱣᱠᱟᱹ ᱥᱟᱺᱦᱤᱡ ᱠᱤᱱ ᱪᱟᱨᱪᱟ ᱟᱵᱚᱱᱟ᱾ ᱟᱨ ᱟᱹᱰᱤ ᱜᱟᱱ ᱟᱭᱢᱟ ᱯᱩᱛᱷᱤ ᱠᱚᱨᱮ ᱦᱚᱸ ᱩᱱᱠᱤᱱ ᱟᱹᱠᱤᱱᱟᱜ ᱚᱱᱚᱞ ᱠᱚ ᱚᱰᱚᱠᱚᱜ ᱠᱟᱱ ᱜᱮᱭᱟ᱾ ᱟᱨ ᱟᱜᱟᱢ ᱫᱤᱱ ᱨᱮᱦᱚᱸ ᱯᱩᱛᱷᱤ ᱠᱚᱦᱚᱸ ᱠᱤᱱ ᱯᱟᱨᱥᱟᱞ ᱜᱮᱭᱟ ᱱᱟᱦᱟᱜ᱾ ᱮᱱᱦᱚᱸ ᱚᱱᱟ ᱵᱷᱤᱛᱤᱨ ᱨᱮ ᱦᱩᱭᱩᱜ ᱠᱟᱱ ᱛᱟᱹᱠᱤᱱᱟ ᱛᱤᱱᱟᱹᱜ ᱜᱟᱱ ᱪᱚᱝ ᱵᱟᱨᱭᱟ ᱯᱮᱭᱟ ᱯᱩᱛᱷᱤ ᱠᱤᱱ ᱪᱷᱟᱯᱟ ᱟᱠᱟᱜᱼᱟ᱾ ᱟᱫᱚ ᱚᱱᱟ ᱯᱩᱛᱷᱤ ᱠᱚᱦᱚᱸ, ᱯᱮᱭᱟ ᱯᱩᱛᱷᱤ ᱠᱤᱱ ᱪᱷᱟᱯᱟ ᱟᱠᱟᱜᱼᱟ, ᱚᱱᱟ ᱦᱩᱭᱩᱜ ᱠᱟᱱᱟ ᱥᱟᱶᱦᱮᱫ ᱨᱮᱭᱟᱜ ᱦᱩᱱᱟᱹᱨ ᱛᱮᱛᱮᱫ, ᱥᱟᱱᱛᱟᱞᱤ ᱠᱚᱵᱤᱛᱟᱨ ᱵᱚᱦᱤ ᱯᱨᱚᱠᱟᱨᱤᱛ, ᱟᱨ ᱢᱤᱫᱴᱟᱝ ᱦᱩᱭᱩᱜ ᱠᱟᱱᱟ ᱡᱟᱝ ᱵᱟᱦᱟ᱾ ᱱᱚᱝᱠᱟ ᱯᱮᱭᱟ ᱯᱩᱛᱷᱤ ᱫᱚ ᱛᱟᱹᱠᱤᱱ ᱪᱷᱟᱯᱟ ᱚᱰᱚᱠ ᱟᱠᱟᱱᱟ᱾ ᱚᱱᱟ ᱥᱟᱞᱟᱜ ᱛᱮ ᱟᱹᱰᱤᱜᱟᱱ ᱟᱨᱴᱤᱠᱮᱞ ᱠᱚᱦᱚᱸ ᱠᱤᱱ ᱪᱷᱟᱯᱟ ᱟᱠᱟᱫ ᱜᱮᱭᱟ᱾ ᱟᱫᱚ ᱩᱱᱠᱤᱱ ᱛᱮᱦᱮᱧ ᱟᱵᱚ ᱠᱚ ᱛᱟᱞᱟ ᱨᱮᱠᱤᱱ ᱥᱮᱴᱮᱨ ᱟᱠᱟᱱᱟ᱾ ᱟᱫᱚ ᱩᱱᱠᱤᱱ ᱜᱚᱢᱠᱮ ᱦᱚᱸ ᱟᱹᱰᱤ ᱨᱟᱹᱥᱠᱟᱹ ᱥᱮᱞᱮᱫ ᱤᱧ ᱟᱛᱟᱝ ᱫᱟᱨᱟᱢ ᱠᱮᱫ ᱠᱤᱱᱟ ᱛᱮᱦᱮᱧᱟᱜ ᱱᱚᱣᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱰᱤᱥᱟ ᱯᱟᱦᱴᱟ ᱠᱷᱚᱱ ᱮᱛᱚᱦᱚᱵᱚᱜ, ᱪᱟᱨᱪᱟ ᱪᱟᱞᱟᱜ ᱠᱟᱱ ᱥᱟᱶᱦᱮᱫ ᱟᱠᱷᱲᱟ ᱛᱮ᱾ ᱨᱟᱩᱨᱠᱮᱞᱟ ᱨᱮ ᱛᱟᱦᱮᱱ ᱡᱚᱦᱚᱜ ᱢᱤᱫ ᱡᱮᱠᱷᱟ ᱟᱨᱴ ᱜᱮᱞᱟᱨᱤ ᱢᱤᱫ ᱡᱮᱠᱷᱟ ᱦᱩᱭᱩᱜ ᱠᱟᱱ ᱛᱟᱦᱮᱸᱫ᱾ ᱟᱫᱚ ᱚᱱᱟ ᱟᱨᱴ ᱜᱮᱞᱟᱨᱤ ᱨᱮ ᱨᱟᱩᱨᱠᱮᱞᱟ ᱠᱞᱟᱵᱽ ᱢᱮᱱᱛᱮ ᱢᱤᱫᱴᱟᱝ ᱟᱹᱰᱤ ᱢᱟᱨᱟᱝ ᱠᱞᱟᱵᱽ ᱢᱮᱱᱟᱜᱼᱟ᱾ ᱚᱸᱰᱮ ᱢᱤᱫ ᱦᱚᱲ ᱟᱡᱟᱜ ᱡᱟᱦᱟᱸ ᱟᱨᱴ ᱛᱮᱭᱟᱨ ᱟᱠᱟᱫᱼᱟ, ᱚᱱᱟ ᱫᱚ ᱦᱩᱭᱩᱜ ᱠᱟᱱᱟ ᱡᱮ ᱪᱟᱯᱟᱠᱤᱭᱟᱹ ᱵᱟᱲᱮ ᱵᱩᱴᱟᱹᱨᱮ ᱪᱮᱫ ᱞᱮᱠᱟ ᱯᱤᱞᱪᱩ ᱦᱟᱲᱟᱢ ᱟᱨ ᱯᱤᱞᱪᱩ ᱵᱩᱰᱷᱤ ᱨᱮᱱ ᱦᱚᱯᱚᱱ ᱟᱨ ᱦᱚᱯᱚᱱ ᱮᱨᱟ ᱠᱚᱠᱚ ᱮᱱᱮᱡ ᱡᱚᱝ ᱠᱟᱱᱟ, ᱚᱱᱟ ᱤᱫᱤ ᱠᱟᱛᱮ ᱢᱤᱫ ᱦᱚᱲ ᱟᱨᱴ ᱟᱠᱟᱫ ᱛᱮ ᱟᱹᱰᱤ ᱠᱚ ᱵᱷᱤᱲ ᱟᱠᱟᱫ ᱛᱟᱦᱮᱸᱫ ᱟᱨ ᱚᱸᱰᱮ ᱠᱚ ᱜᱟᱯᱟᱞᱢᱟᱨᱟᱣ ᱠᱟᱱ ᱛᱟᱦᱮᱸᱫ᱾ ᱟᱨ ᱢᱤᱫ ᱦᱚᱲ ᱫᱚ ᱩᱱᱤ ᱟᱹᱰᱤ ᱪᱮᱦᱨᱟ ᱱᱟᱯᱟᱭ ᱵᱷᱟᱥᱟ ᱛᱮ, ᱱᱟᱯᱟᱭ ᱨᱚᱲ ᱛᱮ ᱮᱴᱟᱜ ᱡᱟᱹᱛᱤ ᱠᱚᱭ ᱵᱩᱡᱷᱟᱹᱣ ᱟᱠᱚ ᱠᱟᱱ ᱛᱟᱦᱮᱸᱫ ᱥᱟᱱᱛᱟᱲ ᱡᱟᱹᱛᱤ ᱨᱮᱱᱟᱜ ᱛᱮᱛᱮᱫ᱾ ᱟᱫᱚ ᱩᱱᱤ ᱫᱚ ᱚᱠᱚᱭ ᱦᱚᱸ ᱵᱟᱝ ᱠᱟᱱᱟ, ᱩᱱᱤ ᱫᱚ ᱦᱩᱭᱩᱜ ᱠᱟᱱᱟ ᱨᱚᱢᱮᱥ ᱪᱚᱱᱫᱨᱚ ᱯᱟᱛᱨᱚ᱾ ᱟᱫᱚ ᱨᱚᱢᱮᱥ ᱪᱚᱱᱫᱨᱚ ᱯᱟᱛᱨᱚ ᱟᱹᱰᱤ ᱱᱤᱥᱴᱟᱹ ᱛᱮ ᱟᱵᱚ ᱥᱟᱱᱛᱟᱲᱟᱜ ᱯᱩᱛᱷᱤ ᱯᱟᱛᱷᱟᱢ ᱚᱞ ᱟᱨ ᱨᱚᱲ ᱟᱨ ᱪᱟᱨᱪᱟ ᱟᱹᱰᱤ ᱱᱟᱯᱟᱭᱮ ᱪᱟᱨᱪᱟᱭᱟ᱾ ᱟᱨ ᱩᱱᱤ ᱦᱚᱸ ᱛᱮᱦᱮᱧ ᱟᱵᱚ ᱠᱚ ᱛᱟᱞᱟᱨᱮ ᱥᱮᱴᱮᱨ ᱟᱠᱟᱱᱟᱭ᱾ ᱩᱱᱤ ᱫᱚ ᱨᱟᱩᱨᱠᱮᱞᱟ ᱥᱴᱤᱞ ᱯᱞᱟᱱᱴ ᱨᱮ ᱠᱟᱹᱢᱤ ᱛᱟᱦᱮᱸᱫ, ᱱᱤᱛᱚᱜ ᱫᱚ ᱡᱤᱨᱟᱹᱣ ᱟᱠᱟᱱ ᱛᱟᱵᱚᱣᱟ᱾ ᱟᱨ ᱥᱟᱱᱛᱟᱲ ᱛᱮᱦᱚᱸ ᱩᱱᱤ ᱫᱚ ᱟᱭᱮ ᱯᱟᱥ ᱟᱠᱟᱫᱟᱭ᱾ ᱥᱟᱱᱛᱟᱲ ᱛᱮ ᱥᱟᱱᱛᱟᱲ ᱥᱟᱶᱦᱮᱫ ᱨᱮᱭᱟᱜ ᱦᱚᱸ ᱟᱹᱰᱤ ᱜᱟᱱᱮ ᱪᱟᱨᱪᱟ ᱟᱠᱟᱫᱼᱟ᱾ ᱟᱨ ᱡᱚᱛᱚ ᱠᱷᱚᱱ ᱢᱟᱨᱟᱝ ᱮᱱᱮᱢ ᱫᱚ ᱦᱩᱭᱩᱜ ᱠᱟᱱᱟ, ᱟᱵᱚ ᱡᱟᱦᱟᱸ ᱳᱰᱤᱥᱟ ᱨᱮ ᱢᱤᱫᱴᱟᱝ ᱥᱚᱢᱵᱟᱫ ᱢᱮᱱᱛᱮ ᱢᱤᱫᱴᱟᱝ ᱫᱤᱱᱟᱹᱢ ᱠᱷᱚᱵᱚᱨ ᱠᱟᱜᱚᱡᱽ ᱢᱮᱱᱟᱜᱼᱟ, ᱡᱟᱦᱟᱸ ᱫᱚ 3 ᱞᱟᱠᱷ ᱠᱷᱚᱱ ᱵᱟᱹᱲᱛᱤ ᱫᱤᱱᱟᱹᱢ ᱪᱷᱟᱯᱟᱜ ᱠᱟᱱ ᱛᱟᱭᱟ ᱟᱨ ᱦᱟᱹᱴᱤᱧᱮᱜᱼᱟᱭ᱾ ᱟᱫᱚ ᱚᱱᱟ ᱡᱟᱦᱟᱸ ᱥᱚᱢᱵᱟᱫ ᱨᱮᱱᱟᱜ ᱡᱟᱦᱟᱸ ᱥᱟᱯᱛᱟᱦᱤᱠ ᱤᱥᱩ ᱨᱮ ᱛᱟᱨᱟᱥ ᱢᱮᱱᱛᱮ ᱢᱤᱫᱴᱟᱝ ᱥᱟᱱᱛᱟᱲ ᱛᱮ ᱚᱞ ᱪᱤᱠᱤ ᱛᱮ ᱚᱸᱰᱮ ᱪᱷᱟᱯᱟ ᱦᱚᱪᱚᱭᱮᱫ ᱛᱟᱦᱮᱱᱮ᱾ ᱟᱨ ᱚᱱᱟ ᱟᱹᱰᱤ ᱫᱤᱱ ᱪᱟᱞᱟᱣ ᱞᱮᱱ ᱛᱟᱦᱮᱸᱫ᱾ ᱡᱟᱣ ᱚᱱᱟ ᱟᱵᱚ ᱠᱚᱣᱟᱜ ᱩᱱᱟᱹᱜ ᱥᱚᱦᱚᱫ ᱚᱸᱰᱮ ᱵᱟᱝ ᱛᱟᱦᱮᱸ ᱞᱮᱱᱟ ᱯᱟᱞᱮ, ᱛᱟᱭᱚᱢ ᱵᱤᱫᱟᱹᱞ ᱛᱮ ᱚᱱᱟ ᱦᱚᱸ ᱚᱸᱰᱮ ᱵᱚᱱᱫ ᱮᱱᱟ ᱟᱨ ᱚᱱᱟ ᱫᱚ ᱦᱟᱹᱯᱤᱭᱮᱱᱟ᱾ ᱚᱱᱠᱟᱱᱟᱜ ᱮᱱᱮᱢ ᱦᱚᱸ ᱛᱟᱹᱠᱤᱱ ᱢᱮᱱᱟᱜᱼᱟ᱾ ᱚᱱᱟ ᱥᱟᱞᱟᱜ ᱛᱮ ᱟᱹᱠᱤᱱ ᱯᱩᱛᱷᱤ ᱠᱤᱱ ᱚᱞ ᱟᱠᱟᱫᱼᱟ, ᱚᱞ ᱪᱤᱠᱤ ᱡᱚᱱᱢᱚᱫᱟᱛᱟ, ᱚᱱᱟ ᱫᱚ ᱩᱲᱤᱭᱟᱹ ᱛᱮ, ᱚᱞ ᱪᱤᱠᱤ ᱨᱮ ᱡᱚᱱᱢᱚᱫᱟᱛᱟ ᱯᱚᱱᱰᱤᱛ ᱨᱚᱜᱷᱩᱱᱟᱛᱷ ᱢᱩᱨᱢᱩ, ᱚᱱᱟ ᱫᱚ ᱩᱲᱤᱭᱟᱹ ᱛᱮᱠᱤᱱ ᱚᱞ ᱟᱠᱟᱫᱼᱟ᱾ ᱟᱨ ᱵᱷᱟᱵᱽᱱᱟ, ᱡᱟᱦᱟᱸ ᱢᱟᱱᱚᱛᱟᱱ ᱡᱟᱫᱩᱢᱚᱬᱤ ᱵᱮᱥᱨᱟ ᱛᱟᱹᱠᱤᱱᱟᱜ ᱵᱩᱦᱤ ᱯᱩᱛᱷᱤ, ᱚᱱᱟ ᱩᱲᱤᱭᱟᱹ ᱛᱮᱠᱤᱱ ᱴᱨᱟᱱᱥᱞᱮᱥᱚᱱ ᱟᱠᱟᱫᱼᱟ᱾ ᱚᱱᱟ ᱥᱟᱞᱟᱜ ᱛᱮ ᱟᱭᱢᱟ ᱯᱩᱛᱷᱤ ᱦᱚᱸ, ᱟᱭᱢᱟ ᱟᱨᱴᱤᱠᱟᱞ ᱠᱚ ᱛᱟᱹᱠᱤᱱ ᱟᱹᱰᱤᱜᱟᱱ ᱯᱚᱛᱨᱤᱠᱟ ᱠᱚᱨᱮ, ᱟᱹᱰᱤᱜᱟᱱ ᱯᱟᱛᱷᱟᱢ ᱠᱚᱨᱮ ᱟᱹᱠᱤᱱᱟᱜ ᱚᱰᱚᱠ ᱟᱠᱟᱱ ᱛᱟᱹᱠᱤᱱᱟ᱾ ᱚᱱᱟ ᱯᱟᱛᱷᱟᱢ ᱠᱚ ᱵᱷᱤᱛᱤᱨ ᱠᱷᱚᱱ ᱦᱩᱭᱩᱜ ᱠᱟᱱᱟ ᱵᱷᱚᱸᱡᱽ ᱥᱟᱠᱣᱟ, ᱥᱟᱬᱮᱥ ᱟᱦᱞᱟ, ᱱᱟᱣᱟ ᱥᱟᱜᱮᱱ ᱥᱟᱠᱟᱢ, ᱛᱮᱛᱟᱝ, ᱥᱚᱸᱫᱷᱟᱭᱱᱤ, ᱥᱟᱨᱛᱷᱤ, ᱢᱟᱱᱛᱟᱨ ᱮᱢᱟᱱ ᱠᱚ᱾ ᱟᱫᱚ ᱩᱱᱠᱤᱱ ᱟᱭᱢᱟ ᱜᱚᱱᱚᱴᱷᱚᱱ ᱥᱟᱞᱟᱜ ᱦᱚᱸ ᱢᱮᱥᱟ ᱡᱚᱲᱟᱣ ᱢᱮᱱᱟᱜ ᱠᱤᱱᱟ, ᱡᱟᱦᱟᱸ ᱞᱮᱠᱟ ᱟᱥᱮᱠᱟ ᱟᱨ ᱩᱲᱤᱭᱟᱹ ᱜᱚᱱᱚᱴᱷᱚᱱ, ᱥᱟᱶᱦᱮᱫ ᱜᱚᱱᱚᱴᱷᱚᱱ ᱠᱚ ᱢᱮᱱᱟᱜᱼᱟ, ᱯᱷᱟᱹᱜᱩᱱ ᱠᱚ ᱥᱟᱞᱟᱜ ᱟᱨ ᱮᱢᱟᱱ ᱠᱚ ᱥᱟᱞᱟᱜ ᱟᱹᱰᱤ ᱜᱟᱱ ᱜᱮ ᱩᱱᱠᱤᱱ ᱜᱚᱱᱚᱴᱷᱚᱱ ᱥᱟᱞᱟᱜ ᱡᱚᱲᱟᱣ ᱨᱮ ᱢᱮᱱᱟᱜ ᱠᱤᱱᱟ᱾ ᱥᱤᱨᱯᱟᱹ ᱦᱤᱥᱟᱹᱵ ᱛᱮ ᱩᱱᱠᱤᱱ ᱱᱤᱛ ᱦᱟᱹᱵᱤᱡ 22 ᱜᱚᱴᱟᱝ ᱥᱤᱨᱯᱟᱹ ᱫᱚᱠᱤᱱ ᱦᱟᱢᱮᱴ ᱟᱠᱟᱫᱼᱟ᱾ ᱟᱨ ᱱᱤᱛ ᱦᱟᱹᱵᱤᱡ ᱥᱟᱱᱛᱟᱲ ᱥᱟᱶᱦᱮᱫ ᱞᱟᱦᱟᱱᱛᱤ ᱨᱮ ᱟᱹᱰᱤ ᱥᱤᱧ ᱧᱤᱫᱟᱹ ᱠᱩᱨᱩᱢᱩᱴᱩ ᱪᱷᱩᱴᱟᱹᱣ ᱨᱮ ᱢᱮᱱᱟᱜ ᱠᱤᱱᱟ᱾ ᱟᱫᱚ ᱩᱱᱠᱤᱱ ᱜᱚᱢᱠᱮ ᱦᱚᱸ ᱛᱮᱦᱮᱧ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱯᱟᱦᱴᱟ ᱠᱷᱚᱱ ᱟᱹᱰᱤ ᱜᱩᱱ ᱢᱟᱱᱟᱱ ᱡᱚᱦᱟᱨ ᱪᱟᱞ ᱠᱟᱛᱮᱧ ᱟᱛᱟᱝ ᱫᱟᱨᱟᱢ ᱠᱮᱫ ᱠᱤᱱ ᱛᱟᱵᱚᱱ᱾ ᱚᱱᱟ ᱥᱟᱞᱟᱜ ᱛᱮ ᱛᱮᱦᱮᱧᱟᱜ ᱱᱚᱣᱟ ᱥᱟᱶᱦᱮᱫ ᱟᱠᱷᱲᱟ ᱪᱟᱨᱪᱟ ᱨᱮ ᱦᱮᱡ ᱥᱮᱴᱮᱨ ᱟᱠᱟᱱ ᱜᱩᱱ ᱢᱟᱱᱟᱱ ᱯᱮᱲᱟ ᱠᱚ, ᱜᱚᱢᱠᱮ ᱠᱚ, ᱥᱟᱶᱦᱮᱫ ᱪᱟᱨᱪᱟᱠᱤᱭᱟᱹ ᱠᱚ, ᱟᱨ ᱚᱱᱠᱟᱜᱮ ᱵᱚᱱ ᱥᱮᱴᱮᱨ ᱟᱠᱟᱱ ᱡᱚᱛᱚ ᱠᱚᱜᱮ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱩᱲᱤᱥᱥᱟ ᱯᱟᱦᱴᱟ ᱠᱷᱚᱱ ᱟᱹᱰᱤ ᱨᱟᱹᱥᱠᱟᱹ ᱥᱮᱞᱮᱫ ᱜᱩᱱ ᱢᱟᱱᱟᱱ ᱡᱚᱦᱟᱨ ᱪᱟᱞ ᱥᱟᱞᱟᱜ ᱛᱮ ᱡᱚᱛᱚ ᱠᱚᱧ ᱟᱛᱟᱝ ᱫᱟᱨᱟᱢ ᱠᱮᱫ ᱯᱮ ᱛᱟᱵᱚᱱᱟ᱾ ᱟᱫᱚ ᱱᱤᱛᱚᱜᱟᱜ ᱡᱟᱦᱟᱸ ᱟᱛᱟᱝ ᱫᱟᱨᱟᱢ, ᱡᱟᱦᱟᱸ ᱜᱟᱞᱚᱪ, ᱚᱱᱟ ᱜᱟᱞᱚᱪ ᱫᱚ ᱱᱚᱰᱮ ᱜᱤᱧ ᱢᱩᱪᱟᱹᱫ ᱠᱮᱜᱼᱟ᱾ ᱢᱟ ᱛᱚᱵᱮ ᱟᱨ ᱢᱤᱫ ᱡᱚᱠᱷᱟ ᱡᱚᱛᱚ ᱠᱚ ᱡᱚᱦᱟᱨ ᱥᱟᱞᱟᱜ ᱛᱮ ᱨᱟᱹᱥᱠᱟᱹ ᱥᱮᱞᱮᱫ, ᱢᱟ ᱛᱚᱵᱮ ᱠᱷᱟᱱ ᱟᱨ ᱢᱤᱫ ᱡᱚᱠᱷᱟ ᱜᱩᱱ ᱢᱟᱱ ᱡᱚᱦᱟᱨ ᱤᱧ ᱪᱟᱞ ᱠᱮᱜᱼᱟ᱾ ᱡᱚᱦᱟᱨ ᱜᱮ᱾ ᱡᱚᱦᱟᱨ ᱜᱮ, ᱟᱹᱰᱤ ᱟᱹᱰᱤ ᱥᱟᱨᱦᱟᱣ ᱚᱨᱡᱩᱱ ᱵᱟᱹᱵᱩ᱾ ᱱᱤᱛᱚᱜ ᱫᱚ ᱟᱠᱷᱲᱟ ᱥᱮᱱ ᱵᱚ ᱵᱚᱞᱚᱱᱟ᱾ ᱱᱚᱣᱟ ᱟᱠᱷᱲᱟ ᱮᱦᱚᱵ ᱢᱟᱲᱟᱝ ᱨᱮ ᱛᱮᱦᱮᱧ ᱟᱵᱚᱣᱟᱜ ᱠᱟᱹᱢᱤ ᱦᱚᱨᱟ ᱨᱮ ᱢᱮᱱᱟᱜ ᱩᱰᱷᱟᱹᱣ ᱟᱠᱷᱲᱟ ᱞᱟᱹᱜᱤᱫ, ᱱᱚᱣᱟ ᱟᱠᱷᱲᱟ ᱩᱰᱷᱟᱹᱣ ᱞᱟᱹᱜᱤᱫ ᱟᱵᱚ ᱵᱷᱟᱨᱚᱛ ᱡᱟᱠᱟᱛ ᱥᱟᱱᱛᱟᱲ ᱚᱱᱚᱞ ᱨᱤᱱᱤᱡ ᱵᱩᱱᱤᱭᱟᱹᱫ ᱥᱚᱦᱮᱫ ᱵᱟᱝᱢᱟ ᱯᱟᱨᱥᱮᱛ ᱢᱟ ᱨᱩᱯᱪᱟᱸᱫᱽ ᱦᱟᱸᱥᱫᱟ ᱛᱤᱠᱤᱱᱤᱧ ᱱᱮᱦᱚᱨᱮᱫ ᱠᱤᱱᱟ, ᱛᱮᱦᱮᱧᱟᱜ ᱟᱹᱠᱤᱱᱟᱜ ᱨᱚᱲ ᱛᱮ ᱱᱚᱣᱟ ᱟᱠᱷᱲᱟ ᱠᱤᱱ ᱩᱰᱷᱟᱹᱣ ᱥᱟᱹᱜᱩᱱ ᱛᱟᱵᱚᱱ ᱢᱟ᱾ ᱢᱟ ᱨᱩᱯᱪᱟᱸᱫᱽ ᱦᱟᱸᱥᱫᱟ ᱜᱚᱢᱠᱮ᱾ ᱡᱚᱦᱟᱨ ᱜᱮ᱾ ᱟᱸᱡᱚᱢᱚᱜ ᱠᱟᱱᱟ? ᱦᱮᱞᱳ᱾ ᱦᱚᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ, ᱟᱸᱡᱚᱢᱚᱜ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱩᱲᱤᱥᱥᱟ ᱪᱟᱸᱜᱟ ᱠᱷᱚᱱ ᱛᱮᱦᱮᱧᱟᱜ ᱱᱚᱣᱟ ᱥᱟᱹᱜᱩᱱ ᱟᱠᱷᱲᱟ ᱨᱮ ᱟᱠᱷᱲᱟ ᱪᱟᱞᱟᱣᱤᱡ ᱢᱟᱱᱚᱛᱟᱱ ᱥᱚᱨᱳᱡᱽ ᱥᱚᱨᱮᱱ, ᱟᱹᱰᱤ ᱟᱹᱰᱤ ᱜᱩᱱ ᱢᱟᱱᱟᱣ ᱥᱟᱨᱦᱟᱣ᱾ ᱥᱟᱶᱛᱮ ᱥᱮᱠᱨᱮᱴᱟᱨᱤ ᱚᱨᱡᱩᱱ ᱵᱟᱹᱵᱩ, ᱟᱨ ᱱᱚᱛᱮ ᱯᱮᱲᱟ ᱠᱚ ᱡᱟᱦᱟᱸᱭ ᱠᱚᱠᱚ ᱦᱮᱡ ᱟᱠᱟᱱ ᱛᱟᱵᱚᱱ, ᱥᱚᱯᱚᱱ ᱵᱟᱹᱵᱩ, ᱚᱧᱡᱚᱱ ᱵᱟᱹᱵᱩ, ᱨᱚᱢᱮᱥ ᱯᱟᱛᱨᱚ, ᱥᱟᱱᱟᱢ ᱠᱚ ᱟᱹᱰᱤ ᱜᱩᱱ ᱢᱟᱱᱟᱣ ᱡᱚᱦᱟᱨ᱾ ᱟᱨ ᱡᱟᱦᱟᱸᱭ ᱧᱮᱧᱮᱞᱤᱭᱟᱹ ᱠᱚ ᱛᱮᱦᱮᱧ ᱠᱚ ᱦᱮᱡ ᱟᱠᱟᱱᱟ, ᱩᱱᱠᱩ ᱠᱚ ᱟᱭᱢᱟ ᱥᱟᱨᱦᱟᱣ ᱟᱨ ᱡᱚᱦᱟᱨ᱾ ᱛᱮᱦᱮᱧ ᱢᱮᱱᱫᱚ ᱱᱚᱜᱼᱚᱭ ᱯᱩᱨᱱᱤᱢᱟ ᱞᱮᱠᱟᱱ ᱫᱤᱱ ᱠᱟᱱᱟ᱾ ᱱᱚᱣᱟ ᱥᱟᱹᱜᱩᱱ ᱫᱤᱱ ᱟᱹᱰᱤ ᱞᱮᱠᱟᱨᱮ ᱱᱚᱣᱟ ᱨᱮᱱᱟᱜ ᱦᱚᱸ ᱜᱩᱱ ᱢᱮᱱᱟᱜᱼᱟ, ᱫᱤᱥᱟᱹ ᱢᱮᱱᱟᱜᱼᱟ᱾ ᱪᱮᱫ ᱠᱚ ᱠᱟᱱᱟ? ᱚᱱᱠᱟᱱ ᱫᱤᱱ ᱨᱮ ᱱᱩᱭ ᱟᱭᱥᱣᱟ ᱩᱲᱤᱥᱥᱟᱭ ᱦᱚᱦᱚ ᱟᱠᱟᱫ ᱵᱚᱱ ᱫᱚ, ᱡᱟᱦᱟᱸ ᱠᱳᱨᱳᱱᱟ ᱨᱮᱱᱟᱜ ᱯᱮᱱᱰᱟᱢᱤᱠ ᱯᱤᱨᱤᱭᱳᱰ ᱨᱮᱦᱚᱸ ᱫᱩᱲᱩᱵ ᱧᱟᱯᱟᱢ ᱵᱟᱝ ᱜᱟᱱᱚᱜ ᱠᱟᱱ, ᱮᱱᱦᱚᱸ ᱡᱮ ᱦᱮᱡ ᱠᱟᱛᱮ ᱣᱮᱵ ᱞᱟᱭᱤᱱ ᱛᱟᱞᱟ ᱛᱮᱵᱚᱱ ᱜᱟᱯᱟᱞᱢᱟᱨᱟᱣ ᱫᱟᱲᱮᱭᱟᱜ ᱠᱟᱱᱟ, ᱜᱟᱯᱟᱞᱢᱟᱨᱟᱣ ᱦᱚᱪᱚᱭᱮᱫ ᱵᱚᱱᱟ, ᱥᱟᱶᱦᱮᱫ ᱵᱚᱱ ᱪᱟᱨᱪᱟ ᱫᱟᱲᱮᱭᱟᱜ ᱠᱟᱱᱟ, ᱟᱹᱰᱤ ᱢᱟᱨᱟᱝ ᱠᱟᱛᱷᱟ᱾ ᱚᱱᱟᱛᱮ ᱟᱭᱥᱣᱟ ᱩᱲᱤᱥᱥᱟ ᱦᱚᱸ ᱟᱭᱢᱟ ᱥᱟᱨᱦᱟᱣ᱾ ᱡᱟᱦᱟᱸᱧ ᱞᱟᱹᱭᱮᱫ ᱛᱟᱦᱮᱸᱫ, ᱛᱮᱦᱮᱧᱟᱜ ᱫᱤᱱ ᱫᱚ ᱨᱟᱠᱷᱤ ᱯᱩᱨᱱᱤᱢᱟ ᱦᱚᱸᱠᱚ ᱢᱮᱛᱟᱜᱼᱟ᱾ ᱨᱟᱠᱷᱤ ᱯᱩᱨᱱᱤᱢᱟ ᱫᱚ ᱪᱮᱫ ᱠᱟᱱᱟ? ᱛᱮᱦᱮᱧ ᱞᱮᱠᱟᱱ ᱫᱤᱱ ᱨᱮᱜᱮ 1905 ᱥᱟᱞ ᱨᱮ ᱵᱷᱟᱨᱚᱛ ᱡᱚᱠᱷᱚᱱ ᱵᱷᱟᱜᱽ ᱮᱱᱟ, ᱵᱟᱝᱞᱟᱫᱮᱥ ᱡᱚᱠᱷᱚᱱ ᱵᱮᱱᱟᱣ ᱮᱱᱟ, ᱛᱚ ᱯᱚᱪᱷᱤᱢ ᱵᱟᱝᱞᱟ ᱟᱨ ᱱᱚᱣᱟ ᱠᱚ ᱥᱴᱮᱴ ᱠᱚᱨᱮ ᱠᱷᱚᱱ ᱜᱟᱫᱟ ᱜᱟᱫᱟ ᱦᱚᱲ ᱨᱤᱯᱷᱤᱭᱩᱡᱤ ᱮᱱᱟ ᱠᱚ, ᱦᱟᱱᱛᱮ ᱨᱮᱱ ᱦᱚᱸ ᱨᱤᱯᱷᱤᱭᱩᱡᱤ ᱠᱟᱛᱮ ᱠᱚ ᱦᱮᱡ ᱮᱱᱟ᱾ ᱩᱱ ᱥᱚᱢᱚᱭ ᱢᱤᱫᱴᱮᱱ ᱥᱟᱸᱫᱮᱥ ᱠᱚ ᱮᱢ ᱞᱮᱫᱟ ᱱᱚᱰᱮ ᱨᱮᱱ ᱵᱩᱫᱽᱫᱷᱤᱡᱤᱵᱤ ᱠᱚ, ᱚᱱᱟ ᱵᱷᱤᱛᱨᱤ ᱨᱮ ᱧᱩᱢ ᱧᱟᱢᱤᱡ ᱫᱚᱭ ᱛᱟᱦᱮᱸ ᱠᱟᱱᱟ ᱠᱚᱵᱤᱜᱩᱨᱩ ᱨᱚᱵᱤᱱᱫᱨᱚᱱᱟᱛᱷ ᱴᱷᱟᱠᱩᱨ᱾ ᱟᱨ ᱚᱱᱟ ᱥᱟᱸᱫᱮᱥ ᱫᱚ ᱛᱟᱦᱮᱸ ᱠᱟᱱᱟ, ᱵᱚᱭᱦᱟ ᱛᱚᱯᱚᱞ ᱛᱮᱵᱚᱱ ᱢᱤᱫᱚᱜᱼᱟ ᱫᱮᱞᱟ᱾ ᱟᱨ ᱚᱱᱟ ᱵᱚᱭᱦᱟ ᱛᱚᱯᱚᱞ ᱛᱮ ᱥᱟᱱᱟᱢ ᱠᱚ ᱢᱤᱫᱚᱜ ᱞᱟᱹᱜᱤᱫ ᱛᱮᱜᱮ ᱨᱟᱠᱷᱤ ᱵᱚᱱᱫᱷᱚᱱ ᱫᱚ, ᱨᱟᱠᱷᱤ ᱦᱚᱨᱚᱜ ᱠᱟᱛᱮ ᱵᱚᱭᱦᱟ ᱛᱮᱵᱚᱱ ᱛᱚᱯᱚᱞᱚᱜᱼᱟ, ᱚᱱᱟ ᱫᱚ ᱥᱤᱨᱡᱟᱹᱣ ᱞᱮᱱᱟ᱾ ᱢᱟᱨᱟᱝ ᱫᱚ ᱢᱤᱥᱨᱟ ᱠᱚ ᱟᱨᱦᱚᱸ ᱰᱷᱮᱨ ᱟᱯᱱᱟᱨ ᱠᱚᱢᱟ, ᱟᱨ ᱟᱵᱚ ᱦᱚᱸᱵᱚᱱ ᱟᱯᱱᱟᱨᱚᱜᱼᱟ᱾ ᱱᱚᱣᱟ ᱢᱤᱫᱴᱮᱱ ᱢᱟᱨᱟᱝ ᱫᱤᱥᱟᱹ ᱛᱟᱦᱮᱸ ᱠᱟᱱᱟ᱾ ᱱᱚᱣᱟ ᱤᱱᱟᱹᱜ ᱛᱮ ᱡᱟᱦᱟᱱ ᱡᱟᱹᱛᱤ ᱨᱮᱱ ᱜᱮᱭ ᱦᱩᱭᱩᱜ ᱟᱨ ᱡᱟᱦᱟᱱ ᱫᱷᱚᱨᱚᱢ ᱨᱮᱱ ᱜᱮᱭ ᱦᱩᱭᱩᱜ, ᱡᱚᱛᱚ ᱠᱚᱜᱮ ᱟᱯᱱᱟᱨ ᱠᱚᱢᱟ᱾ ᱚᱱᱟᱛᱮ ᱢᱤᱥᱨᱟ ᱠᱚᱫᱚ ᱰᱷᱮᱨ ᱧᱚᱜ ᱠᱟᱛᱮ ᱟᱨᱦᱚᱸ ᱵᱚᱱ ᱫᱟᱨᱟᱢ ᱠᱚᱣᱟ᱾ ᱟᱵᱚ ᱛᱮᱦᱮᱧ ᱠᱚ ᱡᱟᱦᱟᱸᱭ ᱠᱚ ᱢᱤᱥᱨᱟ ᱠᱚ ᱢᱮᱱᱟᱜ ᱠᱚᱣᱟ ᱥᱮ ᱫᱟᱹᱭ ᱛᱮᱠᱚ ᱱᱚᱰᱮ ᱠᱚ ᱥᱮᱞᱮᱫ ᱟᱠᱟᱱ ᱛᱟᱵᱚᱱᱟ, ᱢᱟᱱᱮ ᱠᱚ ᱟᱸᱡᱚᱢᱮᱫ ᱛᱟᱵᱚᱱᱟ, ᱟᱭᱢᱟ ᱜᱩᱱ ᱢᱟᱱᱟᱣ ᱟᱨ ᱟᱥᱤᱥ ᱛᱟᱦᱮᱸᱭᱮᱱᱟ, ᱫᱟᱹᱭ ᱛᱮᱠᱚ ᱫᱚ ᱡᱚᱦᱟᱨ ᱛᱟᱦᱮᱸᱭᱮᱱᱟ᱾ ᱟᱨ ᱱᱩᱠᱩ ᱡᱟᱦᱟᱸᱭ ᱠᱚ ᱵᱚᱭᱦᱟ ᱠᱚᱠᱚ ᱥᱮᱴᱮᱨ ᱟᱠᱟᱱᱟ, ᱟᱯᱮ ᱠᱚᱴᱷᱮᱱ ᱦᱚᱸ ᱟᱭᱢᱟ ᱥᱟᱨᱦᱟᱣ ᱜᱮ᱾ ᱱᱚᱣᱟ ᱫᱤᱱ ᱫᱚ ᱱᱚᱝᱠᱟᱱᱟᱜ ᱫᱤᱱ ᱠᱟᱱᱟ, ᱟᱵᱚ ᱱᱚᱛᱮ ᱫᱚ ᱜᱚᱢᱦᱟ ᱯᱚᱨᱚᱵᱽ ᱦᱚᱸᱵᱚᱱ ᱢᱟᱱᱟᱣᱟ᱾ ᱜᱚᱢᱦᱟ ᱯᱚᱨᱚᱵᱽ ᱢᱮᱱ ᱞᱮᱠᱷᱟᱱ ᱜᱮ ᱟᱭᱢᱟ ᱠᱟᱛᱷᱟ ᱫᱤᱥᱟᱹ ᱦᱤᱡᱩᱜᱼᱟ᱾ ᱚᱱᱟ ᱵᱷᱤᱛᱨᱤ ᱨᱮᱫᱚ ᱜᱟᱲᱚ ᱠᱩᱭᱞᱤ, ᱡᱟᱦᱟᱸ ᱫᱚ ᱩᱲᱤᱥᱥᱟ ᱫᱤᱥᱚᱢ ᱜᱟᱲᱚ ᱟᱨ ᱠᱩᱭᱞᱤ ᱵᱟᱨᱭᱟ ᱜᱟᱰᱟ ᱨᱮᱱᱟᱜ ᱠᱟᱛᱷᱟ ᱟᱨ ᱜᱟᱲᱚ ᱟᱨ ᱠᱩᱭᱞᱤᱭᱟᱜ ᱢᱮᱫ ᱫᱟᱜ ᱨᱮᱱᱟᱜ ᱠᱟᱛᱷᱟ, ᱚᱱᱟ ᱦᱚᱸ ᱫᱤᱥᱟᱹ ᱦᱮᱡ ᱜᱚᱫᱚᱜᱼᱟ᱾ ᱛᱚ ᱱᱚᱝᱠᱟᱱ ᱫᱤᱱ ᱛᱟᱦᱮᱸ ᱠᱟᱱᱟ, ᱡᱟᱹᱱᱤᱡ ᱠᱷᱟᱱ ᱚᱱᱟ ᱠᱟᱹᱦᱱᱤ ᱠᱚᱫᱚ ᱵᱚᱱ ᱵᱟᱲᱟᱭᱟ ᱟᱹᱰᱤ ᱦᱚᱲ ᱜᱮ, ᱫᱤᱥᱟᱹ ᱨᱩᱣᱟᱹᱲ ᱢᱟᱵᱚᱱ᱾ ᱟᱨ ᱟᱵᱚᱣᱟᱜ ᱞᱟᱠᱪᱟᱨ ᱥᱟᱞᱟᱜ ᱱᱚᱜᱼᱚᱭ ᱡᱚᱲᱟᱣ ᱢᱮᱱᱟᱜ ᱠᱚ, ᱱᱚᱣᱟ ᱦᱚᱸᱵᱚᱱ ᱫᱤᱥᱟᱹ ᱨᱩᱣᱟᱹᱲᱟ᱾ ᱞᱟᱠᱪᱟᱨ ᱟᱛᱮᱫ ᱜᱮᱛᱚ ᱥᱟᱶᱦᱮᱫ ᱫᱚ᱾ ᱮᱱᱠᱷᱟᱱ ᱛᱮᱦᱮᱧᱟᱜ ᱟᱠᱷᱲᱟ ᱤᱫᱤ ᱠᱟᱛᱮᱫ ᱤᱧ ᱞᱟᱹᱭ ᱞᱮᱜᱮ᱾ ᱛᱮᱦᱮᱧ ᱫᱚ ᱵᱟᱨ ᱦᱚᱲᱟᱜ ᱥᱟᱶᱦᱮᱫ, ᱵᱟᱨ ᱦᱚᱲ ᱠᱤᱱ ᱥᱤᱨᱡᱟᱹᱣ ᱟᱠᱟᱫ ᱢᱟᱨᱟᱝ ᱥᱟᱶᱦᱮᱫ, ᱧᱩᱢ ᱧᱟᱢᱚᱜ ᱥᱟᱶᱦᱮᱫ ᱤᱫᱤ ᱠᱟᱛᱮᱫ ᱦᱟᱸᱜ ᱪᱟᱨᱪᱟ ᱦᱩᱭᱩᱜᱼᱟ᱾ ᱢᱤᱫᱴᱟᱝ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱠᱚᱣᱟᱜ ᱜᱟᱭᱟᱱ, ᱱᱚᱣᱟ ᱜᱟᱭᱟᱱ ᱫᱚ ᱦᱟᱸᱜ ᱵᱤᱫᱩ ᱪᱟᱸᱫᱟᱱ, ᱚᱱᱟᱨᱮ ᱜᱟᱭᱟᱱ ᱥᱟᱶᱦᱮᱫ ᱪᱮᱛᱟᱱ ᱨᱮ ᱛᱤᱱᱟᱹᱜ ᱨᱤᱯᱷᱞᱮᱠᱴ ᱢᱮᱱᱟᱜᱼᱟ, ᱛᱤᱱᱟᱹᱜ ᱚᱨᱥᱚᱝ ᱢᱮᱱᱟᱜᱼᱟ ᱚᱱᱟ᱾ ᱟᱨ ᱢᱤᱫᱴᱟᱝ ᱫᱚ ᱠᱚᱵᱤ ᱜᱩᱨᱩ, ᱵᱟᱱᱟᱨ ᱜᱮ ᱜᱩᱨᱩ ᱠᱟᱱᱟ ᱠᱤᱱ, ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ, ᱩᱱᱤᱭᱟᱜ ᱫᱚ ᱧᱩᱢ ᱧᱟᱢᱚᱜ ᱯᱩᱛᱷᱤ, ᱧᱩᱢᱟᱱᱟᱜ ᱯᱩᱛᱷᱤ ᱞᱤᱴᱟᱹ ᱜᱚᱰᱮᱛ, ᱚᱱᱟ ᱫᱚ ᱢᱤᱫᱴᱮᱱ ᱠᱟᱵᱽᱵᱚ ᱠᱟᱱᱟ, ᱟᱨ ᱠᱚᱵᱤᱛᱟ, ᱠᱟᱵᱽᱵᱚ ᱜᱨᱚᱱᱛᱷᱚ ᱠᱟᱱᱟ ᱞᱤᱴᱟᱹ ᱜᱚᱰᱮᱛ, ᱟᱹᱰᱤ ᱧᱩᱢ ᱧᱟᱢᱚᱜ ᱯᱩᱛᱷᱤ ᱠᱟᱱᱟ᱾ ᱚᱱᱟ ᱨᱮᱱᱟᱜ ᱛᱤᱱᱟᱹᱜ ᱜᱟᱱ ᱚᱨᱥᱚᱝ ᱢᱮᱱᱟᱜᱼᱟ ᱟᱵᱚ ᱥᱟᱱᱛᱟᱲᱤ ᱯᱳᱭᱮᱴᱨᱤ ᱨᱮ, ᱢᱟᱱᱮ ᱚᱱᱚᱬᱦᱮ ᱥᱟᱶᱦᱮᱫ᱾ ᱛᱚ ᱱᱚᱣᱟ ᱤᱫᱤ ᱠᱟᱛᱮᱫ ᱦᱟᱸᱜ ᱵᱚᱱ ᱜᱟᱞᱢᱟᱨᱟᱣᱟ᱾ ᱟᱨ ᱮᱦᱚᱵ ᱠᱟᱛᱷᱟ ᱨᱮ ᱦᱟᱸᱜ ᱢᱟᱱᱚᱛᱟᱱ ᱥᱚᱯᱚᱱ ᱵᱟᱵᱩᱭ ᱞᱟᱹᱭ ᱟᱵᱚᱱᱟ, ᱩᱱᱤ ᱦᱚᱸ ᱥᱟᱱᱛᱟᱲᱤ ᱥᱟᱶᱦᱮᱫ ᱤᱫᱤ ᱠᱟᱛᱮᱫ ᱮ ᱪᱟᱨᱪᱟᱣ ᱠᱟᱫᱟ ᱰᱷᱮᱨ ᱫᱤᱱ ᱠᱷᱚᱱ᱾ ᱟᱨ ᱱᱩᱠᱤᱱ ᱵᱟᱱᱟᱨ ᱢᱮᱱᱟᱜ ᱠᱤᱱ, ᱱᱩᱠᱤᱱ ᱪᱟᱨᱪᱟ ᱤᱫᱤ ᱟᱹᱰᱤ ᱫᱤᱱ ᱠᱷᱚᱱ, ᱩᱱᱠᱤᱱ ᱦᱚᱸᱠᱤᱱ ᱞᱟᱹᱭ ᱟᱵᱚᱱᱟ᱾ ᱱᱚᱜᱼᱚᱭ ᱡᱟᱦᱟᱸ ᱮᱦᱚᱵ ᱨᱤᱧ ᱞᱟᱹᱭ ᱠᱮᱫ ᱫᱚ, ᱮᱴᱟᱜ ᱠᱚ ᱥᱟᱞᱟᱜ ᱡᱟᱹᱛᱤ ᱫᱷᱚᱨᱚᱢ ᱵᱟᱫ ᱠᱟᱛᱮ ᱦᱚᱸ ᱡᱮ ᱡᱚᱛᱚ ᱦᱚᱲ ᱵᱚᱱ ᱛᱚᱯᱚᱞ ᱢᱤᱫᱚᱜᱼᱟ ᱵᱚᱭᱦᱟ ᱥᱟᱹᱜᱟᱹᱭ ᱛᱮ᱾ ᱛᱮᱦᱮᱧᱟᱜ ᱟᱠᱷᱲᱟ ᱫᱚ ᱱᱚᱝᱠᱟᱱ ᱢᱤᱫᱴᱮᱱ ᱟᱠᱷᱲᱟ, ᱚᱱᱟᱜᱮᱭ ᱫᱤᱥᱟᱹ ᱟᱵᱚᱱ ᱠᱟᱱᱟ ᱥᱮ ᱡᱩᱢᱤᱫ ᱦᱚᱪᱚᱭᱮᱫ ᱵᱚᱱᱟ᱾ ᱥᱟᱱᱛᱟᱲ ᱵᱟᱝ ᱠᱟᱛᱮ ᱦᱚᱸ ᱥᱟᱱᱛᱟᱲᱤ ᱤᱫᱤ ᱠᱟᱛᱮ ᱠᱚ ᱪᱚᱨᱪᱟᱭᱮᱫ ᱛᱟᱵᱚᱱ ᱱᱩᱠᱩ᱾ ᱢᱮᱱᱠᱷᱟᱱ ᱟᱹᱰᱤ ᱦᱚᱲ, ᱟᱹᱛᱷᱟᱹᱱ ᱦᱚᱲ ᱢᱮᱱᱟᱜ ᱠᱚᱣᱟ ᱥᱟᱱᱛᱟᱲ ᱦᱩᱭ ᱠᱟᱛᱮ ᱦᱚᱸ ᱥᱮ ᱦᱟᱸᱰᱮ ᱱᱟᱰᱮ ᱛᱟᱦᱮᱸ ᱠᱟᱛᱮ ᱦᱚᱸᱠᱚ ᱱᱮᱛᱟᱨ ᱦᱚᱸᱠᱚ ᱞᱟᱹᱭᱟ, "ᱤᱧ ᱥᱟᱱᱛᱟᱲᱤ ᱵᱟᱹᱧ ᱵᱟᱲᱟᱭᱟ ᱥᱮ ᱥᱟᱱᱛᱟᱲᱤ ᱥᱟᱶᱦᱮᱫ ᱨᱮᱱᱟᱜ ᱩᱱᱟᱹᱜ ᱪᱮᱫ ᱦᱚᱸ ᱵᱟᱹᱧ ᱵᱟᱲᱟᱭᱟ᱾" ᱢᱮᱱᱠᱷᱟᱱ ᱥᱟᱱᱛᱟᱲ ᱵᱟᱝ ᱠᱟᱱᱟ ᱠᱚ, ᱚᱱᱠᱟᱱ ᱠᱚᱦᱚᱸ ᱱᱩᱠᱩ ᱡᱮ ᱥᱟᱱᱛᱟᱲᱤ ᱥᱟᱶᱦᱮᱫ ᱥᱮᱵᱟ ᱨᱮ ᱱᱩᱱᱟᱹᱜ ᱠᱚ ᱪᱷᱩᱴᱟᱹᱣ ᱟᱠᱟᱱᱟ᱾ ᱢᱤᱫ ᱚᱠᱛᱮ ᱜᱚᱴᱟ ᱚᱠᱥᱯᱷᱳᱨᱰ ᱠᱷᱚᱱ ᱦᱮᱡ ᱠᱟᱛᱮ, ᱤᱝᱞᱚᱱᱰ ᱠᱷᱚᱱ, ᱟᱢᱮᱨᱤᱠᱟ ᱠᱷᱚᱱ, ᱱᱮᱫᱟᱨᱞᱮᱱᱰ ᱠᱷᱚᱱ, ᱦᱟᱸᱰᱮ ᱱᱟᱰᱮ ᱠᱷᱚᱱ ᱦᱮᱡ ᱠᱟᱛᱮ ᱢᱤᱥᱚᱱᱟᱨᱤ ᱮᱢᱟᱱ ᱠᱚ ᱥᱟᱱᱛᱟᱲᱤ ᱱᱚᱰᱮ ᱛᱟᱦᱮᱸ ᱠᱟᱱᱟ ᱠᱚ, ᱥᱟᱱᱛᱟᱲᱤ ᱠᱚ ᱪᱮᱫ ᱟᱠᱟᱫᱟ, ᱪᱟᱨᱪᱟᱣ ᱟᱠᱟᱫᱟ ᱠᱚ᱾ ᱟᱨ ᱱᱚᱰᱮ ᱨᱮᱱ ᱦᱚᱲ ᱫᱚ ᱟᱹᱰᱤ ᱦᱚᱲ ᱜᱮᱠᱚ ᱢᱮᱱᱟ, ᱱᱤᱛᱚᱜ ᱦᱚᱸᱠᱚ ᱢᱮᱱᱟ, "ᱵᱟᱹᱧ ᱵᱟᱲᱟᱭᱟ᱾" ᱟᱨ ᱵᱤᱥᱮᱥ ᱠᱟᱛᱮ ᱫᱚ ᱮᱴᱟᱜ ᱠᱚᱢᱟ, ᱢᱟᱱᱮ ᱥᱟᱱᱛᱟᱲ ᱵᱟᱝ ᱠᱟᱱᱟ ᱠᱚ, ᱩᱱᱠᱩ ᱢᱟᱠᱚ ᱢᱮᱱ ᱫᱟᱲᱮᱭᱟᱜ ᱜᱮ᱾ ᱚᱱᱠᱟᱱ ᱠᱚ ᱪᱚᱨᱪᱟ ᱤᱫᱤᱭᱮᱫ ᱫᱚ ᱱᱩᱠᱩ ᱠᱚ, ᱚᱱᱟ ᱦᱚᱛᱮᱡ ᱛᱮ ᱟᱭᱢᱟ ᱜᱩᱱ ᱢᱟᱱᱟᱣ ᱟᱨ ᱥᱟᱨᱦᱟᱣ ᱤᱧ ᱪᱟᱞ ᱟᱠᱚ ᱠᱟᱱᱟ᱾ ᱱᱩᱠᱩ ᱜᱮ ᱦᱟᱸᱜ ᱠᱚ ᱜᱟᱞᱢᱟᱨᱟᱣ ᱵᱚᱱᱟ ᱰᱷᱮᱨ ᱧᱚᱜ᱾ ᱤᱧ ᱫᱚ ᱮᱸᱰᱮ ᱮᱦᱚᱵ ᱛᱮᱫ ᱜᱤᱧ ᱮᱦᱚᱵ ᱮᱫᱟ᱾ ᱢᱟᱱᱚᱛᱟᱱ ᱨᱚᱢᱮᱥ ᱯᱟᱛᱨᱚ ᱢᱮᱱᱟᱭᱟ, ᱩᱱᱤ ᱦᱚᱸ ᱟᱭᱢᱟ ᱫᱤᱱ ᱠᱷᱚᱱᱮ ᱞᱟᱲᱪᱟᱲ ᱟᱠᱟᱫ ᱛᱟᱵᱚᱱᱟ᱾ ᱛᱚ ᱵᱤᱫᱩ ᱪᱟᱸᱫᱟᱱ ᱫᱚ ᱱᱚᱝᱠᱟᱱ ᱢᱤᱫᱴᱮᱱ ᱜᱟᱭᱟᱱ ᱠᱟᱱᱟ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱣᱟᱜ᱾ ᱚᱞ ᱜᱩᱨᱩ ᱫᱚ ᱦᱟᱸᱜ ᱚᱞ ᱪᱤᱠᱤ ᱩᱰᱷᱟᱹᱣ ᱟᱠᱟᱫ ᱛᱮ ᱟᱫᱚᱢ ᱦᱚᱲ ᱫᱚ ᱚᱞ ᱜᱩᱨᱩ ᱠᱚ ᱢᱮᱛᱟᱭᱟ, ᱟᱫᱚᱢ ᱠᱚᱫᱚ ᱚᱞ ᱥᱟᱶᱦᱮᱫ ᱨᱮᱱ ᱜᱩᱨᱩ, ᱚᱱᱟ ᱦᱚᱛᱮᱡ ᱛᱮ ᱚᱞ ᱜᱩᱨᱩ ᱠᱚ ᱢᱮᱛᱟᱭᱟ᱾ ᱡᱟᱦᱟᱸ ᱞᱮᱠᱟ ᱛᱮᱜᱮ ᱚᱞ ᱜᱩᱨᱩ ᱫᱚ ᱠᱟᱱᱟᱭ᱾ ᱛᱚ ᱩᱱᱤᱭᱟᱜ ᱢᱟᱨᱟᱝ ᱥᱤᱨᱡᱚᱱ ᱫᱚ ᱦᱩᱭᱩᱜ ᱠᱟᱱᱟ ᱵᱤᱫᱩ ᱪᱟᱸᱫᱟᱱ ᱜᱟᱭᱟᱱ᱾ ᱵᱤᱫᱩ ᱪᱟᱸᱫᱟᱱ ᱱᱚᱝᱠᱟᱱ ᱢᱤᱫᱴᱮᱱ ᱜᱟᱭᱟᱱ ᱠᱟᱱᱟ, ᱡᱟᱦᱟᱸᱭ ᱫᱚ ᱧᱮᱞ ᱞᱮᱠᱷᱟᱱ ᱱᱤᱛᱚᱜ ᱦᱚᱸ, ᱦᱟᱱᱮ ᱛᱤᱥ ᱡᱩᱜᱽ ᱨᱮ ᱥᱤᱨᱡᱟᱹᱣ ᱟᱠᱟᱱᱟ, ᱱᱤᱛᱚᱜ ᱦᱚᱸ ᱡᱩᱫᱤ ᱠᱚ ᱜᱟᱭᱟᱱᱟ, ᱜᱟᱭᱟᱱ ᱩᱫᱩᱜ ᱥᱚᱫᱚᱨᱟ ᱠᱚ ᱡᱟᱦᱟᱸᱭ ᱠᱚ, ᱩᱱ ᱥᱚᱢᱚᱭ ᱟᱭᱢᱟ ᱡᱟᱭᱜᱟ ᱨᱮ ᱱᱚᱣᱟ ᱨᱮᱱᱟᱜ ᱜᱟᱭᱟᱱ, ᱟᱭᱢᱟ ᱚᱯᱮᱨᱟ ᱠᱚ ᱵᱟᱝᱠᱷᱟᱱ ᱠᱞᱟᱵᱽ ᱠᱚ ᱱᱚᱣᱟ ᱠᱚᱠᱚ ᱜᱟᱭᱟᱱᱮᱫ ᱛᱟᱦᱮᱸᱫ᱾ ᱢᱮᱱᱠᱷᱟᱱ ᱱᱩᱱᱟᱹᱜ ᱢᱟᱨᱮ ᱠᱟᱱ ᱨᱮᱦᱚᱸ ᱱᱤᱛ ᱦᱚᱸ ᱱᱚᱣᱟ ᱫᱚ ᱢᱟᱨᱮ ᱞᱮᱠᱟ ᱵᱟᱝ ᱵᱩᱡᱩᱜᱼᱟ, ᱡᱩᱫᱤ ᱡᱟᱦᱟᱸᱭ ᱠᱚ ᱜᱟᱭᱟᱱ ᱠᱚ ᱩᱫᱩᱜ ᱥᱚᱫᱚᱨᱟ᱾ ᱱᱚᱝᱠᱟᱱ ᱢᱤᱫᱴᱮᱱ ᱜᱟᱭᱟᱱ ᱡᱮ ᱱᱚᱜᱼᱚᱭ ᱜᱟᱭᱟᱱ ᱛᱟᱞᱟᱛᱮ ᱡᱮᱞᱮᱠᱟ ᱢᱤᱫᱴᱮᱱ ᱵᱷᱟᱥᱟ ᱮᱦᱚᱵᱚᱜᱼᱟ, ᱩᱛᱱᱟᱹᱣᱚᱜᱼᱟ, ᱢᱤᱫᱴᱮᱱ ᱥᱠᱨᱤᱯᱴ ᱵᱮᱱᱟᱣᱚᱜᱼᱟ, ᱵᱷᱟᱥᱟ ᱦᱚᱸ ᱵᱮᱱᱟᱣᱚᱜᱼᱟ᱾ ᱪᱮᱫ ᱞᱮᱠᱟᱨᱮ ᱵᱮᱱᱟᱣᱚᱜᱼᱟ? ᱫᱤᱥᱟᱹᱭ ᱢᱟᱵᱚᱱ ᱦᱟᱸᱜ, ᱡᱟᱦᱟᱸᱭ ᱠᱚ ᱢᱤᱫ ᱵᱟᱨ ᱫᱚᱵᱚᱱ ᱯᱟᱲᱦᱟᱣ ᱟᱠᱟᱫ ᱜᱮᱭᱟ ᱟᱹᱰᱤ ᱦᱚᱲ, ᱫᱤ ᱵᱞᱩ ᱞᱮᱜᱩᱱ, ᱤᱝᱞᱤᱥ ᱩᱯᱚᱱᱱᱟᱥ, ᱢᱟᱨᱟᱝ ᱥᱤᱱᱮᱢᱟ ᱠᱚᱦᱚᱸ ᱢᱮᱱᱟᱜᱼᱟ᱾ ᱟᱨ ᱵᱟᱝᱠᱷᱟᱱ An Angel with a Broken Feather, ᱱᱚᱣᱟ ᱦᱚᱸ ᱢᱤᱫᱴᱮᱱ ᱢᱟᱨᱟᱝ ᱩᱯᱚᱱᱱᱟᱥ ᱠᱟᱱᱟ᱾ ᱛᱚ ᱢᱤᱫᱴᱮᱱ ᱜᱤᱫᱽᱨᱟᱹ ᱡᱟᱦᱟᱸᱭ ᱫᱚ ᱢᱤᱫᱴᱮᱱ ᱫᱤᱯ ᱨᱮ ᱡᱟᱦᱟᱡᱽ ᱰᱩᱵᱤ ᱦᱩᱭ ᱞᱮᱱ ᱨᱮ ᱩᱱᱤ ᱜᱤᱫᱽᱨᱟᱹ ᱛᱮᱫ ᱮ ᱵᱟᱧᱪᱟᱣ ᱞᱮᱱᱟ᱾ ᱟᱫᱚ ᱚᱱᱟ ᱫᱤᱯ ᱨᱮᱫᱚ ᱪᱤᱞᱤ ᱦᱚᱸ ᱵᱟᱹᱱᱩᱜ ᱠᱚᱣᱟ, ᱢᱤᱫ ᱦᱚᱲ ᱦᱚᱸ ᱵᱟᱹᱱᱩᱜ ᱠᱚᱣᱟ, ᱪᱤᱞᱤ ᱦᱚᱸ ᱵᱟᱝ᱾ ᱟᱨ ᱩᱱᱤ ᱦᱚᱸ ᱨᱚᱲ ᱦᱚᱸ ᱵᱟᱭ ᱵᱟᱲᱟᱭᱟ, ᱦᱚᱯᱚᱱ ᱦᱚᱯᱚᱱ ᱜᱤᱫᱽᱨᱟᱹ᱾ ᱛᱚ ᱚᱸᱰᱮ ᱩᱱᱤ ᱫᱚᱭ ᱨᱟᱠᱟᱵ ᱮᱱᱟ᱾ ᱟᱨ ᱚᱸᱰᱮ ᱠᱷᱚᱱ ᱪᱟᱞᱟᱜ ᱨᱮᱱᱟᱜ ᱩᱯᱟᱹᱭ ᱦᱚᱸ ᱟᱫᱚ ᱵᱟᱝ ᱛᱟᱦᱮᱸ ᱠᱟᱱ ᱛᱟᱭᱟ᱾ ᱟᱨ ᱨᱚᱲ ᱦᱚᱸ ᱵᱟᱭ ᱵᱟᱲᱟᱭᱟ ᱟᱨ ᱪᱮᱫ ᱦᱚᱸ ᱵᱟᱭ ᱵᱟᱲᱟᱭᱟ᱾ ᱟᱨ ᱚᱸᱰᱮ ᱜᱮ ᱢᱤᱫᱴᱮᱱ ᱮᱧᱡᱮᱞ, ᱢᱟᱱᱮ ᱯᱚᱨᱤ ᱡᱟᱦᱟᱸᱭ ᱫᱚᱠᱚ ᱢᱮᱛᱟ ᱠᱚᱣᱟ, ᱯᱷᱟᱹᱠᱲᱟᱹᱜ ᱨᱟᱹᱯᱩᱫ ᱟᱠᱟᱱᱤᱡ ᱚᱸᱰᱮᱭ ᱧᱩᱨᱦᱟᱹᱭᱮᱱᱟ᱾ ᱟᱫᱚ ᱩᱱᱠᱤᱱ ᱫᱚ, ᱱᱩᱭ ᱫᱚ ᱩᱱᱤ ᱜᱤᱫᱽᱨᱟᱹᱭ ᱧᱮᱞ ᱠᱮᱫᱮ ᱠᱷᱟᱱ, ᱦᱚᱲ ᱜᱤᱫᱽᱨᱟᱹ ᱠᱟᱱᱟᱭ᱾ ᱟᱫᱚ ᱦᱚᱲ ᱜᱤᱫᱽᱨᱟᱹ ᱵᱟᱹᱭ ᱵᱟᱹᱭ ᱛᱮ ᱩᱱᱤ ᱜᱮ ᱪᱮᱨᱮᱡᱮᱭᱟ ᱟᱨᱠᱤᱱ ᱛᱟᱦᱮᱸᱭᱮᱱᱟ᱾ ᱟᱨ ᱩᱱᱤ ᱫᱚ ᱩᱱᱤ ᱨᱮᱱ ᱜᱤᱫᱽᱨᱟᱹ ᱞᱮᱠᱟᱭ ᱦᱩᱭᱮᱱᱟ, ᱟᱨ ᱯᱚᱨᱤ ᱫᱚ ᱩᱱᱤ ᱜᱤᱫᱽᱨᱟᱹ ᱨᱮᱱ ᱟᱭᱳ ᱞᱮᱠᱟᱭ ᱦᱩᱭᱮᱱᱟ᱾ ᱟᱫᱚ ᱚᱠᱚᱭ ᱦᱚᱸᱛᱚ ᱚᱠᱚᱭᱟᱜ ᱵᱷᱟᱥᱟ ᱦᱚᱸ ᱵᱟᱹᱠᱤᱱ ᱵᱩᱡᱟ, ᱠᱟᱨᱚᱱ ᱵᱷᱟᱥᱟ ᱜᱮ ᱵᱟᱹᱱᱩᱜ ᱛᱟᱹᱠᱤᱱᱟ᱾ ᱟᱫᱚ ᱩᱱᱠᱤᱱ ᱵᱷᱤᱛᱨᱤ ᱨᱮ ᱪᱮᱫ ᱵᱷᱟᱥᱟ ᱦᱟᱸᱜ ᱵᱮᱱᱟᱜ ᱠᱟᱱᱟ, ᱪᱮᱫ ᱞᱮᱠᱟᱨᱮ, ᱚᱠᱟ ᱫᱚ ᱚᱠᱟᱛᱤᱧ ᱪᱟᱞᱟᱜᱼᱟ, ᱚᱠᱟ ᱠᱷᱚᱱᱤᱧ ᱦᱤᱡᱩᱜᱼᱟ, ᱛᱤᱨᱤᱧ ᱦᱤᱡᱩᱜᱼᱟ, ᱫᱟᱠᱟᱧ ᱟᱹᱜᱩ, ᱢᱟᱱᱮ ᱪᱮᱫ ᱡᱚᱢᱟᱜ ᱤᱧ ᱟᱹᱜᱩᱢᱟ, ᱪᱮᱫ ᱞᱮᱠᱟ, ᱛᱤᱱᱨᱤᱧ ᱦᱤᱡᱩᱜᱼᱟ, ᱛᱤᱱᱨᱤᱧ ᱨᱩᱣᱟᱹᱲ ᱦᱤᱡᱩᱜᱼᱟ, ᱟᱢ ᱢᱚᱛᱚ ᱛᱟᱦᱮᱱ ᱢᱮ, ᱱᱚᱰᱮ ᱦᱟᱸᱜ ᱛᱟᱦᱮᱱ ᱢᱮ, ᱮᱢᱟᱱ ᱠᱚ ᱠᱚᱛᱚ ᱠᱤ ᱦᱟᱱᱟ ᱱᱟᱣᱟ ᱵᱷᱟᱵᱽ ᱮᱯᱮᱢ ᱪᱟᱯᱟᱞ ᱪᱤᱠᱟᱹᱛᱮ ᱦᱩᱭᱩᱜᱼᱟ? ᱱᱚᱜᱼᱚ ᱱᱚᱣᱟ ᱮᱯᱮᱢ ᱮᱯᱮᱢ ᱛᱮᱜᱮ ᱵᱷᱟᱥᱟ ᱪᱮᱫ ᱞᱮᱠᱟᱛᱮ ᱵᱮᱱᱟᱜ ᱠᱟᱱᱟ᱾ ᱟᱨ ᱱᱚᱜᱼᱚ ᱱᱚᱣᱟ ᱥᱤᱜᱽᱱᱮᱞ ᱡᱟᱦᱟᱸ ᱫᱚᱢ ᱮᱢ ᱦᱚᱴᱚᱣᱟᱭ ᱠᱟᱱᱟ, ᱡᱟᱦᱟᱸ ᱫᱚ ᱵᱤᱫᱩ ᱪᱟᱸᱫᱟᱱ ᱨᱮᱵᱚᱱ ᱧᱮᱞ ᱧᱟᱢᱟ ᱡᱮ ᱚᱱᱮ ᱚᱱᱟ ᱢᱤᱢᱤᱫᱴᱮᱱ ᱥᱤᱜᱽᱱᱮᱞ ᱮᱢ ᱛᱮᱜᱮ ᱚᱱᱟ ᱨᱮᱱᱟᱜ ᱫᱚ ᱥᱠᱨᱤᱯᱴ ᱨᱮᱱᱟᱜ, ᱢᱟᱱᱮ ᱵᱚᱨᱱᱚ, ᱮᱞᱯᱷᱟᱵᱮᱴ ᱨᱮᱱᱟᱜ ᱵᱮᱱᱟᱣ ᱤᱫᱤᱜ ᱠᱟᱱᱟ᱾ ᱛᱚ ᱱᱚᱜᱼᱚ ᱱᱚᱣᱟ ᱦᱩᱭᱱᱟ᱾ ᱱᱚᱣᱟ ᱠᱚ ᱠᱟᱹᱦᱱᱤ ᱠᱚ ᱯᱟᱲᱦᱟᱣ ᱞᱮᱠᱷᱟᱱ ᱟᱵᱚ ᱯᱚᱱᱰᱤᱛ ᱨᱚᱜᱷᱩᱱᱟᱛᱷ ᱢᱩᱨᱢᱩ ᱫᱚ ᱚᱱᱟ ᱠᱚᱭ ᱯᱟᱲᱦᱟᱣ ᱠᱟᱛᱮ ᱦᱩᱭᱩᱜ, ᱵᱟᱝ ᱯᱟᱲᱦᱟᱣ ᱠᱟᱛᱮ ᱦᱩᱭᱩᱜ, ᱟᱹᱰᱤ ᱢᱟᱨᱟᱝ ᱯᱚᱱᱰᱤᱛ ᱦᱚᱲᱮ ᱛᱟᱦᱮᱸ ᱠᱟᱱᱟ᱾ ᱟᱫᱚ ᱵᱩᱫᱽᱫᱷᱤ ᱨᱮ ᱚᱱᱟ ᱫᱚ ᱦᱮᱡ ᱫᱟᱲᱮᱭᱟᱜ ᱜᱮᱭᱟ ᱟᱨ ᱟᱡ ᱛᱮᱭ ᱥᱤᱨᱡᱟᱹᱣ ᱫᱟᱲᱮᱭᱟᱜ ᱜᱮᱭᱟ᱾ ᱛᱚ ᱱᱚᱣᱟ ᱵᱷᱟᱥᱟ ᱠᱚ ᱵᱮᱱᱟᱜᱼᱟ, ᱮᱞᱯᱷᱟᱵᱮᱴ ᱠᱚ ᱵᱮᱱᱟᱜᱼᱟ᱾ ᱟᱹᱰᱤ ᱵᱷᱤᱛᱨᱤ ᱵᱚᱱ ᱧᱮᱞ ᱞᱮᱠᱷᱟᱱ ᱱᱚᱣᱟ ᱨᱮᱱᱟᱜ ᱮᱱᱮᱢ ᱫᱚ ᱜᱚᱴᱟ ᱯᱟᱹᱨᱥᱤ ᱨᱮᱦᱚᱸ ᱢᱮᱱᱟᱜᱼᱟ, ᱟᱨ ᱪᱤᱠᱤ ᱨᱮᱦᱚᱸ ᱢᱮᱱᱟᱜᱼᱟ, ᱟᱨ ᱜᱟᱭᱟᱱ ᱨᱮᱢᱟ ᱢᱮᱱᱟᱜ ᱜᱮ᱾ ᱪᱮᱫᱟᱜ ᱥᱮ ᱩᱱ ᱥᱚᱢᱚᱭᱟᱜ ᱜᱟᱭᱟᱱ ᱡᱚᱛᱚ ᱠᱷᱚᱱ ᱢᱟᱨᱟᱝ ᱤᱭᱟᱹ ᱫᱚ, ᱡᱚᱛᱚ ᱟᱞᱜᱟᱛᱮ ᱡᱟᱦᱟᱸ ᱫᱚ ᱦᱚᱲ ᱴᱷᱮᱱ ᱮᱢ ᱥᱮᱴᱮᱨ ᱫᱟᱲᱮᱭᱟᱜᱼᱟ, ᱚᱱᱟ ᱨᱮᱱᱟᱜ ᱚᱥᱛᱨᱚ ᱜᱮ ᱛᱟᱦᱮᱸ ᱠᱟᱱᱟ ᱢᱟᱨᱟᱝ ᱫᱚ ᱦᱩᱭᱩᱜ ᱠᱟᱱᱟ ᱜᱟᱭᱟᱱ᱾ ᱪᱮᱫᱟᱜ ᱥᱮ ᱰᱷᱮᱨ ᱚᱞᱚᱜ ᱯᱟᱲᱦᱟᱣ ᱦᱚᱲ ᱩᱱ ᱫᱚ ᱵᱟᱠᱚ ᱛᱟᱦᱮᱸ ᱠᱟᱱᱟ᱾ ᱩᱱ ᱡᱚᱠᱷᱚᱱ ᱠᱷᱚᱱ ᱦᱚᱸ ᱜᱟᱭᱟᱱ ᱚᱞ ᱟᱹᱰᱤ ᱦᱚᱲ ᱜᱮᱠᱚ ᱟᱬᱜᱚ ᱞᱮᱱᱟ ᱱᱚᱣᱟ ᱠᱚ ᱜᱟᱭᱟᱱ ᱧᱮᱞ ᱠᱟᱛᱮ᱾ ᱚᱱᱠᱟ ᱜᱮ ᱦᱩᱭᱩᱜ ᱠᱟᱱᱟ ᱞᱤᱴᱟᱹ ᱜᱚᱰᱮᱛ ᱥᱟᱹᱫᱷᱩ ᱨᱟᱢᱪᱟᱸᱫᱽ ᱢᱩᱨᱢᱩᱣᱟᱜ ᱱᱚᱣᱟ ᱢᱤᱫᱴᱮᱱ, ᱱᱚᱣᱟ ᱯᱩᱛᱷᱤ ᱫᱚ ᱚᱞ ᱟᱠᱟᱱᱟ ᱟᱵᱚᱣᱟᱜ ᱵᱤᱱᱛᱤ ᱵᱟᱠᱷᱮᱬ ᱠᱷᱚᱱ, ᱵᱤᱱᱛᱤ ᱠᱚ ᱪᱮᱫ ᱞᱮᱠᱟ ᱠᱟᱛᱮ ᱢᱟᱹᱱᱢᱤ ᱡᱤᱵᱚᱱ ᱥᱤᱨᱡᱚᱱ ᱮᱱᱟ, ᱫᱷᱟᱹᱨᱛᱤ ᱜᱮ ᱪᱮᱫ ᱞᱮᱠᱟ ᱠᱟᱛᱮ ᱥᱤᱨᱡᱚᱱ ᱮᱱᱟ, ᱥᱮ ᱟᱨ ᱪᱮᱫ ᱠᱚ ᱞᱤᱴᱟᱹ ᱴᱷᱟᱹᱠᱩᱨ ᱪᱮᱫ ᱠᱚᱭ ᱢᱮᱱ ᱞᱮᱫᱟ, ᱦᱟᱱᱟ ᱱᱟᱣᱟ ᱩᱱ ᱥᱚᱢᱚᱭᱟᱜ ᱠᱟᱛᱷᱟ ᱠᱚ ᱱᱚᱣᱟ ᱩᱱ ᱢᱟᱨᱟᱝ ᱯᱩᱛᱷᱤ ᱨᱮ ᱜᱟᱜ ᱜᱟᱵᱟᱱ ᱟᱠᱟᱱᱟ᱾ ᱟᱨ ᱱᱚᱣᱟ ᱫᱚ ᱥᱟᱶᱦᱮᱫ ᱯᱟᱲᱦᱟᱣ ᱠᱟᱛᱮ ᱟᱵᱚᱣᱟᱜ ᱞᱟᱠᱪᱟᱨ ᱥᱮ ᱟᱵᱚᱣᱟᱜ ᱵᱤᱱᱛᱤ ᱵᱟᱠᱷᱮᱬ, ᱯᱟᱹᱦᱤᱞᱟᱜ ᱫᱷᱚᱨᱚᱢ ᱡᱚᱛᱚ ᱚᱸᱰᱮ ᱠᱷᱚᱱ ᱫᱚ ᱢᱤᱫ ᱴᱷᱮᱱ ᱠᱷᱚᱱ ᱩᱫᱽᱫᱷᱟᱹᱨ ᱫᱟᱲᱮᱭᱟᱜᱼᱟ᱾ ᱱᱚᱣᱟ ᱨᱮᱱᱟᱜ ᱮᱱᱮᱢ ᱞᱟᱠᱪᱟᱨ ᱪᱮᱛᱟᱱ ᱨᱮ ᱟᱨ ᱚᱱᱠᱟᱜᱮ ᱯᱳᱭᱮᱴᱨᱤ ᱥᱟᱶᱦᱮᱫ ᱥᱮ ᱚᱱᱚᱬᱦᱮ ᱥᱟᱶᱦᱮᱫ ᱪᱮᱛᱟᱱ ᱨᱮ ᱩᱱᱟᱹᱜ ᱜᱮ ᱢᱮᱱᱟᱜᱼᱟ, ᱡᱟᱭᱡᱩᱜᱽ ᱚᱱᱠᱟᱜᱮ ᱛᱟᱦᱮᱱᱟ᱾ ᱱᱚᱣᱟ ᱠᱚᱫᱚ ᱱᱚᱜᱼᱚᱭ ᱤᱧ ᱞᱟᱹᱭ ᱠᱮᱫ ᱵᱤᱫᱩ ᱪᱟᱸᱫᱟᱱ, ᱞᱤᱴᱟᱹ ᱜᱚᱰᱮᱛ, ᱱᱚᱣᱟ ᱠᱚᱫᱚ ᱡᱟᱹᱱᱤᱡ ᱠᱷᱟᱱ ᱛᱤᱥ ᱦᱚᱸ ᱵᱟᱝ ᱢᱟᱨᱮᱜᱼᱟ, ᱵᱟᱝ ᱰᱩᱵᱩᱡ ᱢᱟ ᱵᱟᱝ ᱰᱩᱵᱩᱡᱚᱜ ᱜᱮ, ᱛᱤᱥ ᱦᱚᱸ ᱵᱟᱝ ᱢᱟᱨᱮᱜᱼᱟ᱾ ᱱᱚᱣᱟ ᱫᱚ ᱡᱩᱜᱽ ᱠᱮ ᱡᱩᱜᱽ ᱡᱤᱭᱟᱹᱲ ᱜᱮ ᱛᱟᱦᱮᱱᱟ᱾ ᱟᱨ ᱱᱚᱣᱟ ᱠᱚ ᱤᱫᱤ ᱠᱟᱛᱮ ᱦᱟᱸᱜ ᱟᱨᱦᱚᱸ ᱵᱚᱱ ᱜᱟᱞᱢᱟᱨᱟᱣᱟ᱾ ᱤᱧ ᱫᱚ ᱟᱠᱷᱲᱟ ᱛᱮᱫ ᱤᱧ ᱮᱦᱚᱵ ᱠᱮᱫ ᱛᱟᱵᱚᱱᱟ᱾ ᱢᱟ ᱥᱟᱱᱟᱢ ᱠᱚ ᱟᱨ ᱢᱤᱫ ᱫᱷᱟᱣ ᱡᱚᱦᱟᱨ᱾ ᱟᱹᱰᱤ ᱟᱹᱰᱤ ᱥᱟᱨᱦᱟᱣ ᱨᱩᱯᱪᱟᱸᱫᱽ ᱜᱚᱢᱠᱮ, ᱟᱹᱵᱤᱱᱟᱜ ᱞᱟᱥᱮᱨ ᱟᱲᱟᱝ ᱛᱮ, ᱟᱹᱠᱤᱞᱟᱱ ᱟᱲᱟᱝ ᱛᱮ ᱛᱮᱦᱮᱧ ᱩᱰᱷᱟᱹᱣ ᱟᱠᱷᱲᱟ ᱥᱟᱨ ᱥᱟᱹᱜᱩᱱ ᱛᱟᱵᱚᱱᱟ᱾ ᱟᱨ ᱟᱥᱚᱜ ᱟᱹᱧ ᱛᱮᱦᱮᱧᱟᱜ ᱠᱟᱹᱢᱤ ᱦᱚᱨᱟ ᱢᱟᱲᱟᱝ ᱥᱮᱫ ᱟᱨᱦᱚᱸ ᱨᱟᱹᱥᱠᱟᱹ ᱜᱮ ᱜᱚᱢᱦᱮᱲ ᱜᱮ ᱪᱟᱞᱟᱜᱼᱟ᱾ ᱟᱨ ᱱᱤᱛᱚᱜ ᱫᱚ ᱛᱮᱦᱮᱧ ᱟᱠᱷᱲᱟ ᱨᱤᱱᱤᱡ ᱜᱤᱛᱟᱹ ᱜᱟᱞᱚᱪᱤᱭᱟᱹ ᱢᱟᱱ ᱥᱚᱯᱱᱚ ᱠᱩᱢᱟᱨ ᱯᱨᱟᱢᱟణᱤᱠ ᱛᱤᱠᱤᱱ ᱤᱧ ᱱᱮᱦᱚᱨᱮᱫ ᱠᱤᱱᱟ᱾ ᱟᱨ ᱱᱩᱠᱤᱱ ᱫᱚ ᱞᱟᱦᱟᱱᱛᱤ ᱯᱚᱛᱨᱤᱠᱟ ᱨᱤᱱᱤᱡ ᱥᱟᱯᱲᱮᱫ ᱠᱟᱱᱟ ᱠᱤᱱ᱾ ᱟᱨ ᱟᱹᱠᱤᱱᱟᱜ ᱛᱮᱦᱮᱧᱟᱜ ᱜᱤᱛᱟᱹ ᱜᱟᱞᱚᱪ ᱠᱤᱱ ᱫᱚᱦᱚᱭᱟ ᱢᱟᱱ ᱥᱚᱯᱚᱱ ᱠᱩᱢᱟᱨ ᱯᱨᱟᱢᱟᱬᱤᱠ ᱜᱚᱢᱠᱮ᱾ ᱡᱚᱦᱟᱨ ᱜᱮ ᱜᱚᱢᱠᱮ, ᱡᱚᱦᱟᱨ ᱜᱮ᱾ ᱡᱟᱦᱟᱸ ᱚᱠᱛᱮ ᱚᱞ ᱜᱩᱨᱩ ᱥᱟᱹᱫᱷᱩ ᱨᱟᱢᱪᱟᱸᱫᱽ ᱢᱩᱨᱢᱩ ᱠᱤᱱ ᱡᱟᱱᱟᱢ ᱞᱮᱱᱟ, ᱚᱱᱟ ᱚᱠᱛᱚ ᱨᱮ ᱟᱹᱫᱤᱵᱟᱹᱥᱤ ᱥᱟᱱᱛᱟᱲ ᱦᱚᱲ ᱠᱚᱣᱟᱜ ᱡᱟᱦᱟᱸ ᱫᱩᱨᱫᱚᱥᱟ ᱥᱮ ᱦᱟᱞᱮ ᱰᱟᱞᱮ ᱚᱵᱚᱥᱛᱷᱟ ᱛᱟᱦᱮᱸ ᱠᱟᱱᱟ, ᱩᱱ ᱚᱠᱛᱮ ᱚᱞ ᱜᱩᱨᱩ ᱥᱟᱹᱫᱷᱩ ᱨᱟᱢᱪᱟᱸᱫᱽ ᱢᱩᱨᱢᱩ ᱡᱩᱫᱤ ᱵᱟᱝ ᱞᱮᱱ ᱠᱚᱜᱼᱟ, ᱛᱟᱦᱚᱞᱮ ᱥᱟᱱᱛᱟᱲᱚᱛᱛᱚ ᱥᱮ ᱥᱟᱱᱛᱟᱲ ᱠᱚᱣᱟᱜ ᱦᱟᱞᱮ ᱰᱟᱞᱮ ᱟᱨᱚ ᱮᱴᱟᱜ ᱥᱮᱫ ᱜᱮ ᱪᱟᱞᱟᱣ ᱠᱚᱜᱼᱟ᱾ ᱩᱱᱤᱭᱟᱜ ᱮᱱᱮᱢ ᱥᱟᱶᱛᱟ ᱨᱮ ᱡᱟᱦᱟᱸ ᱢᱮᱱᱟᱜᱼᱟ, ᱥᱟᱹᱫᱷᱩ ᱨᱟᱢᱪᱟᱸᱫᱽ ᱢᱩᱨᱢᱩ ᱡᱟᱱᱟᱢ ᱞᱮᱱ ᱠᱷᱟᱹᱛᱤᱨ ᱛᱮᱜᱮ ᱮᱱᱦᱤᱞᱳᱜ ᱢᱤᱫ ᱥᱮᱫ ᱮᱴᱟᱜ ᱵᱤᱡᱟᱹᱛᱤ ᱠᱷᱨᱤᱥᱴᱟᱱ ᱤᱫᱤᱭᱮᱫ ᱠᱚᱣᱟ ᱠᱚ ᱥᱟᱱᱛᱟᱲ, ᱟᱨ ᱟᱫ ᱮᱫᱟ᱾ ᱚᱱᱟ ᱚᱠᱛᱚ ᱨᱮ ᱥᱟᱹᱫᱷᱩ ᱨᱟᱢᱪᱟᱸᱫᱽ ᱢᱩᱨᱢᱩ ᱟᱭᱟᱜ ᱚᱞ ᱵᱤᱞ ᱛᱟᱞᱟᱛᱮ, ᱟᱭᱟᱜ ᱥᱮᱨᱮᱧ ᱛᱟᱞᱟᱛᱮ ᱥᱟᱱᱛᱟᱲ ᱠᱚ ᱪᱮᱸᱜᱷᱟᱣ ᱟᱠᱟᱫ ᱠᱚᱣᱟ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ ᱥᱮᱨᱮᱧ ᱛᱟᱞᱟᱛᱮ, ᱟᱭᱟᱜ ᱜᱟᱭᱟᱱ ᱛᱟᱞᱟᱛᱮ᱾ ᱮᱱᱠᱷᱟᱱ ᱢᱤᱫ ᱠᱟᱛᱷᱟ ᱨᱮ ᱢᱮᱱ ᱜᱟᱱᱚᱜᱼᱟ, ᱥᱟᱹᱫᱷᱩ ᱨᱟᱢᱪᱟᱸᱫᱽ ᱢᱩᱨᱢᱩ ᱡᱩᱫᱤ ᱮᱱᱦᱤᱞᱳᱜ ᱵᱟᱭ ᱡᱟᱱᱟᱢ ᱠᱚᱜᱼᱟ, ᱛᱚᱵᱮ ᱥᱟᱱᱛᱟᱲ ᱠᱚᱫᱚ ᱟᱹᱰᱤ ᱦᱟᱞᱮ ᱰᱟᱞᱮ ᱨᱮᱠᱚ ᱯᱟᱲᱟᱣ ᱠᱚᱜᱼᱟ, ᱩᱱᱠᱩᱣᱟᱜ ᱚᱥᱛᱤᱛᱛᱚ ᱟᱫ ᱠᱚᱜᱼᱟ᱾ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱞᱟᱹᱭᱛᱮ ᱢᱟᱛᱨᱚ ᱢᱤᱫ ᱵᱟᱨᱭᱟ ᱠᱟᱛᱷᱟ ᱞᱟᱹᱭ ᱠᱟᱛᱮ ᱜᱮᱞᱤᱧ ᱢᱩᱪᱟᱹᱫᱟ, ᱞᱤᱝᱠ ᱠᱚ ᱵᱟᱹᱱᱩᱜᱼᱟ, ᱟᱹᱰᱤ ᱫᱩᱠ ᱜᱮᱞᱤᱧ ᱟᱹᱭᱠᱟᱹᱣᱮᱫᱟ᱾ ᱮᱠᱷᱚᱱ ᱠᱟᱛᱷᱟ ᱦᱩᱭᱩᱜ ᱠᱟᱱᱟ, ᱜᱩᱨᱩ ᱜᱚᱢᱠᱮᱭᱟᱜ ᱮᱱᱮᱢ ᱫᱚ 1 ᱢᱤᱱᱤᱴ ᱛᱮᱫᱚ ᱵᱟᱝ ᱞᱟᱹᱭ ᱥᱚᱢᱵᱷᱚᱵᱚᱜᱼᱟ᱾ ᱜᱩᱨᱩ ᱜᱚᱢᱠᱮ ᱫᱚ ᱡᱟᱦᱟᱸ ᱚᱠᱛᱚ ᱨᱮ ᱚᱞᱪᱤᱠᱤ ᱠᱤᱱ ᱥᱤᱨᱡᱟᱹᱣ ᱠᱮᱫᱟ ᱟᱨ ᱡᱟᱦᱟᱸ ᱚᱠᱛᱚ ᱨᱮ ᱵᱤᱫᱩ ᱪᱟᱸᱫᱟᱱ ᱥᱮ ᱟᱨ ᱜᱟᱭᱟᱱ ᱠᱚ ᱩᱫᱩᱜ ᱵᱟᱲᱟ ᱞᱮᱱᱟ, ᱚᱱᱟ ᱚᱠᱛᱚ ᱨᱮ ᱠᱩᱲᱤ ᱦᱚᱯᱚᱱ, ᱡᱟᱦᱟᱸ ᱠᱩᱲᱤ ᱦᱚᱯᱚᱱᱟᱜ, ᱛᱤᱨᱞᱟᱹ ᱦᱚᱯᱚᱱᱟᱜ ᱪᱚᱨᱤᱛᱨᱚ ᱨᱮ ᱜᱟᱭᱟᱱ, ᱚᱱᱟ ᱛᱤᱨᱞᱟᱹ ᱦᱚᱯᱚᱱ ᱜᱮ ᱵᱟᱠᱚ ᱧᱟᱢᱚᱜ ᱠᱟᱱ ᱛᱟᱦᱮᱸᱫ, ᱠᱚᱲᱟ ᱦᱚᱯᱚᱱ ᱠᱚᱜᱮ ᱠᱚ ᱜᱟᱭᱟᱱ ᱵᱟᱲᱟᱭᱮᱫ ᱛᱟᱦᱮᱸ ᱠᱟᱱᱟ᱾ ᱚᱱᱟ ᱠᱚ ᱵᱳᱭ ᱟᱞᱮ ᱦᱚᱸᱞᱮ ᱠᱚᱨᱟᱣ ᱵᱟᱲᱟ ᱟᱠᱟᱫᱟ᱾ ᱤᱧ ᱦᱚᱸ ᱱᱤᱡᱮ ᱢᱟᱱᱮ ᱛᱤᱨᱞᱟᱹ ᱦᱚᱯᱚᱱᱟᱜ ᱛᱮᱧ ᱚᱵᱷᱤᱱᱚᱭ ᱵᱟᱲᱟ ᱠᱟᱫᱟ, ᱛᱤᱨᱞᱟᱹ ᱦᱚᱯᱚᱱᱟᱜ ᱪᱚᱨᱤᱛᱨᱚ᱾ ᱟᱫᱚ ᱩᱱ ᱚᱠᱛᱚ ᱨᱮ ᱢᱤᱫᱴᱮᱱ ᱜᱟᱭᱟᱱ ᱪᱮᱛᱟᱱ ᱨᱮ, ᱥᱟᱱᱛᱟᱲᱤ ᱜᱟᱭᱟᱱ ᱡᱮ ᱟᱹᱰᱤ ᱢᱟᱨᱟᱝ ᱢᱤᱫᱴᱮᱱ ᱞᱳᱠᱚ ᱥᱤᱠᱠᱷᱟ ᱥᱮ ᱥᱚᱢᱟᱡᱽ ᱨᱮ ᱥᱤᱠᱷᱱᱟᱹᱛ ᱮᱢ ᱜᱟᱱᱚᱜᱼᱟ, ᱚᱱᱟ ᱫᱚ ᱜᱩᱨᱩ ᱜᱚᱢᱠᱮ ᱵᱷᱟᱹᱜᱤ ᱡᱩᱛ ᱛᱮᱜᱮ ᱥᱚᱢᱟᱡᱽ ᱨᱮ ᱪᱮᱸᱜᱷᱟᱣ ᱦᱚᱪᱚ ᱠᱮᱫ ᱠᱚᱣᱟ ᱜᱟᱭᱟᱱ ᱛᱟᱞᱟᱛᱮ᱾ ᱜᱟᱭᱟᱱ ᱛᱟᱞᱟᱛᱮ ᱟᱹᱰᱤ ᱢᱟᱨᱟᱝ ᱢᱤᱫᱴᱮᱱ ᱢᱮᱥᱮᱡᱽ ᱥᱮᱴᱮᱨᱮᱱᱟ, ᱢᱤᱫᱴᱮᱱ ᱞᱳᱠᱚ ᱥᱤᱠᱠᱷᱟ ᱛᱮᱭᱟᱨᱮᱱᱟ᱾ ᱵᱤᱫᱩ ᱜᱟᱭᱟᱱ, ᱵᱤᱫᱩ ᱟᱨ ᱪᱟᱸᱫᱟᱱ, ᱢᱤᱫᱴᱮᱱ ᱜᱟᱭᱟᱱ ᱨᱮᱱ ᱱᱟᱭᱚᱠ ᱱᱟᱭᱤᱠᱟ ᱪᱚᱨᱤᱛᱨᱚ, ᱛᱮᱦᱮᱧ ᱩᱱᱠᱤᱱ ᱪᱚᱨᱤᱛᱨᱚ ᱜᱮ ᱥᱟᱱᱛᱟᱲ ᱥᱚᱢᱟᱡᱽ ᱨᱮ ᱵᱚᱸᱜᱟ ᱞᱮᱠᱟ ᱟᱵᱚ ᱵᱚᱱ ᱟᱛᱟᱝ ᱫᱟᱨᱟᱢ ᱠᱮᱫ ᱠᱤᱱᱟᱹ, ᱵᱤᱫᱩ ᱪᱟᱸᱫᱟᱱ ᱵᱚᱸᱜᱟ ᱞᱮᱠᱟ᱾ ᱛᱚ ᱛᱤᱱᱟᱹᱜ ᱢᱟᱨᱟᱝ ᱛᱟᱦᱚᱞᱮ ᱜᱟᱹᱦᱤᱨ ᱢᱤᱫᱴᱮᱱ ᱚᱱᱟ ᱜᱟᱭᱟᱱ ᱨᱮ ᱛᱤᱱᱟᱹᱜ ᱢᱟᱱᱮ ᱥᱟᱶᱦᱮᱫ ᱢᱮᱱᱟᱜᱼᱟ᱾ ᱟᱫᱚ ᱱᱚᱜᱼᱚ ᱱᱚᱝᱠᱟ ᱟᱹᱰᱤ ᱢᱟᱨᱟᱝ ᱮᱱᱮᱢ, ᱱᱚᱣᱟ ᱮᱱᱮᱢ ᱫᱚ ᱫᱷᱟᱹᱨᱛᱤ ᱛᱤᱱ ᱫᱤᱱ ᱛᱟᱦᱮᱱᱟ ᱩᱱ ᱫᱤᱱ ᱡᱤᱭᱟᱹᱲ ᱛᱟᱦᱮᱱᱟ᱾ ᱟᱨ ᱡᱚᱛᱚ ᱠᱷᱚᱱ ᱢᱟᱨᱟᱝ ᱠᱟᱛᱷᱟ ᱦᱩᱭᱩᱜ ᱠᱟᱱᱟ ᱚᱞᱪᱤᱠᱤ᱾ ᱚᱞᱪᱤᱠᱤ ᱡᱩᱫᱤ ᱜᱩᱨᱩ ᱜᱚᱢᱠᱮ ᱮᱱᱦᱤᱞᱳᱜ ᱵᱟᱭ ᱥᱤᱨᱡᱟᱹᱣ ᱠᱚᱜᱼᱟ, ᱚᱞᱪᱤᱠᱤ ᱨᱮᱱᱟᱜ ᱟᱵᱮᱜᱽ ᱛᱮ ᱛᱮᱦᱮᱧ ᱛᱟᱢᱟᱢ ᱵᱷᱟᱨᱚᱛ ᱫᱤᱥᱚᱢ ᱨᱮᱱ ᱥᱟᱱᱛᱟᱲ ᱠᱚ ᱢᱤᱫ ᱮᱱᱟ, ᱟᱨ ᱚᱞᱪᱤᱠᱤ ᱨᱮᱱᱟᱜ ᱟᱵᱮᱜᱽ ᱛᱮ ᱥᱟᱱᱛᱟᱲ ᱠᱚ ᱟᱠᱚᱣᱟᱜ ᱞᱟᱹᱲᱦᱟᱹᱭ, ᱟᱠᱚᱣᱟᱜ ᱚᱵᱚᱫᱟᱱ ᱠᱷᱟᱹᱛᱤᱨ 2003 ᱥᱟᱞ ᱨᱮ ᱯᱟᱹᱨᱥᱤ ᱡᱤᱛᱠᱟᱹᱨ ᱮᱱᱟ, ᱥᱟᱱᱛᱟᱲᱤ ᱯᱟᱹᱨᱥᱤ ᱡᱤᱛᱠᱟᱹᱨ ᱮᱱᱟ᱾ ᱮᱱᱦᱤᱞᱳᱜ ᱡᱩᱫᱤ ᱚᱞᱪᱤᱠᱤ ᱵᱟᱭ ᱥᱤᱨᱡᱟᱹᱣ ᱠᱚᱜᱼᱟ ᱥᱮ ᱵᱟᱝ ᱛᱟᱦᱮᱸ ᱠᱚᱜᱼᱟ, ᱛᱟᱦᱚᱞᱮ ᱱᱚᱣᱟ ᱥᱟᱱᱛᱟᱲᱤ ᱯᱟᱹᱨᱥᱤ ᱥᱤᱠᱨᱤᱛᱤ ᱦᱚᱸ ᱯᱟᱞᱮᱱ 2003 ᱥᱟᱞ ᱨᱮ ᱵᱟᱝ ᱧᱟᱢ ᱠᱚᱜᱼᱟ᱾ ᱮᱱᱠᱷᱟᱱ ᱱᱩᱠᱤᱱ ᱵᱟᱱᱟᱨ, ᱚᱞ ᱜᱩᱨᱩ ᱟᱨ ᱜᱩᱨᱩ ᱜᱚᱢᱠᱮ ᱵᱟᱱᱟᱨ ᱢᱚᱦᱚᱛᱟᱱ ᱜᱮ ᱟᱹᱰᱤ ᱟᱹᱰᱤ ᱜᱩᱱ ᱢᱟᱱᱟᱣ ᱡᱚᱦᱟᱨ ᱤᱧ ᱯᱟᱦᱴᱟ ᱠᱷᱚᱱ᱾ ᱟᱨ ᱱᱤᱭᱟᱹ ᱴᱩᱠᱩ ᱜᱤᱧ ᱨᱚᱲᱮᱫ ᱛᱟᱵᱚᱱᱟ᱾ ᱞᱤᱝᱠ ᱠᱚ ᱵᱟᱹᱱᱩᱜᱼᱟ, ᱤᱧ ᱵᱟᱹᱧ ᱵᱩᱡᱽ ᱫᱟᱲᱮᱭᱟᱜ, ᱵᱟᱹᱧ ᱵᱟᱲᱟᱭᱟ ᱛᱚ᱾ ᱡᱚᱦᱟᱨ ᱜᱮ᱾ ᱟᱪᱪᱷᱟ, ᱟᱹᱰᱤ ᱟᱹᱰᱤ ᱥᱟᱨᱦᱟᱣ ᱯᱨᱟᱢᱟᱱᱤᱠ ᱜᱚᱢᱠᱮ᱾ ᱟᱹᱞᱤᱧ ᱠᱷᱟᱴᱚ ᱚᱠᱛᱚ ᱵᱷᱤᱛᱤᱨ ᱨᱮ ᱠᱷᱟᱴᱚ ᱥᱟᱛᱟᱢ, ᱠᱷᱟᱴᱚ ᱚᱠᱛᱚ ᱨᱮ ᱢᱟᱨᱟᱝ ᱥᱟᱛᱟᱢ ᱡᱟᱦᱳ ᱨᱚᱲ ᱠᱮᱜᱼᱟ ᱵᱤᱱ, ᱟᱹᱰᱤᱜᱟᱱ ᱮᱴᱠᱮᱴᱚᱬᱮ ᱠᱟᱛᱮ ᱨᱮᱦᱚᱸ, ᱞᱤᱝᱠ ᱨᱮᱭᱟᱜ ᱮᱴᱠᱮᱴᱚᱬᱮ, ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱥᱟᱛᱟᱢ ᱥᱮᱫ ᱵᱚ ᱪᱟᱞᱟᱜᱼᱟ᱾ ᱛᱮᱦᱮᱧᱟᱜ ᱥᱟᱛᱟᱢ ᱜᱟᱞᱚᱪᱤᱭᱟᱹ ᱢᱟ ᱨᱚᱢᱮᱥ ᱯᱟᱛᱨᱚ ᱛᱤᱠᱤᱱᱤᱧ ᱱᱮᱦᱚᱨ ᱠᱤᱱᱟ᱾ ᱟᱨ ᱵᱤᱫᱩ ᱪᱟᱸᱫᱟᱱ ᱠᱷᱮᱞᱳᱸᱰ ᱨᱮ, ᱥᱟᱱᱛᱟᱲ ᱠᱷᱮᱞᱳᱸᱰ ᱨᱮ ᱪᱮᱫ ᱞᱮᱠᱟ ᱛᱤᱱᱟᱹᱜ ᱮᱱᱮᱢ ᱢᱮᱱᱟᱜᱼᱟ, ᱚᱱᱟ ᱠᱚᱠᱤᱱ ᱞᱟᱹᱭ ᱟᱸᱡᱚᱢ ᱟᱵᱚᱱᱟ᱾ ᱢᱟ ᱨᱚᱢᱮᱥ ᱪᱚᱱᱫᱨᱚ ᱯᱟᱛᱨᱚ, ᱩᱱᱠᱤᱱ ᱵᱟᱰᱟᱭ ᱟᱠᱟᱫ ᱠᱤᱱᱟ ᱵᱚ, ᱩᱱᱠᱤᱱ ᱢᱤᱫᱴᱮᱱ ᱟᱹᱰᱤ ᱢᱟᱨᱟᱝ ᱚᱱᱚᱞᱤᱭᱟᱹ ᱠᱟᱱᱟ᱾ ᱱᱩᱠᱤᱱᱟᱜ ᱩᱯᱨᱩᱢ ᱢᱟᱵᱚ ᱚᱨᱡᱩᱱ ᱜᱚᱢᱠᱮ ᱛᱟᱹᱠᱤᱱ ᱞᱟᱹᱭ ᱥᱚᱫᱚᱨᱟᱫ ᱵᱚᱱᱟ᱾ ᱟᱨ ᱫᱚᱦᱲᱟ ᱛᱮ ᱵᱟᱹᱧ ᱢᱮᱱᱮᱫᱼᱟ᱾ ᱟᱫᱚ ᱢᱟ ᱟᱠᱷᱲᱟ ᱥᱮᱫ ᱠᱤᱱ ᱱᱮᱣᱛᱟᱭᱮᱫ ᱠᱤᱱᱟ ᱨᱚᱢᱮᱥ ᱪᱚᱱᱫᱨᱚ ᱯᱟᱛᱨᱚ ᱜᱚᱢᱠᱮ, ᱟᱹᱵᱤᱱ ᱵᱤᱫᱩ ᱪᱟᱸᱫᱟᱱ ᱪᱮᱛᱟᱱ ᱨᱮ, ᱜᱩᱨᱩ ᱜᱚᱢᱠᱮ ᱛᱟᱹᱠᱤᱱᱟᱜ ᱵᱤᱫᱩ ᱪᱟᱸᱫᱟᱱ ᱥᱟᱱᱛᱟᱲ ᱠᱷᱮᱞᱳᱸᱰ ᱨᱮ ᱪᱮᱫ ᱞᱮᱠᱟ ᱮᱱᱮᱢ ᱢᱮᱱᱟᱜᱼᱟ, ᱚᱱᱟ ᱪᱮᱛᱟᱱ ᱨᱮ ᱠᱟᱹᱴᱤᱡ ᱵᱤᱱ ᱨᱚᱲ ᱥᱚᱫᱚᱨ ᱧᱚᱜᱟ᱾ ᱢᱟ ᱨᱚᱢᱮᱥ ᱪᱚᱱᱫᱨᱚ ᱯᱟᱛᱨᱚ᱾ ᱨᱚᱢᱮᱥ ᱵᱟᱹᱵᱩ᱾ ᱨᱚᱢᱮᱥ ᱵᱟᱹᱵᱩ᱾ ᱢᱤᱭᱩᱴ ᱜᱮᱭᱟ ᱛᱟᱹᱠᱤᱱ᱾ ᱢᱟᱭᱤᱠ ᱵᱚᱱᱫᱚ ᱜᱮᱭᱟ ᱱᱟᱦᱟᱜ᱾ ᱵᱚᱱᱫᱚ ᱜᱮᱭᱟ᱾ ᱪᱮᱠᱟᱭᱮᱱ ᱛᱟᱭᱟ? ᱵᱟᱭ ᱜᱟᱱᱚᱜ ᱠᱟᱱᱟ? ᱢᱟᱭᱤᱠ ᱵᱚᱱᱫᱚ ᱜᱮᱭᱟ, ᱢᱟᱭᱤᱠ᱾ ᱟᱫᱚ ᱚᱠᱟᱭᱮᱱ ᱪᱚᱝ? ᱢᱟᱭᱤᱠ ᱛᱟᱹᱠᱤᱱ ᱵᱚᱱᱫᱚ ᱜᱮᱭᱟ᱾ ᱨᱚᱢᱮᱥ ᱵᱟᱹᱵᱩ, ᱢᱟᱭᱤᱠ ᱛᱟᱹᱵᱤᱱ ᱵᱚᱱᱫᱚ ᱜᱮᱭᱟ᱾ ᱩᱠᱩᱨᱤᱡ ᱵᱟᱹᱠᱤᱱ ᱧᱮᱞᱚᱜ ᱠᱟᱱ, ᱧᱮᱞ ᱢᱮ᱾ ᱦᱮᱸ, ᱥᱮᱴᱮᱨ ᱮᱱᱟ ᱜᱮ, ᱨᱚᱢᱮᱥ ᱵᱟᱹᱵᱩ᱾ ᱦᱮᱸ᱾ ᱢᱟ, ᱢᱟ, ᱟᱹᱵᱤᱱᱟᱜ ᱠᱟᱛᱷᱟ ᱞᱟᱹᱭ ᱵᱤᱱ᱾ ᱨᱚᱢᱮᱥ ᱵᱟᱹᱵᱩ᱾ ᱦᱮᱸ᱾ ᱨᱚᱢᱮᱥ ᱵᱟᱹᱵᱩ, ᱥᱟᱹᱜᱩᱱ ᱫᱟᱨᱟᱢ, ᱥᱟᱹᱜᱩᱱ ᱫᱟᱨᱟᱢ, ᱢᱟ᱾ ᱟᱠᱷᱲᱟ ᱛᱮ ᱥᱟᱹᱜᱩᱱ ᱫᱟᱨᱟᱢ ᱢᱮᱱᱟᱜ ᱵᱤᱱ᱾ ᱟᱪᱪᱷᱟ᱾ ᱟᱫᱚ ᱚᱱᱟ ᱢᱮᱫᱦᱟ ᱫᱮᱠᱷᱟᱣ ᱵᱤᱱ, ᱵᱟᱭ ᱧᱮᱞᱚᱜ ᱠᱟᱱ ᱛᱟᱹᱵᱤᱱᱟ᱾ ᱨᱚᱢᱮᱥ ᱵᱟᱹᱵᱩ᱾ ᱛᱤᱥ ᱦᱚᱸ ᱵᱟᱹᱞᱤᱧ, ᱦᱮᱸ᱾ ᱦᱚᱸ, ᱵᱟᱝᱟ, ᱟᱫᱚ ᱟᱲᱟᱝ ᱵᱟᱹᱞᱤᱧ ᱟᱸᱡᱚᱢᱮᱫᱼᱟ, ᱟᱫᱚ ᱢᱮᱫᱦᱟ ᱵᱟᱭ ᱧᱮᱞᱚᱜ ᱠᱟᱱᱟ᱾ ᱟᱲᱟᱝ ᱟᱸᱡᱚᱢᱚᱜ ᱠᱟᱱᱟ ᱪᱮ? ᱟᱲᱟᱝ ᱫᱚ ᱟᱸᱡᱚᱢᱚᱜ ᱠᱟᱱᱟ, ᱢᱮᱫᱦᱟ ᱵᱟᱭ ᱧᱮᱞᱚᱜ ᱠᱟᱱᱟ᱾ ᱟᱪᱪᱷᱟ᱾ ᱦᱳᱭ, ᱚᱱᱟ ᱢᱟ ᱠᱮᱢᱮᱨᱟ ᱵᱚᱱᱫᱚ ᱟᱠᱟᱱᱟ᱾ ᱠᱮᱢᱮᱨᱟ ᱚᱱ ᱵᱤᱱ᱾ ᱚᱱᱟ ᱠᱮᱢᱮᱨᱟ, ᱦᱚᱸ᱾ ᱟᱪᱪᱷᱟ, ᱱᱤᱛᱚᱜ ᱦᱩᱭ ᱮᱱᱟ ᱛᱚ? ᱦᱚᱸ, ᱦᱚᱸ, ᱱᱤᱛᱚᱜ ᱫᱚ ᱟᱪᱪᱷᱟ᱾ ᱟᱹᱵᱤᱱᱟᱜ ᱠᱟᱛᱷᱟ ᱮᱦᱚᱵ ᱵᱤᱱ᱾ ᱟᱪᱪᱷᱟ, ᱟᱹᱞᱤᱧᱟᱜ ᱴᱚᱯᱤᱠᱥ ᱢᱟ ᱛᱟᱦᱮᱸ ᱠᱟᱱᱟ ᱵᱤᱫᱩ ᱪᱟᱸᱫᱟᱱ ᱠᱷᱮᱞᱳᱸᱰ ᱨᱮᱭᱟᱜ ᱮᱱᱮᱢ᱾ ᱛᱚᱵᱮ ᱟᱹᱞᱤᱧ ᱵᱤᱫᱩ ᱪᱟᱸᱫᱟᱱ ᱠᱷᱮᱞᱳᱸᱰ ᱱᱤᱛᱚᱝ ᱡᱟᱦᱟᱸ ᱞᱤᱧ ᱧᱟᱢ ᱮᱫᱟ, ᱚᱸᱰᱮ ᱡᱟᱦᱟᱸ ᱮᱴᱟᱜ ᱮᱴᱟᱜ ᱞᱤᱧ ᱧᱮᱞ ᱧᱟᱢ ᱠᱮᱫᱟ, ᱚᱱᱟ ᱦᱤᱥᱟᱹᱵ ᱛᱮ ᱮᱱᱮᱢ ᱪᱮᱛᱟᱱ ᱨᱮ ᱛᱮᱦᱮᱧ ᱵᱟᱹᱧ ᱨᱚᱲ ᱠᱟᱛᱮ, ᱵᱤᱫᱩ ᱪᱟᱸᱫᱟᱱ ᱠᱷᱮᱞᱳᱸᱰ ᱯᱚᱛᱚᱵ ᱮᱛᱚᱦᱚᱵ ᱪᱷᱟᱯᱟ ᱟᱨ ᱫᱚᱥᱟᱨ ᱪᱷᱟᱯᱟ, ᱢᱮᱱᱠᱷᱟᱱ ᱵᱟᱝᱞᱟ, ᱩᱲᱤᱭᱟᱹ ᱟᱨ ᱪᱤᱠᱤ ᱛᱮ ᱚᱠᱟ ᱚᱠᱟ ᱵᱟᱨᱟᱵᱟᱨᱤ ᱢᱮᱱᱟᱜᱼᱟ ᱟᱨ ᱚᱠᱟ ᱵᱟᱹᱱᱩᱜ ᱟᱱᱟ, ᱚᱱᱟ ᱠᱟᱛᱷᱟ ᱜᱮ ᱛᱮᱦᱮᱧ ᱤᱧ ᱞᱟᱹᱭ ᱥᱚᱫᱚᱨ ᱟᱹᱵᱤᱱᱟ᱾ ᱪᱮᱠᱟᱛᱮ ᱚᱱᱟ ᱟᱹᱰᱤ ᱢᱤᱫᱴᱟᱝ ᱥᱟᱶᱦᱮᱫ ᱪᱮᱛᱟᱱ ᱨᱮ ᱠᱚᱱᱴᱨᱳᱵᱷᱟᱨᱥᱤ ᱞᱮᱠᱟᱞᱤᱧ ᱵᱩᱡᱷᱟᱹᱣ ᱠᱮᱫᱟ᱾ ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱚᱞᱪᱤᱠᱤ ᱥᱤᱨᱡᱟᱹᱣ ᱛᱟᱭᱚᱢ ᱫᱤᱥᱚᱢ ᱦᱚᱲ ᱛᱟᱞᱟᱨᱮ ᱪᱤᱠᱤ ᱩᱯᱨᱩᱢ ᱠᱮᱫ ᱛᱟᱭᱚᱢ ᱟᱨ ᱪᱤᱠᱤ ᱨᱮᱭᱟᱜ ᱞᱟᱹᱠᱛᱤ ᱵᱟᱰᱟᱭ ᱦᱚᱪᱚ ᱞᱮᱫ ᱛᱟᱭᱚᱢ ᱪᱤᱠᱤ ᱥᱮᱪᱮᱫ ᱠᱟᱹᱢᱤ ᱨᱮ ᱡᱩᱲᱟᱹᱣ ᱠᱚ ᱞᱟᱹᱜᱤᱫ ᱛᱮ 1939 ᱥᱟᱞ ᱨᱮ, 1939 ᱨᱮ ᱵᱤᱫᱩ ᱪᱟᱸᱫᱟᱱ ᱠᱷᱮᱞᱳᱰ ᱫᱚᱭ ᱚᱞ ᱞᱮᱫᱟ᱾ ᱵᱤᱫᱩ ᱪᱟᱸᱫᱟᱱ ᱠᱷᱮᱞᱳᱰ 1941 ᱥᱟᱞ ᱨᱮ ᱨᱚᱜᱷᱩᱱᱟᱛᱷ ᱢᱩᱨᱢᱩᱣᱟᱜ ᱡᱟᱱᱟᱢ ᱟᱹᱛᱩ ᱰᱟᱦᱟᱨᱰᱤ ᱨᱮ ᱮᱱᱮᱡ ᱥᱚᱫᱚᱨ ᱞᱮᱱᱟ᱾ ᱢᱟᱲᱟᱝ ᱟᱠᱷᱲᱟ ᱨᱮ ᱮᱱᱮᱡ ᱟᱠᱟᱫ ᱠᱚᱲᱟ ᱠᱚ ᱠᱤᱱ ᱛᱟᱦᱮᱸ ᱠᱟᱱᱟ ᱩᱫᱩᱜᱤᱡ ᱢᱟᱱᱚᱛᱟᱱ ᱥᱩᱱᱫᱚᱨ ᱢᱳᱦᱚᱱ ᱦᱮᱢᱵᱨᱚᱢ, ᱟᱹᱭᱩᱨᱤᱡ ᱢᱟᱱᱚᱛᱟᱱ ᱥᱩᱨᱟᱨᱟᱢ ᱥᱚᱨᱮᱱ, ᱢᱟᱹᱡᱷᱤ ᱫᱷᱚᱱᱮᱥᱣᱚᱨ ᱢᱩᱨᱢᱩ, ᱛᱩᱢᱫᱟᱜ ᱨᱩᱨᱩ ᱠᱚ ᱵᱩᱠᱟᱹ ᱦᱟᱸᱥᱫᱟ ᱟᱨ ᱫᱩᱨᱜᱟ ᱢᱩᱨᱢᱩ, ᱮᱱᱮᱡ ᱪᱮᱪᱮᱫ ᱥᱟᱢᱩ ᱴᱩᱰᱩ, ᱵᱤᱫᱩ ᱫᱤᱱᱩ ᱢᱩᱨᱢᱩ, ᱪᱟᱸᱫᱟᱱ ᱨᱟᱢᱚ ᱢᱩᱨᱢᱩ, ᱱᱟᱭᱱᱚ ᱱᱟᱨᱟᱱ ᱢᱩᱨᱢᱩ, ᱠᱟᱞᱭᱟᱱ ᱵᱟᱡᱽᱱᱟᱛᱷ ᱢᱩᱨᱢᱩ, ᱩᱯᱟᱹᱞ ᱫᱩᱨᱜᱟ ᱦᱟᱸᱥᱫᱟ, ᱪᱟᱭᱱᱟᱜᱟᱨ ᱢᱟᱹᱡᱷᱤ ᱥᱩᱯᱟᱹᱭ ᱠᱤᱥᱠᱩ, ᱪᱟᱭᱱᱟᱜᱟᱨ ᱢᱟᱹᱡᱷᱤ ᱮᱨᱟ ᱵᱟᱦᱟᱫᱩᱨ, ᱞᱤᱯᱤ ᱵᱤᱠᱨᱚᱢ ᱢᱩᱨᱢᱩ ᱟᱨ ᱠᱚᱣᱟᱜ ᱠᱟᱹᱢᱤ ᱠᱚᱨᱮ ᱫᱚ ᱨᱟᱢᱵᱟᱭ ᱦᱮᱢᱵᱨᱚᱢ, ᱵᱟᱰᱷᱟ ᱢᱩᱨᱢᱩ, ᱵᱟᱡᱩ ᱢᱩᱨᱢᱩ, ᱠᱟᱹᱨᱩ ᱢᱩᱨᱢᱩ, ᱫᱩᱠᱷᱤᱭᱟᱹ ᱢᱩᱨᱢᱩ, ᱦᱚᱜᱽᱲᱟ ᱢᱩᱨᱢᱩ, ᱠᱟᱪᱟᱱ ᱴᱩᱰᱩ, ᱫᱩᱜᱚᱲ ᱢᱩᱨᱢᱩ, ᱥᱟᱣᱱᱟ ᱦᱟᱸᱥᱫᱟ, ᱵᱟᱹᱨᱤᱭᱟᱹᱲ ᱠᱤᱥᱠᱩ, ᱢᱟᱱᱥᱤᱝ ᱦᱮᱢᱵᱨᱚᱢ, ᱪᱩᱱᱩ ᱢᱩᱨᱢᱩ, ᱜᱳᱯᱟᱞ ᱦᱟᱸᱥᱫᱟ, ᱠᱩᱸᱣᱟᱨ ᱢᱩᱨᱢᱩ, ᱫᱷᱟᱱᱚ ᱢᱩᱨᱢᱩ, ᱞᱚᱠᱷᱚᱱ ᱢᱩᱨᱢᱩ ᱟᱨ ᱨᱟᱢᱚ ᱢᱩᱨᱢᱩ᱾ ᱱᱚᱣᱟ ᱵᱤᱫᱩ ᱪᱟᱸᱫᱟᱱ ᱠᱷᱮᱞᱳᱰ ᱨᱮᱜᱮ ᱨᱚᱜᱷᱩᱱᱟᱛᱷ ᱢᱩᱨᱢᱩ ᱠᱟᱛᱷᱟ ᱥᱮ ᱵᱷᱟᱵᱽ ᱪᱟᱯᱟᱞ ᱨᱮᱭᱟᱜ ᱪᱤᱱᱦᱟᱹ ᱵᱟᱠᱷᱨᱟ ᱛᱮ ᱚᱞᱪᱤᱠᱤ ᱟᱨ ᱵᱟᱝ ᱚᱠᱷᱚᱨᱮ ᱵᱮᱵᱷᱟᱨ ᱟᱠᱟᱫᱟ᱾ ᱰᱟᱦᱟᱨᱰᱤ ᱢᱤᱫᱩᱱ ᱨᱮ ᱚᱱᱟ ᱠᱷᱮᱞᱳᱰ ᱧᱮᱞ ᱟᱨ ᱟᱸᱡᱚᱢ ᱠᱟᱛᱮ ᱦᱚᱲ ᱠᱚ ᱨᱟᱹᱥᱠᱟᱹ ᱛᱮᱠᱚ ᱪᱮᱦᱮᱞ ᱪᱮᱯᱮᱞ ᱞᱮᱱᱟ᱾ ᱟᱭᱢᱟ ᱴᱚᱴᱷᱟ ᱠᱚᱨᱮ ᱜᱮ ᱚᱱᱟ ᱠᱷᱮᱞᱳᱰ ᱩᱫᱮ ᱞᱮᱱᱟ᱾ ᱜᱚᱴᱟ ᱜᱮ ᱫᱚᱢᱮ ᱠᱚ ᱠᱩᱥᱤᱭᱟᱫᱟ᱾ ᱟᱫᱚ ᱵᱤᱫᱩ ᱪᱟᱸᱫᱟᱱ ᱦᱚᱲ ᱠᱚ ᱟᱹᱰᱤ ᱛᱮᱫ ᱜᱮ ᱠᱷᱚᱡᱽ ᱠᱮᱫ ᱠᱷᱟᱱ ᱥᱩᱱᱫᱚᱨ ᱢᱳᱦᱚᱱ ᱦᱮᱢᱵᱨᱚᱢ ᱟᱨ ᱥᱩᱱᱟᱨᱟᱢ ᱥᱚᱨᱮᱱ ᱠᱚᱴᱚᱠ ᱨᱮᱭᱟᱜ ᱢᱤᱫᱴᱟᱝ ᱪᱷᱟᱯᱟᱠᱷᱟᱱᱟ ᱨᱮ 1942 ᱥᱟᱞ ᱨᱮ, 1942 ᱨᱮ, ᱩᱰᱤᱭᱟ ᱚᱠᱠᱷᱚᱨ ᱛᱮ ᱵᱤᱫᱩ ᱪᱟᱸᱫᱟᱱ ᱪᱷᱟᱯᱟ ᱥᱚᱫᱚᱨ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱵᱤᱫᱩ ᱪᱟᱸᱫᱟᱱ ᱠᱷᱮᱞᱳᱰ ᱯᱚᱛᱚᱵ ᱨᱮ ᱟᱨᱫᱟᱥ᱾ ᱯᱚᱱᱰᱤᱛ ᱨᱚᱜᱷᱩᱱᱟᱛᱷ ᱢᱩᱨᱢᱩ ᱵᱤᱫᱩ ᱪᱟᱸᱫᱟᱱ ᱠᱷᱮᱞᱳᱰ ᱯᱚᱛᱚᱵ ᱨᱮ ᱟᱨᱫᱟᱥ ᱨᱮᱠᱤᱱ ᱚᱞ ᱟᱠᱟᱫᱟ, ᱥᱮᱨᱢᱟ ᱮᱱᱮᱡ ᱡᱚᱝ ᱠᱤᱱ ᱞᱟᱥᱟᱲᱦᱮᱫ ᱵᱤᱫᱩ ᱪᱟᱸᱫᱟᱱ ᱛᱤᱠᱤᱱ, ᱩᱱᱠᱤᱱ ᱦᱚᱲ ᱠᱚ ᱥᱟᱶᱦᱟ ᱥᱚᱡᱷᱮ ᱠᱚ ᱞᱟᱹᱜᱤᱫ, ᱦᱚᱲ ᱠᱚ ᱴᱷᱮᱱ ᱵᱟᱰᱟᱭ ᱦᱚᱪᱚ ᱞᱟᱹᱜᱤᱫ ᱞᱤᱴᱟᱹ ᱦᱟᱸᱥᱫᱟᱜ ᱩᱫᱩᱜ ᱛᱮ ᱦᱚᱲ ᱠᱚ ᱛᱟᱞᱟᱨᱮ ᱮᱱᱮᱡ ᱥᱮᱨᱮᱧ ᱡᱚᱝ ᱛᱤᱥ ᱥᱮᱫᱟᱭ ᱨᱮ ᱪᱚ ᱠᱚ ᱱᱚᱣᱟ ᱚᱛ ᱨᱮ ᱢᱟᱹᱱᱢᱤ ᱞᱮᱠᱟ ᱠᱤᱱ ᱚᱯᱮᱞ ᱞᱮᱱᱟ᱾ ᱩᱱᱠᱤᱱᱟᱜ ᱠᱟᱛᱷᱟ ᱟᱹᱰᱤ ᱦᱚᱲ ᱜᱮ ᱵᱟᱰᱟᱭ ᱟᱠᱟᱫ ᱜᱮᱭᱟ᱾ ᱩᱱᱠᱤᱱᱟᱜ ᱠᱟᱛᱷᱟ ᱟᱹᱰᱤ ᱥᱚᱲᱚᱢ, ᱟᱹᱰᱤ ᱞᱟᱥᱟᱬᱦᱮᱫᱟ ᱟᱨ ᱨᱚᱲ ᱜᱟᱱ ᱦᱚᱲ ᱴᱷᱮᱱ ᱠᱷᱚᱱ ᱟᱸᱡᱚᱢ ᱞᱮᱠᱷᱟᱱ ᱢᱚᱱ ᱡᱤᱵᱚᱱ ᱨᱟᱹᱥᱠᱟᱹ ᱜᱮ, ᱱᱟᱣᱟ ᱜᱮ ᱟᱨ ᱞᱟᱥᱟᱬᱦᱮᱫ ᱜᱮ ᱟᱹᱭᱠᱟᱹᱣ ᱜᱚᱫᱚᱜᱼᱟ᱾ ᱩᱱᱠᱤᱱᱟᱜ ᱚᱱᱠᱟᱱ ᱠᱟᱛᱷᱟ ᱚᱞ ᱛᱤᱭᱳᱜ ᱫᱚ ᱟᱸᱴ ᱜᱮᱭᱟ, ᱢᱮᱱᱠᱷᱟᱱ ᱨᱟᱹᱥᱠᱟᱹ ᱫᱚᱞ ᱛᱮ ᱵᱚᱲᱦᱮ ᱜᱤᱧ ᱪᱷᱩᱴᱟᱹᱣ ᱞᱮᱱᱟ᱾ ᱚᱱᱟᱛᱮ ᱩᱱᱠᱤᱱ ᱵᱤᱫᱩ ᱪᱟᱸᱫᱟᱱ ᱛᱟᱹᱠᱤᱱᱟᱜ ᱠᱟᱛᱷᱟ ᱮᱱᱮᱡ ᱡᱚᱝ ᱞᱮᱠᱟᱛᱤᱧ ᱡᱚᱲᱟᱣ ᱠᱮᱫᱟ᱾ ᱤᱝᱨᱟᱡᱤ 1942, 1942 ᱥᱮᱨᱢᱟ ᱨᱮ ᱱᱚᱣᱟ ᱵᱩᱦᱤ ᱩᱲᱤᱭᱟ ᱚᱠᱷᱚᱨ ᱛᱮ ᱪᱷᱟᱯᱟ ᱞᱮᱱᱟ᱾ ᱚᱱᱟ ᱧᱟᱢ ᱠᱟᱛᱮ ᱟᱹᱰᱤ ᱥᱮᱫ ᱠᱤᱱ ᱠᱚᱲᱟ ᱠᱚ ᱱᱚᱣᱟ ᱠᱷᱮᱞᱳᱸᱰ ᱫᱚᱠᱚ ᱮᱱᱮᱡ ᱠᱟᱱᱟ, ᱢᱮᱱᱠᱷᱟᱱ ᱢᱤᱫ ᱧᱤᱫᱟᱹ ᱨᱮᱫᱚ ᱵᱟᱝ ᱠᱚ ᱮᱱᱮᱡ ᱯᱩᱨᱟᱹᱣ ᱫᱟᱲᱮᱭᱟᱜ ᱠᱟᱱᱟ᱾ ᱟᱨᱦᱚᱸ ᱱᱤᱭᱟᱹ ᱛᱤᱱ ᱥᱮᱨᱢᱟ ᱨᱮ ᱵᱤᱫᱩ ᱪᱟᱸᱫᱟᱱ ᱨᱮᱭᱟᱜ ᱛᱤᱱᱟᱹᱜ ᱠᱟᱛᱷᱟ ᱠᱚ ᱧᱟᱢ ᱡᱩᱴᱩᱡ ᱮᱱᱟ᱾ ᱚᱱᱟ ᱢᱮᱱᱛᱮ ᱱᱚᱣᱟ ᱫᱚ ᱠᱷᱟᱴᱚ ᱧᱚᱜ ᱠᱟᱛᱮ ᱥᱚᱡᱷᱮ ᱟᱹᱨᱩ ᱠᱮᱫᱟ᱾ ᱢᱮᱱᱫᱚ ᱠᱟᱹᱦᱱᱤ ᱫᱚ ᱤᱱᱟᱹᱜᱮ ᱢᱮᱱᱟᱜᱼᱟ, ᱟᱞᱚᱯᱮ ᱩᱦᱩᱞᱚᱜᱼᱟ᱾ ᱩᱲᱤᱭᱟ ᱚᱠᱠᱷᱚᱨ ᱛᱮ 1942 ᱥᱟᱞ ᱨᱮ ᱪᱷᱟᱯᱟ ᱞᱮᱱ ᱵᱤᱫᱩ ᱪᱟᱸᱫᱟᱱ ᱵᱩᱦᱤ ᱨᱮ 48 ᱡᱚᱠᱷᱮᱡ ᱛᱟᱦᱮᱸ ᱠᱟᱱᱟ᱾ ᱚᱱᱟ ᱛᱟᱭᱱᱚᱢ 1948 ᱥᱟᱞ ᱨᱮ ᱵᱟᱝᱞᱟ ᱚᱠᱠᱷᱚᱨ ᱛᱮ ᱪᱷᱟᱯᱟᱭᱮᱱᱟ᱾ ᱵᱟᱝᱞᱟ ᱚᱠᱠᱷᱚᱨ ᱛᱮ ᱪᱷᱟᱯᱟ ᱞᱮᱱ ᱵᱩᱦᱤ ᱨᱮ 42 ᱡᱚᱠᱷᱮᱡ ᱢᱮᱱᱟᱜᱼᱟ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱟᱨᱫᱟᱥ ᱦᱤᱥᱟᱹᱵ ᱛᱮ ᱢᱤᱫ ᱧᱤᱫᱟᱹ ᱨᱮᱫᱚ ᱵᱟᱝ ᱠᱚ ᱮᱱᱮᱡ ᱯᱩᱨᱟᱹᱣ ᱫᱟᱲᱮᱭᱟᱜ ᱠᱟᱱᱟ᱾ ᱟᱨᱦᱚᱸ ᱱᱤᱭᱟᱹ ᱛᱤᱱ ᱥᱮᱨᱢᱟ ᱨᱮ ᱵᱤᱫᱩ ᱪᱟᱸᱫᱟᱱ ᱨᱮᱭᱟᱜ ᱛᱤᱱᱟᱹᱜ ᱠᱟᱛᱷᱟ ᱠᱚ ᱧᱟᱢ ᱡᱩᱴᱩᱡ ᱮᱱᱟ᱾ ᱚᱱᱟ ᱢᱮᱱᱛᱮ ᱱᱚᱣᱟ ᱫᱚ ᱠᱷᱟᱴᱚ ᱧᱚᱜ ᱠᱟᱛᱮᱧ ᱥᱚᱡᱷᱮ ᱟᱹᱨᱩ ᱠᱮᱫᱟ᱾ ᱩᱲᱤᱭᱟ ᱵᱤᱫᱩ ᱪᱟᱸᱫᱟᱱ, ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ᱾ ᱢᱤᱫ ᱡᱚᱠᱷᱮᱡ ᱠᱷᱚᱱ 16 ᱡᱚᱠᱷᱮᱡ ᱫᱷᱟᱹᱵᱤᱡ ᱡᱚᱛᱚ ᱞᱮᱠᱟᱱᱟᱜ ᱜᱷᱚᱴᱚᱱ ᱢᱮᱱᱟᱜᱼᱟ, ᱵᱟᱨᱟᱵᱟᱨᱤ ᱜᱮᱭᱟ᱾ ᱛᱚᱵᱮ ᱩᱲᱤᱭᱟ ᱵᱤᱫᱩ ᱪᱟᱸᱫᱟᱱ 17 ᱡᱚᱠᱷᱮᱡ, 17 ᱡᱚᱠᱷᱮᱡ ᱨᱮ ᱢᱮᱱᱟᱜᱼᱟ, ᱪᱟᱭᱜᱟᱲ ᱯᱟᱦᱴᱟ ᱡᱟᱨᱟ ᱨᱮ ᱵᱤᱫᱩ ᱫᱷᱤᱨᱤ ᱪᱚᱴᱮ ᱫᱩᱲᱩᱵ ᱟᱠᱟᱱᱟ᱾ ᱵᱟᱱᱟᱢ ᱛᱮᱢ ᱥᱮᱨᱮᱧ ᱡᱚᱝ ᱠᱟᱱᱟ, ᱩᱭᱦᱟᱹᱨ ᱡᱚᱝ ᱠᱟᱱᱟ, ᱟᱢᱟᱜ ᱥᱤᱨᱡᱚᱱ ᱠᱟᱱᱟ ᱞᱤᱴᱟᱹ, ᱟᱢᱟᱜ ᱥᱤᱨᱡᱚᱱ ᱠᱟᱱᱟ, ᱱᱚᱣᱟ ᱠᱚ ᱡᱚᱛᱚᱣᱟᱜ ᱡᱟᱦᱟᱱᱟᱜ ᱜᱮ ᱦᱤᱡᱩᱜ ᱠᱟᱱᱟ᱾ ᱪᱟᱸᱫᱟᱱ ᱦᱩᱯᱩᱡ ᱥᱟᱹᱦᱤᱡ ᱦᱮᱡ ᱠᱟᱛᱮ ᱵᱤᱫᱩᱣᱟᱜ ᱫᱮᱭᱟ ᱥᱮᱫ ᱮ ᱛᱤᱸᱜᱩ ᱛᱷᱤᱨ ᱮᱱᱟ᱾ ᱵᱤᱫᱩ ᱵᱟᱭ ᱛᱷᱤᱨ ᱟᱠᱟᱣᱟᱱᱟ᱾ ᱟᱫᱚ ᱟᱨᱦᱚᱸᱭ ᱥᱮᱨᱮᱧ ᱡᱚᱝ ᱠᱟᱱᱟ᱾ ᱪᱟᱸᱫᱟᱱ ᱫᱚ ᱵᱷᱟᱵᱽᱱᱟ ᱠᱟᱱᱟ᱾ ᱥᱮᱨᱮᱧ᱾ ᱥᱮᱨᱢᱟ ᱨᱮ ᱵᱚᱸᱜᱟ ᱠᱚ ᱞᱤᱴᱟᱹ, ᱚᱛᱮᱛ ᱨᱮ ᱡᱤᱣᱤ ᱠᱚ, ᱟᱢᱟᱜ ᱛᱚᱞ ᱛᱮᱜᱮ ᱡᱚᱛᱚ ᱠᱚ ᱛᱚᱞ ᱟᱹᱪᱩᱨᱚᱜ ᱠᱟᱱᱟ᱾ ᱥᱮᱨᱢᱟ ᱨᱮ ᱵᱚᱸᱜᱟ ᱠᱚ ᱞᱤᱴᱟᱹ, ᱚᱛᱮᱛ ᱨᱮ ᱡᱤᱣᱤ ᱠᱚ, ᱟᱢᱟᱜ ᱛᱚᱞ ᱛᱮᱜᱮ ᱡᱚᱛᱚ ᱠᱚ ᱛᱚᱞ ᱟᱹᱪᱩᱨᱚᱜ ᱠᱟᱱᱟ᱾ ᱪᱟᱸᱫᱟᱱ ᱦᱚᱸ ᱟᱫᱚᱭ ᱥᱮᱨᱮᱧ ᱥᱟᱞᱟᱭᱮᱱᱟ᱾ ᱵᱤᱫᱩᱭ ᱠᱚᱭᱚᱜ ᱜᱚᱫ ᱠᱮᱫᱟ᱾ ᱟᱫᱚ ᱛᱤᱸᱜᱩ ᱜᱚᱫ ᱠᱟᱛᱮ ᱵᱟᱱᱟ ᱦᱚᱲ ᱛᱮᱠᱤᱱ ᱥᱮᱨᱮᱧ ᱠᱮᱫᱟ᱾ ᱢᱟ ᱟᱢᱜᱮ ᱵᱟᱰᱟᱭᱟ ᱞᱤᱴᱟᱹ, ᱢᱟ ᱟᱢᱜᱮᱢ ᱵᱟᱰᱟᱭᱟ, ᱡᱟᱦᱟᱸ ᱞᱮᱠᱟ ᱞᱮᱜᱮᱢ ᱞᱤᱴᱟᱹ, ᱢᱟ ᱟᱢᱜᱮᱢ ᱵᱟᱰᱟᱭᱟ᱾ ᱱᱚᱣᱟ ᱡᱚᱠᱷᱮᱡ ᱨᱮᱜᱮ ᱪᱟᱸᱫᱟᱱ ᱢᱮᱱ ᱮᱫᱟ, ᱱᱤᱭᱟᱹ ᱫᱷᱟᱣ ᱪᱮᱫ ᱞᱮᱠᱟ ᱨᱮᱫᱚᱢ ᱟᱬᱜᱚᱭᱮᱱᱟ ᱢᱮᱱᱛᱮ ᱟᱢᱮᱢ ᱛᱤᱭᱳᱜ ᱟᱠᱟᱱᱟ, ᱵᱟᱝᱠᱷᱟᱱ ᱟᱢ ᱪᱮ ᱦᱩᱱᱟᱹᱝ ᱮᱢ ᱛᱤᱭᱳᱜ ᱠᱚᱣᱟ? ᱤᱱᱠᱟᱹ ᱥᱤᱵᱤᱞ ᱛᱮᱫᱚ ᱮᱱᱛᱮᱢ ᱵᱟᱢ ᱛᱤᱭᱳᱜ ᱠᱚ ᱜᱮᱭᱟ᱾ ᱪᱟᱸᱫᱟᱱ ᱥᱮᱨᱮᱧ ᱟᱠᱟᱫᱟ, ᱥᱤᱵᱤᱞᱟᱢᱟᱹᱧ ᱜᱟᱛᱮ, ᱥᱤᱵᱤᱞᱟᱢᱟᱹᱧ, ᱡᱤᱣᱤ ᱟᱫᱟ ᱜᱟᱛᱮᱧ ᱦᱚᱲᱢᱚ ᱟᱫᱟ᱾ ᱵᱤᱫᱩ ᱯᱟᱹᱨᱤᱭᱟᱹᱭ ᱥᱮᱨᱮᱧ ᱮᱫᱟ, ᱥᱤᱵᱤᱞᱟᱢᱟᱹᱧ ᱜᱟᱛᱮᱧ ᱥᱤᱵᱤᱞᱟᱢᱟ, ᱚᱛ ᱢᱩᱪᱟᱹᱫ ᱜᱟᱛᱮᱧ ᱥᱮᱨᱢᱟ᱾ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ 17 ᱡᱚᱠᱷᱮᱡ ᱨᱮ ᱢᱮᱱᱟᱜᱼᱟ᱾ ᱢᱟᱱᱮ ᱮᱴᱟᱜ ᱠᱟᱹᱴᱤᱡ ᱠᱟᱹᱦᱱᱤ ᱥᱤᱪᱩᱭᱮᱥᱚᱱ ᱡᱟᱦᱟᱸ ᱢᱮᱱᱟᱜᱼᱟ, ᱵᱚᱫᱚᱞ ᱟᱠᱟᱱᱟ᱾ ᱡᱟᱨᱟ ᱨᱮ ᱵᱤᱫᱩᱭ ᱛᱤᱸᱜᱩ ᱟᱠᱟᱱᱟ, ᱪᱮᱬᱮ ᱠᱚ ᱠᱚᱭᱮᱞ ᱠᱚ ᱥᱚᱲᱚᱝ ᱮᱫᱟ, ᱦᱩᱯᱩᱡ ᱢᱮᱱᱛᱮ ᱪᱟᱸᱫᱟᱱᱮ ᱦᱮᱡ ᱜᱚᱫ ᱮᱱᱟ᱾ ᱵᱤᱫᱩᱣᱟᱜ ᱵᱩᱜᱤ ᱵᱟᱹᱲᱤᱡ ᱠᱚᱭ ᱠᱩᱞᱤ ᱠᱮᱫ ᱛᱟᱭᱚᱢ, ᱪᱟᱸᱫᱟᱱ ᱢᱮᱱ ᱠᱮᱫᱟ, ᱤᱧ ᱢᱟ ᱡᱤᱣᱤ ᱢᱟ ᱵᱟᱹᱧ ᱜᱚᱴᱟ ᱫᱟᱲᱮᱭᱟᱜ ᱠᱟᱱᱟ, ᱱᱚᱣᱟ ᱵᱤᱨ ᱨᱮ ᱟᱢ ᱥᱩᱢᱩᱝ ᱮᱢ ᱛᱟᱦᱮᱱ ᱠᱟᱱᱟ, ᱟᱢ ᱫᱚ ᱱᱚᱝᱠᱟ ᱛᱟᱦᱮᱱ ᱜᱮ ᱵᱮᱥᱮᱢ ᱟᱴᱠᱟᱨ ᱮᱫᱟ? ᱤᱠᱷᱟᱹᱱ ᱟᱢ ᱫᱚ ᱤᱧ ᱫᱚ ᱚᱱᱟ ᱫᱚ ᱵᱟᱢ ᱥᱤᱵᱤᱞᱟᱹᱧ ᱠᱟᱱᱟ᱾ ᱟᱨ ᱥᱤᱵᱤᱞ ᱨᱮᱭᱟᱜ ᱥᱮᱨᱮᱧ ᱮ ᱥᱮᱨᱮᱧ ᱠᱮᱫᱟ, ᱥᱤᱵᱤᱞᱟᱢᱟᱹᱧ ᱜᱟᱛᱮᱧ ᱥᱤᱵᱤᱞᱟᱢᱟᱹᱧ, ᱡᱤᱣᱤ ᱟᱫᱟ ᱜᱟᱛᱮᱧ ᱦᱚᱲᱢᱚ ᱟᱫᱟ᱾ ᱟᱨ ᱚᱱᱟ ᱛᱟᱭᱱᱚᱢ ᱵᱤᱫᱩ ᱦᱚᱸ ᱥᱮᱨᱮᱧ ᱟᱠᱟᱫᱟ᱾ ᱩᱲᱤᱭᱟ ᱵᱤᱫᱩ ᱪᱟᱸᱫᱟᱱ, ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ 18 ᱡᱚᱠᱷᱮᱡ ᱠᱷᱚᱱ 30 ᱡᱚᱠᱷᱮᱡ ᱫᱷᱟᱹᱵᱤᱡ ᱡᱚᱛᱚ ᱞᱮᱠᱟᱱᱟᱜ ᱜᱷᱚᱴᱚᱱ ᱢᱮᱱᱟᱜᱼᱟ ᱵᱟᱨᱟᱵᱟᱨᱤ᱾ ᱩᱲᱤᱭᱟ ᱵᱤᱫᱩ ᱪᱟᱸᱫᱟᱱ ᱨᱮᱭᱟᱜ 31 ᱡᱚᱠᱷᱮᱡ ᱨᱮ ᱢᱮᱱᱟᱜᱼᱟ, ᱠᱟᱞᱤᱭᱟᱱ ᱚᱱᱠᱟ ᱜᱮ ᱛᱚᱞ ᱟᱛᱮ ᱟᱨ ᱪᱟᱸᱫᱟᱱ ᱦᱚᱸ ᱚᱱᱠᱟ ᱢᱟᱭᱟᱝ ᱞᱩᱜᱽᱲᱤ ᱛᱮᱜᱮ ᱵᱩᱨᱩ ᱪᱚᱴ ᱥᱮᱫ ᱠᱤᱱ ᱥᱮᱱᱚᱜ ᱠᱟᱱᱟ᱾ ᱩᱱ ᱡᱚᱦᱚᱜ ᱠᱟᱞᱤᱭᱟᱱ ᱵᱟᱹᱭ ᱵᱟᱹᱭ ᱛᱮ ᱛᱟᱲᱟᱢ ᱤᱫᱤᱭᱮᱫᱟ, ᱟᱪᱠᱟᱭ ᱵᱷᱤᱸᱫᱟᱹᱲ ᱮᱱᱟ᱾ ᱪᱟᱸᱫᱟᱱ ᱠᱟᱞᱤᱭᱟᱱᱮ ᱪᱟᱯᱩ ᱜᱚᱫ ᱠᱟᱛᱮ ᱞᱩᱛᱩᱨ ᱠᱚ ᱚᱝ ᱵᱟᱲᱟ ᱠᱮᱫᱟ ᱟᱨ ᱫᱟᱜ ᱟᱹᱜᱩ ᱞᱟᱹᱜᱤᱫ ᱫᱟᱹᱲ ᱠᱮᱫᱟ᱾ ᱩᱱ ᱡᱚᱦᱚᱜ ᱵᱟᱨᱭᱟ ᱵᱤᱨ ᱥᱤᱸᱫᱤᱡ ᱠᱚ ᱟᱬᱜᱚᱭᱮᱱᱟ᱾ ᱦᱮᱸ ᱜᱮ ᱪᱮᱫ ᱠᱚᱪᱚ ᱠᱤᱱ ᱨᱚᱲ ᱵᱟᱲᱟ ᱠᱮᱫᱟ, ᱠᱟᱞᱤᱭᱟᱱ ᱥᱮᱫ ᱠᱤᱱ ᱩᱫᱩᱜ ᱵᱟᱲᱟ ᱠᱮᱫᱟ᱾ ᱪᱮᱫ ᱰᱷᱮᱨ ᱪᱚ ᱠᱟᱞᱤᱭᱟᱱ ᱠᱤᱱ ᱞᱮᱣᱰᱟ ᱟᱫᱮᱭᱟ, ᱟᱫᱚ ᱫᱟᱹᱲ ᱠᱮᱫᱟ᱾ ᱱᱚᱣᱟ ᱜᱷᱚᱴᱚᱱ ᱫᱚ ᱵᱟᱝᱞᱟ ᱵᱤᱫᱩ ᱪᱟᱸᱫᱟᱱ ᱪᱮ ᱚᱞᱪᱤᱠᱤ ᱵᱤᱫᱩ ᱪᱟᱸᱫᱟᱱ ᱨᱮᱫᱚ ᱵᱟᱹᱱᱩᱜ ᱟᱱᱟ᱾ ᱚᱱᱟ ᱛᱟᱭᱚᱢ ᱫᱷᱤᱜᱤᱡ ᱚᱸᱰᱮ ᱥᱮᱴᱮᱨ ᱠᱟᱛᱮ ᱠᱟᱞᱤᱭᱟᱱ ᱧᱮᱞ ᱧᱟᱢ ᱠᱟᱛᱮ ᱢᱮᱱᱮᱫᱟ, "ᱚᱱᱟ ᱠᱚᱨᱮ ᱫᱚᱢ ᱪᱮᱠᱟ ᱢᱟᱭᱟᱝ ᱮᱱᱟ?" ᱱᱚᱰᱮ ᱠᱷᱚᱱ ᱱᱚᱣᱟ 31 ᱡᱚᱠᱷᱮᱡ ᱨᱮᱭᱟᱜ ᱠᱟᱛᱷᱟ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ 30 ᱡᱚᱠᱷᱮᱡ ᱨᱮ ᱢᱮᱥᱟ ᱟᱠᱟᱱᱟ᱾ ᱩᱲᱤᱭᱟ ᱵᱤᱫᱩ ᱪᱟᱸᱫᱟᱱ ᱨᱮᱭᱟᱜ 31 ᱡᱚᱠᱷᱮᱡ ᱨᱮ ᱢᱮᱱᱟᱜᱼᱟ ᱡᱮ ᱫᱷᱤᱜᱤ ᱢᱮᱱ ᱠᱮᱫᱟ, ᱫᱟ ᱥᱟᱶᱛᱮ ᱨᱟᱱᱮ ᱧᱩ ᱥᱟᱞᱟ ᱞᱮᱠᱷᱟᱱ ᱞᱚᱜᱚᱱᱮ ᱵᱮᱥᱚᱜᱼᱟ᱾ ᱦᱟᱯᱮ, ᱥᱩᱨ ᱨᱮᱜᱮ ᱵᱤᱨ ᱥᱤᱸᱫᱤᱡ ᱠᱚ ᱢᱮᱱᱟᱜ ᱠᱚᱣᱟ, ᱩᱱᱠᱩ ᱨᱟᱱ ᱠᱚᱧ ᱵᱟᱰᱟᱭᱟ, ᱩᱱᱠᱩ ᱤᱧ ᱥᱟᱵ ᱟᱹᱜᱩ ᱜᱚᱫ ᱞᱮᱜᱮ, ᱪᱮᱫ ᱦᱚᱸ ᱟᱞᱚᱵᱤᱱ ᱵᱷᱟᱵᱽᱱᱟ᱾ ᱫᱷᱤᱜᱤ ᱫᱟᱹᱲ ᱥᱮᱱ ᱮᱱᱟ᱾ ᱦᱮᱸ ᱜᱮ ᱨᱚᱲ ᱟᱸᱡᱚᱢ ᱮᱱᱟ᱾ ᱫᱷᱤᱜᱤ ᱵᱤᱨ ᱥᱤᱸᱫᱤᱡ ᱠᱚ ᱥᱟᱵ ᱟᱹᱜᱩ ᱠᱤᱱᱟ᱾ ᱵᱤᱨ ᱥᱤᱸᱫᱤᱡ ᱠᱤᱱ ᱚᱱᱮ ᱠᱤᱱ ᱞᱮᱣᱰᱟ ᱞᱮᱫ ᱰᱟᱹᱨ ᱥᱟᱵ ᱨᱟᱠᱟᱵ ᱠᱟᱛᱮ ᱠᱷᱮ ᱠᱷᱮ ᱟᱛᱮ ᱱᱚᱣᱟ ᱛᱟᱯᱟ ᱟᱭ ᱯᱮ, ᱟᱹᱧᱡᱩ ᱟᱭ ᱯᱮ ᱢᱮᱱᱛᱮ ᱠᱤᱱ ᱩᱫᱩᱜ ᱵᱟᱲᱟ ᱠᱮᱫᱟ᱾ ᱫᱷᱤᱜᱤ ᱚᱱᱟ ᱥᱟᱵ ᱠᱟᱛᱮ ᱧᱮᱞ ᱠᱮᱫᱟ, ᱟᱫᱚᱭ ᱟᱲᱟᱜ ᱟᱫ ᱠᱤᱱᱟ᱾ ᱵᱤᱨ ᱥᱤᱸᱫᱤᱡ ᱠᱚ ᱠᱷᱮ ᱠᱷᱮ ᱟᱛᱮ ᱠᱤᱱ ᱫᱟᱹᱲ ᱠᱮᱫᱟ᱾ ᱛᱚᱵᱮ ᱱᱚᱣᱟ ᱜᱷᱚᱴᱚᱱ ᱠᱟᱛᱷᱟ ᱫᱚ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮᱫᱚ ᱵᱟᱹᱱᱩᱜ ᱟᱱᱟ᱾ ᱩᱲᱤᱭᱟᱹ ᱛᱮ ᱢᱮᱱᱟᱜᱼᱟ, ᱪᱟᱭᱜᱟᱲ ᱨᱤᱱᱤᱡ ᱜᱚᱰᱮᱛ, ᱜᱩᱢᱫᱟᱹ, ᱵᱟᱹᱧᱡᱩ ᱮᱢᱟᱱ ᱠᱚ ᱚᱸᱰᱮ ᱠᱚ ᱥᱮᱴᱮᱨᱮᱱᱟ ᱪᱟᱸᱫᱟᱱ ᱧᱟᱧᱟᱢ ᱞᱟᱹᱜᱤᱫ᱾ ᱯᱷᱟᱨᱟᱠ ᱨᱮ ᱱᱩᱠᱤᱱᱟᱜ ᱨᱚᱲ ᱟᱸᱡᱚᱢ ᱮᱱᱟ, "ᱦᱟᱯᱮᱭᱟ, ᱛᱟᱺᱜᱤᱭᱤᱧ ᱯᱮ᱾ ᱱᱩᱠᱤᱱ ᱚᱸᱰᱮ ᱥᱮᱴᱮᱨ ᱢᱟᱲᱟᱝ ᱨᱮ ᱫᱷᱤᱜᱤ, ᱠᱟᱞᱤᱭᱟᱱ ᱟᱨ ᱪᱟᱸᱫᱟᱱ ᱚᱸᱰᱮᱱᱟᱜ ᱢᱤᱫᱴᱟᱝ ᱫᱷᱤᱨᱤ ᱨᱟᱰᱣᱟ ᱛᱮ ᱵᱚᱞᱚᱱ ᱠᱟᱛᱮ ᱩᱠᱩᱭᱮᱱᱟ᱾ ᱪᱟᱭᱜᱟᱲ ᱨᱤᱱᱤᱡ ᱜᱚᱰᱮᱛ, ᱜᱩᱢᱫᱟᱹ, ᱵᱟᱹᱱᱡᱤ ᱮᱢᱟᱱ ᱠᱚ ᱚᱱᱟ ᱫᱷᱤᱨᱤ ᱨᱚᱰᱣᱟ ᱫᱩᱣᱟᱹᱨ ᱨᱮ ᱩᱭᱩᱝ ᱡᱚᱦᱚᱜ ᱠᱟᱞᱤᱭᱟᱱ ᱫᱷᱤᱨᱤ ᱨᱚᱰᱣᱟ ᱠᱷᱚᱱ ᱠᱩᱞ ᱞᱮᱠᱟ ᱜᱚᱸᱫᱽᱨᱟᱣ ᱠᱮᱫᱟ᱾ ᱡᱚᱛᱚ ᱠᱚ ᱵᱚᱛᱚᱨ ᱛᱮᱠᱚ ᱧᱤᱨ ᱮᱱᱟ᱾ ᱱᱚᱣᱟ ᱜᱷᱚᱴᱚᱱ ᱵᱟᱝᱞᱟ ᱛᱮ, ᱩᱲᱤᱭᱟᱹ, ᱚᱞ ᱪᱤᱠᱤ ᱛᱮᱫᱚ ᱵᱟᱹᱱᱩᱜ ᱟᱱᱟ᱾ ᱩᱲᱤᱭᱟ ᱵᱤᱫᱩ ᱪᱟᱸᱫᱟᱱ 32 ᱡᱚᱠᱷᱮᱡ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ ᱵᱟᱹᱱᱩᱜᱼᱟ᱾ ᱩᱲᱤᱭᱟ ᱵᱤᱫᱩ ᱪᱟᱸᱫᱟᱱ 32 ᱡᱚᱠᱷᱮᱡ ᱨᱮ ᱢᱮᱱᱟᱜᱼᱟ, ᱪᱟᱭᱱᱟᱜᱟᱨ ᱢᱟᱹᱡᱷᱤ ᱚᱲᱟᱜ, ᱪᱟᱸᱫᱟᱱ ᱪᱮᱫ ᱦᱚᱸ ᱰᱚᱜᱚᱨ ᱵᱟᱭ ᱧᱟᱢ ᱟᱠᱟᱱᱟ᱾ ᱢᱟᱹᱡᱷᱤ ᱜᱚᱢᱠᱮ ᱜᱩᱨᱩ ᱵᱟᱵᱟ ᱴᱷᱮᱱ ᱥᱮᱱ ᱞᱮᱱᱟ᱾ ᱢᱟᱹᱡᱷᱤ, ᱜᱩᱨᱩ ᱦᱟᱲᱟᱢ, ᱪᱮᱞᱟ ᱠᱚᱲᱟ ᱠᱚ, ᱜᱚᱰᱮᱛ ᱠᱚ, ᱜᱩᱢᱫᱟᱹᱭ ᱮᱢᱟᱱ ᱠᱚ ᱢᱟᱹᱡᱷᱤ ᱟᱹᱲᱟᱹ ᱛᱮᱠᱚ ᱥᱮᱴᱮᱨ ᱟᱠᱟᱱᱟ᱾ ᱜᱩᱨᱩ ᱦᱟᱲᱟᱢ ᱪᱚᱴ ᱨᱤᱱᱤᱡ ᱠᱚ, ᱚᱛ ᱨᱤᱱᱤᱡ ᱠᱚ, ᱡᱚᱛᱚ ᱜᱮ ᱨᱚᱲ ᱥᱟᱰᱮ, ᱞᱟᱹᱭ ᱥᱟᱰᱮ ᱠᱮᱫᱟ, ᱪᱟᱸᱫᱟᱱ ᱟᱞᱚ ᱡᱟᱦᱟᱸ ᱞᱮᱠᱟ ᱢᱟ ᱚᱲᱟᱜ ᱛᱮ ᱵᱟᱲᱮ ᱨᱩᱣᱟᱹᱲ ᱦᱤᱡᱩᱜ ᱢᱟ᱾ ᱪᱮᱞᱟ ᱠᱚᱲᱟ ᱠᱚ ᱜᱚᱰᱮᱛ ᱚᱦᱬᱮ ᱠᱮᱫᱟ, ᱱᱮᱦᱚᱨ ᱵᱤᱱᱛᱤ, ᱱᱮᱦᱚᱨ ᱡᱷᱟᱹᱨᱱᱤ ᱠᱮᱫᱟ᱾ ᱩᱲᱤᱭᱟᱹ ᱵᱤᱫᱩ ᱪᱟᱸᱫᱟᱱ 33 ᱡᱚᱠᱷᱮᱡ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ 31 ᱡᱚᱠᱷᱮᱡ ᱨᱮ ᱢᱮᱱᱟᱜᱼᱟ᱾ ᱩᱲᱤᱭᱟ ᱵᱤᱫᱩ ᱪᱟᱸᱫᱟᱱ 34 ᱡᱚᱠᱷᱮᱡ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ ᱵᱟᱹᱱᱩᱜᱼᱟ᱾ ᱩᱲᱤᱭᱟ ᱵᱤᱫᱩ ᱪᱟᱸᱫᱟᱱ 34 ᱡᱚᱠᱷᱮᱡ ᱨᱮ ᱢᱮᱱᱟᱜᱼᱟ, ᱪᱟᱭᱜᱟᱲ ᱯᱟᱦᱴᱟ ᱨᱮ ᱵᱩᱨᱩ ᱪᱮᱛᱟᱱ ᱨᱮ ᱩᱯᱟᱞ ᱮᱢᱟᱱ ᱠᱩᱲᱤ ᱠᱚ ᱥᱟᱠᱟᱢ ᱠᱚ ᱦᱮᱦᱮᱫ ᱠᱟᱱᱟ ᱟᱨ ᱞᱟᱜᱽᱲᱮ ᱥᱮᱨᱮᱧ ᱠᱚ ᱥᱮᱨᱮᱧ ᱮᱫᱟ᱾ ᱥᱮᱨᱮᱧ ᱢᱩᱪᱟᱹᱫ ᱛᱚᱨᱟ ᱢᱤᱫᱴᱟᱝ ᱠᱚᱲᱟ ᱢᱟᱭᱟᱢ ᱛᱮ ᱜᱟᱵ ᱥᱟᱭ ᱟᱠᱟᱱ ᱢᱤᱫᱴᱟᱝ ᱚᱲᱮᱡ ᱚᱲᱮᱡ ᱠᱩᱲᱤ ᱞᱩᱜᱽᱲᱤ ᱛᱮ ᱩᱭᱩ ᱮᱥᱮᱫ ᱠᱟᱛᱮ ᱟᱪᱠᱟ ᱥᱟᱺᱦᱤᱡ ᱜᱟᱡᱟᱲ ᱥᱮᱫ ᱠᱷᱚᱱ ᱦᱮ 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 ᱠᱟᱛᱮ ᱚᱰᱚᱠ ᱮᱱᱟ᱾ ᱠᱩᱲᱤ ᱠᱚ ᱵᱚᱛᱚᱨ ᱛᱮ ᱠᱤᱠᱤᱭᱟᱹᱣ ᱠᱮᱫᱟ᱾ ᱩᱱᱤ ᱠᱚᱲᱟ ᱫᱚ ᱞᱩᱜᱽᱲᱤ ᱜᱤᱰᱤ ᱠᱟᱛᱮ ᱞᱟᱡ ᱦᱚᱵᱚᱨ ᱠᱟᱛᱮ ᱞᱟᱸᱫᱟ ᱠᱟᱱᱟ᱾ ᱚᱱᱟ ᱞᱩᱜᱽᱲᱤ ᱫᱚ ᱪᱟᱸᱫᱟᱱᱟᱜ ᱞᱩᱜᱽᱲᱤ ᱢᱮᱱᱛᱮ ᱠᱚ ᱴᱷᱤᱠᱟᱹ ᱠᱮᱫᱟ᱾ ᱩᱲᱤᱭᱟ ᱵᱤᱫᱩ ᱪᱟᱸᱫᱟᱱ 35 ᱡᱚᱠᱷᱮᱡ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ ᱵᱟᱹᱱᱩᱜ ᱟᱱᱟ᱾ ᱩᱰᱤᱭᱟᱹ ᱵᱤᱫᱩ ᱪᱟᱸᱫᱟᱱ 35 ᱡᱚᱠᱷᱮᱡ ᱨᱮ ᱢᱮᱱᱟᱜᱼᱟ, ᱩᱰᱤᱭᱟᱹ ᱨᱮ ᱢᱮᱱᱟᱜᱼᱟ, ᱪᱟᱭᱜᱟᱲ ᱢᱟᱹᱡᱷᱤ ᱚᱲᱟᱜ ᱨᱟᱪᱟᱨᱮ ᱢᱟᱹᱡᱷᱤ ᱮᱨᱟ ᱨᱩᱣᱟᱹ ᱛᱮ ᱯᱟᱨᱠᱚᱢ ᱨᱮ ᱜᱤᱛᱤᱡ ᱟᱠᱟᱱᱟ, ᱞᱤᱯᱤᱡ ᱦᱚᱨᱚ ᱟᱠᱟᱫᱟᱭ ᱢᱟᱹᱡᱷᱤ ᱟᱨ ᱜᱚᱰᱮᱛ ᱢᱟᱹᱡᱷᱤ ᱮᱨᱟ ᱨᱩᱣᱟᱹ ᱠᱟᱛᱷᱟ ᱠᱚ ᱜᱟᱞᱚᱪ ᱮᱫᱟ᱾ ᱥᱟᱠᱟᱢ ᱦᱮᱡᱮᱫ ᱩᱯᱟᱹᱞ ᱮᱢᱟᱱ ᱠᱩᱲᱤ ᱠᱚ ᱥᱮᱴᱮᱨᱮᱱᱟ᱾ ᱨᱟᱱ ᱢᱤᱫ ᱟᱦᱟ ᱠᱟᱛᱮ ᱚᱱᱟ ᱢᱟᱭᱟᱝ ᱞᱩᱜᱽᱲᱤ ᱦᱚᱵᱚᱨ ᱠᱟᱛᱮ ᱠᱚ ᱛᱤᱸᱜᱩᱭᱮᱱᱟ᱾ ᱪᱮᱫᱮ ᱯᱮ ᱛᱤᱸᱜᱩᱭᱮᱱᱟ ᱢᱮᱱᱛᱮ ᱢᱟᱹᱡᱷᱤ ᱠᱩᱞᱤ ᱠᱮᱫ ᱠᱷᱟᱱ ᱚᱱᱟ ᱢᱟᱭᱟᱝ ᱞᱩᱜᱽᱲᱤ ᱠᱚ ᱫᱚᱦᱚ ᱠᱟᱫᱟ᱾ ᱢᱟᱹᱡᱷᱤ ᱮᱨᱟ ᱚᱱᱟ ᱢᱟᱭᱟᱝ ᱞᱩᱜᱽᱲᱤ ᱪᱟᱸᱫᱟᱱᱟ ᱢᱮᱱᱛᱮ ᱞᱟᱹᱭ ᱠᱮᱫᱟ ᱟᱨ ᱠᱚᱲᱟᱢ ᱫᱟᱞ ᱠᱮᱫᱟ ᱟᱨ ᱵᱷᱤᱸᱫᱟᱹᱲ ᱛᱷᱤᱨ ᱮᱱᱟ᱾ ᱢᱟᱹᱡᱷᱤ ᱮᱨᱟ ᱵᱚᱸᱜᱟᱭᱮᱱᱟ᱾ ᱩᱰᱤᱭᱟ ᱵᱤᱫᱩ ᱪᱟᱸᱫᱟᱱ 36 ᱡᱚᱠᱷᱮᱡ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ ᱵᱟᱹᱱᱩᱜᱼᱟ᱾ ᱩᱰᱤᱭᱟ ᱵᱤᱫᱩ ᱪᱟᱸᱫᱟᱱ 36 ᱡᱚᱠᱷᱮᱡ ᱨᱮ ᱢᱮᱱᱟᱜᱼᱟ, ᱪᱟᱭᱱᱟᱜᱟᱨ ᱨᱮ ᱫᱟᱸᱥᱟᱭ ᱮᱱᱮᱡ ᱠᱚᱲᱟ ᱠᱚ ᱜᱩᱨᱩ ᱛᱮᱠᱚ ᱢᱟᱹᱡᱷᱤ ᱪᱷᱟᱴᱠᱟ ᱠᱚᱠᱚ ᱥᱮᱴᱮᱨ ᱮᱱᱟ᱾ ᱫᱟᱸᱥᱟᱭ ᱮᱱᱮᱡ ᱚᱪᱚ ᱞᱮᱭᱟ ᱪᱮ ᱵᱟᱝᱟ ᱢᱮᱱᱛᱮ ᱱᱟᱜᱟ ᱦᱟᱲᱟᱢ ᱠᱩᱞᱤ ᱠᱮᱫᱟ᱾ ᱞᱤᱯᱤ ᱟᱨ ᱪᱚᱱᱚᱠ ᱠᱤᱱ ᱫᱟᱹᱲ ᱚᱰᱚᱠ ᱮᱱᱟ᱾ ᱢᱮᱱ ᱠᱮᱫᱟ ᱠᱤᱱ, ᱢᱟᱹᱡᱷᱤ ᱦᱚᱯᱚᱱ ᱮᱨᱟ ᱛᱟᱹᱨᱩᱵᱮ ᱤᱫᱤ ᱠᱮᱫᱮᱭᱟ ᱟᱨ ᱢᱟᱹᱡᱷᱤ ᱮᱨᱟ ᱦᱚᱸᱭ ᱜᱚᱡ ᱟᱠᱟᱱᱟ᱾ ᱚᱱᱟ ᱛᱮᱞᱮ ᱢᱟᱱᱟᱭᱮᱫᱟ᱾ ᱱᱟᱜᱟ ᱦᱟᱲᱟᱢ ᱥᱮᱱᱚᱜ ᱠᱟᱱᱟᱭ᱾ ᱢᱟᱹᱡᱷᱤ ᱦᱮᱡ ᱠᱟᱛᱮ ᱢᱮᱱ ᱠᱮᱫᱟ, ᱨᱩᱣᱟᱹᱲ ᱢᱟᱠᱚ ᱟᱨ ᱮᱱᱮᱡ ᱚᱪᱚ ᱠᱚ ᱫᱟᱸᱥᱟᱭ ᱮᱱᱮᱡ᱾ ᱩᱲᱤᱭᱟ ᱵᱤᱫᱩ ᱪᱟᱸᱫᱟᱱ 36 ᱡᱚᱠᱷᱮᱡ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮᱫᱚ ᱵᱟᱹᱱᱩᱜᱼᱟ᱾ ᱩᱲᱤᱭᱟ ᱵᱤᱫᱩ ᱪᱟᱸᱫᱟᱱ 37 ᱡᱚᱠᱷᱮᱡ ᱨᱮ ᱢᱮᱱᱟᱜᱼᱟ, ᱢᱟᱱᱜᱟᱲ ᱠᱩᱞᱦᱤ ᱠᱩᱞᱦᱤ ᱛᱮ ᱠᱟᱞᱤᱭᱟᱱ ᱛᱤᱨᱭᱳ, ᱵᱟᱱᱟᱢ ᱟᱨ ᱴᱚᱯᱟ ᱟᱹᱠᱷᱨᱤᱧ ᱮ ᱥᱮᱱᱚᱜ ᱠᱟᱱᱟ᱾ ᱴᱚᱯᱟ ᱛᱤᱨᱭᱳ ᱟᱹᱠᱷᱨᱤᱧ ᱮᱫᱟ᱾ ᱢᱟᱱᱜᱟᱲ ᱢᱟᱹᱡᱷᱤ ᱮᱨᱟ ᱱᱟᱭᱱᱚᱢ ᱢᱤᱫᱴᱟᱝ ᱵᱟᱱᱟᱢ ᱠᱤᱨᱤᱧ ᱠᱮᱫᱟ ᱟᱨ ᱢᱤᱫᱴᱟᱝ ᱵᱟᱱᱟᱢ ᱠᱤᱨᱤᱧ ᱠᱮᱫᱟ ᱟᱨ ᱵᱚᱦᱚᱜ ᱨᱮ ᱦᱚᱨᱚᱜ ᱞᱟᱹᱜᱤᱫ ᱠᱚᱞᱜᱟ ᱢᱟᱲᱚᱢ ᱵᱮᱱᱟᱣ ᱠᱟᱛᱮ ᱟᱹᱜᱩ ᱞᱟᱹᱜᱤᱫ ᱮ ᱢᱮᱱ ᱠᱮᱫᱟ᱾ ᱵᱤᱫᱩ ᱚᱸᱰᱮ ᱚᱲᱟᱜ ᱡᱟᱶᱟᱭ ᱞᱮᱠᱟ ᱢᱮᱱᱟᱭᱟ᱾ ᱵᱤᱫᱩ ᱵᱟᱭ ᱨᱮᱵᱮᱱ ᱠᱟᱱᱟ ᱢᱮᱱᱛᱮ ᱵᱟᱠᱚ ᱵᱟᱯᱞᱟ ᱠᱟᱫᱮᱭᱟ᱾ ᱵᱤᱫᱩ ᱵᱤᱨ ᱵᱟᱲᱜᱮ ᱨᱮ ᱢᱮᱱᱟᱭᱟ, ᱱᱚᱰᱮ ᱵᱤᱫᱩ ᱢᱮᱱᱟᱭᱟ, ᱱᱚᱣᱟ ᱰᱚᱜᱚᱨ ᱠᱟᱞᱤᱭᱟᱱ ᱧᱟᱢ ᱠᱮᱫᱟ᱾ ᱩᱰᱤᱭᱟ ᱵᱤᱫᱩ ᱪᱟᱸᱫᱟᱱ 38 ᱡᱚᱠᱷᱮᱡ, ᱩᱰᱤᱭᱟ ᱵᱤᱫᱩ ᱪᱟᱸᱫᱟᱱ 38 ᱡᱚᱠᱷᱮᱡ, ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ 32 ᱡᱚᱠᱷᱮᱡ ᱨᱮ ᱢᱮᱱᱟᱜᱼᱟ᱾ ᱩᱰᱤᱭᱟ ᱵᱤᱫᱩ ᱪᱟᱸᱫᱟᱱ 39 ᱡᱚᱠᱷᱮᱡ, ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ ᱵᱟᱹᱱᱩᱜ ᱟᱱᱟ᱾ ᱩᱰᱤᱭᱟ ᱵᱤᱫᱩ ᱪᱟᱸᱫᱟᱱ 39 ᱡᱚᱠᱷᱮᱡ ᱨᱮ ᱢᱮᱱᱟᱜᱼᱟ, ᱵᱩᱨᱩ ᱪᱚᱴᱨᱮ ᱵᱟᱦᱟ ᱜᱟᱲᱮ ᱪᱟᱸᱫᱟᱱ ᱫᱷᱤᱜᱤᱡ ᱟᱨ ᱠᱟᱞᱭᱟᱱ ᱛᱮᱠᱚ ᱠᱚ ᱫᱩᱲᱩᱵ ᱟᱠᱟᱱᱟ᱾ ᱫᱷᱤᱜᱤᱡ ᱫᱚ ᱠᱚᱞᱜᱟ ᱢᱟᱲᱟᱢᱮ ᱜᱟᱞᱟᱝ ᱮᱫᱟ᱾ ᱩᱰᱤᱭᱟ ᱵᱤᱫᱩ ᱪᱟᱸᱫᱟᱱ 40 ᱡᱚᱠᱷᱮᱡ, ᱵᱟᱝᱞᱟ ᱵᱤᱫᱩ ᱟᱨ ᱚᱞᱪᱤᱠᱤ ᱵᱤᱫᱩ ᱪᱟᱸᱫᱟᱱ ᱨᱮ 34th ᱡᱚᱠᱷᱮᱡ ᱨᱮ ᱢᱮᱱᱟᱜᱼᱟ᱾ ᱩᱰᱤᱭᱟ ᱵᱤᱫᱩ ᱪᱟᱸᱫᱟᱱ 40th ᱡᱚᱠᱷᱮᱡ ᱨᱮ ᱢᱮᱱᱟᱜᱼᱟ, ᱥᱚᱦᱨᱟᱭ ᱡᱟᱡᱽᱞᱮ ᱦᱤᱞᱳᱜ ᱪᱟᱭᱜᱟᱲ ᱠᱩᱞᱦᱤ ᱨᱮ ᱠᱚᱲᱟ ᱠᱚ ᱠᱩᱲᱤ ᱠᱚ ᱟᱬᱜᱚ ᱨᱟᱠᱟᱵ ᱠᱚ ᱥᱮᱨᱮᱧ ᱤᱫᱤᱭᱮᱫᱟ᱾ ᱞᱤᱯᱤ ᱟᱨ ᱪᱚᱱᱚ ᱫᱟ ᱴᱷᱤᱞᱤ ᱟᱛᱮ ᱠᱤᱱ ᱨᱩᱣᱟᱹᱲ ᱠᱟᱱᱟ ᱟᱨ ᱠᱤᱱ ᱡᱟᱡᱽᱞᱮ ᱥᱮᱨᱮᱧ ᱤᱫᱤᱭᱮᱫᱟ᱾ ᱢᱚᱪᱟ ᱫᱚᱛᱟᱢ ᱠᱚᱲᱟ ᱪᱟᱲᱟᱵ ᱪᱟᱲᱟᱵᱼᱟ, ᱩᱛᱩ ᱫᱚᱛᱟᱢ ᱠᱚᱲᱟ ᱵᱷᱚᱫᱚᱨ ᱵᱷᱚᱝ ᱜᱮᱭᱟ᱾ ᱱᱚᱣᱟ ᱡᱟᱡᱽᱞᱮ ᱥᱮᱨᱮᱧ ᱥᱮᱨᱮᱧ ᱫᱷᱟᱹᱵᱤᱡ ᱵᱟᱨᱟᱵᱟᱹᱨᱤ ᱜᱮᱭᱟ᱾ ᱚᱱᱟ ᱛᱟᱭᱚᱢ ᱩᱲᱤᱭᱟᱹ ᱨᱮ ᱢᱮᱱᱟᱜᱼᱟ, ᱛᱚᱵᱮ ᱵᱟᱝᱞᱟ ᱪᱮ ᱪᱤᱠᱤ ᱛᱮᱫᱚ ᱵᱟᱹᱱᱩᱜᱼᱟ᱾ ᱚᱱᱟ ᱦᱩᱭᱩᱜ ᱠᱟᱱᱟ ᱡᱮ ᱜᱩᱢᱫᱩᱣᱟ ᱟᱨ ᱜᱚᱰᱮᱛ ᱴᱟᱢᱟᱠ ᱨᱩ ᱟᱛᱮ ᱠᱤᱱ ᱦᱚᱦᱚ ᱤᱫᱤᱭᱮᱫᱟ, ᱠᱚᱲᱟ ᱠᱚ ᱫᱮᱞᱟ ᱵᱚᱱ, ᱰᱚᱜᱚᱨ ᱧᱟᱢ ᱮᱱᱟ, ᱪᱟᱸᱫᱟᱱ ᱢᱟᱭ ᱢᱮᱱᱟᱭ ᱜᱮᱭᱟᱭ, ᱟᱜᱼᱥᱟᱨ ᱟᱛᱮ ᱚᱰᱚᱠᱚᱜ ᱯᱮ, ᱢᱟᱱᱜᱟᱲ ᱵᱚ ᱯᱟᱱᱛᱮᱭᱟ, ᱪᱟᱸᱫᱟᱱ ᱢᱟᱹᱭ ᱵᱚ ᱧᱟᱢᱮᱭᱟ, ᱚᱲᱟᱜ ᱯᱤᱪᱷᱤ ᱢᱤᱢᱤᱫ ᱦᱚᱲ ᱥᱮᱱᱚᱜ ᱛᱮᱜᱮ ᱦᱩᱭᱩᱜᱼᱟ, ᱞᱚᱜᱚᱱ ᱛᱮᱢᱟ ᱚᱰᱚᱠᱚᱜ ᱯᱮ᱾ ᱩᱰᱤᱭᱟ ᱵᱤᱫᱩ ᱪᱟᱸᱫᱟᱱ 41 ᱡᱚᱠᱷᱮᱡ, ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ 32 ᱡᱚᱠᱷᱮᱡ ᱨᱮ ᱢᱮᱱᱟᱜᱼᱟ᱾ ᱩᱰᱤᱭᱟ ᱵᱤᱫᱩ ᱪᱟᱸᱫᱟᱱ 42 ᱡᱚᱠᱷᱮᱡ, ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ 32 ᱡᱚᱠᱷᱮᱡ ᱨᱮ ᱢᱮᱱᱟᱜᱼᱟ᱾ ᱩᱰᱤᱭᱟ ᱵᱤᱫᱩ ᱪᱟᱸᱫᱟᱱ 43 ᱡᱚᱠᱷᱮᱡ, ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ 37th ᱡᱚᱠᱷᱮᱡ ᱨᱮ ᱢᱮᱱᱟᱜᱼᱟ᱾ ᱩᱲᱤᱭᱟ ᱵᱤᱫᱩ ᱪᱟᱸᱫᱟᱱ 43 ᱡᱚᱠᱷᱮᱡ ᱨᱮ ᱢᱮᱱᱟᱜᱼᱟ᱾ ᱪᱟᱭᱜᱟᱲ ᱵᱩᱨᱩ ᱥᱚᱸᱜᱷᱟᱨᱮ ᱪᱟᱭᱜᱟᱲ ᱦᱚᱲ ᱠᱚ ᱫᱟᱬᱟ ᱟᱠᱟᱱᱟ᱾ ᱢᱟᱱᱜᱟᱲ ᱨᱤᱱ ᱢᱟᱹᱡᱷᱤ, ᱜᱚᱰᱮᱛ ᱟᱨ ᱦᱚᱲ ᱠᱚ ᱦᱮᱡ ᱮᱱᱟ᱾ ᱢᱟᱱᱜᱟᱲ ᱢᱟᱹᱡᱷᱤ ᱢᱮᱱ ᱮᱫᱟ, ᱱᱚᱜᱼᱚᱭ ᱱᱚᱰᱮ ᱠᱷᱚᱱ ᱜᱮ ᱪᱟᱭᱜᱟᱲ ᱥᱤᱢᱟᱹ᱾ ᱡᱩᱡᱷᱟᱨ ᱜᱚᱰᱮᱛ ᱢᱮᱱ ᱮᱫᱟ, ᱢᱟ ᱢᱮᱱ ᱯᱮ, ᱢᱟᱱᱜᱟᱲ ᱠᱚ ᱡᱤᱛᱠᱟᱹᱨ᱾ ᱟᱫᱚ ᱛᱩᱯᱩᱫ ᱨᱩ ᱟᱛᱮ ᱠᱚ ᱥᱮᱱᱚᱜ ᱠᱟᱱᱟ᱾ ᱯᱷᱟᱨᱟᱠ ᱨᱮ ᱥᱟᱠᱣᱟ ᱥᱟᱰᱮᱭᱮᱱᱟ᱾ ᱤᱱᱟᱹ ᱥᱟᱰᱮ ᱥᱟᱶᱛᱮ ᱟᱠᱚ ᱪᱮᱛᱟᱱ ᱨᱮ ᱥᱟᱨ ᱧᱩᱨ ᱮᱱᱟ᱾ ᱢᱟᱱᱜᱟᱲ ᱦᱚᱲ ᱠᱚ ᱯᱟᱪᱟᱴ ᱮᱱᱟ᱾ ᱢᱟᱱᱜᱟᱲ ᱦᱚᱲ ᱠᱚ ᱛᱩᱧ ᱟᱛᱮ ᱚᱸᱰᱮ ᱠᱚ ᱥᱮᱴᱮᱨ ᱮᱱᱟ᱾ ᱪᱟᱭᱜᱟᱲ ᱦᱚᱲ ᱠᱚ ᱵᱟᱠᱚ ᱫᱟᱨᱟᱢ ᱫᱟᱲᱮᱭᱟᱫᱟ, ᱡᱚᱛᱚ ᱩᱠᱩ ᱵᱟᱲᱟᱭᱮᱱᱟ᱾ ᱢᱟᱱ ᱨᱤᱱ ᱦᱚᱲ ᱠᱚ ᱟᱨᱦᱚᱸ ᱠᱚ ᱨᱩᱣᱟᱹᱲ ᱦᱮᱡ ᱮᱱᱟ᱾ ᱢᱟᱱᱜᱟᱲ ᱦᱚᱲ ᱠᱚ ᱠᱩᱞᱠᱩᱞᱤ ᱟᱛᱮ ᱠᱚ ᱯᱟᱨᱚᱢ ᱤᱫᱤᱭᱮᱱᱟ᱾ ᱵᱤᱫᱩ, ᱱᱟᱭᱱᱚ ᱟᱨ ᱫᱟᱹᱱᱜᱤ ᱛᱮᱠᱚ ᱚᱸᱰᱮ ᱠᱚ ᱥᱮᱴᱮᱨ ᱮᱱᱟ᱾ ᱱᱟᱭᱱᱚ ᱢᱮᱱ ᱮᱫᱟ, ᱵᱤᱫᱩ, ᱞᱟᱜᱟ ᱟᱠᱟᱫ ᱠᱚᱣᱟ ᱵᱚ, ᱟᱢᱟᱜ ᱫᱟᱲᱮ ᱫᱚᱞ ᱛᱮᱜᱮ ᱚᱱᱟ ᱞᱟᱹᱜᱤᱫ ᱪᱮᱫ ᱮᱱᱮᱢᱤᱧ ᱮᱢᱟᱢᱟ᱾ ᱱᱚᱰᱮ ᱫᱷᱟᱹᱵᱤᱡ ᱵᱟᱝᱞᱟ ᱟᱨ ᱪᱤᱠᱤᱛᱮ ᱵᱟᱨᱟᱵᱟᱨᱤ ᱜᱮᱭᱟ᱾ ᱚᱱᱟ ᱛᱟᱭᱚᱢ ᱨᱮᱭᱟᱜ ᱜᱷᱚᱴᱚᱱ ᱫᱚ ᱵᱟᱝᱞᱟ ᱛᱮ ᱪᱮ ᱚᱞ ᱪᱤᱠᱤ ᱛᱮᱫᱚ ᱵᱟᱹᱱᱩᱜᱼᱟ᱾ ᱩᱲᱤᱭᱟ ᱵᱤᱫᱩ ᱪᱟᱸᱫᱟᱱ ᱨᱮ ᱢᱮᱱᱟᱜᱼᱟ, ᱵᱤᱫᱩ, ᱱᱟᱭᱱᱚ ᱟᱨ ᱫᱟᱹᱱᱜᱤ ᱛᱮᱠᱚ ᱯᱟᱨᱚᱢ ᱤᱫᱤ ᱠᱟᱱᱟ᱾ ᱠᱟᱞᱤᱭᱟᱱ ᱚᱱᱟ ᱠᱚᱲᱜᱟ ᱢᱟᱲᱟᱝ ᱥᱟᱵ ᱠᱟᱛᱮ ᱥᱮᱴᱮᱨ ᱜᱚᱫ ᱮᱱᱟ᱾ ᱠᱟᱞᱤᱭᱟᱱ ᱦᱚᱦᱚ ᱠᱮᱫᱟ, ᱜᱚᱢᱠᱮ ᱮᱨᱟ᱾ ᱱᱟᱭᱱᱚᱭ ᱛᱤᱸᱜᱩᱭᱮᱱᱟ, ᱵᱤᱫᱩᱭ ᱥᱮᱱ ᱤᱫᱤᱭᱮᱱᱟ᱾ ᱠᱟᱞᱤᱭᱟᱱ ᱢᱮᱱ ᱠᱮᱫᱟ, ᱚᱱᱮ ᱢᱮᱱ ᱞᱮᱫ ᱠᱚᱞᱜᱟ ᱢᱟᱲᱟᱝ ᱤᱧ ᱟᱹᱜᱩ ᱟᱠᱟᱫᱟ, ᱮᱱᱟᱝ ᱠᱷᱚᱱ ᱜᱤᱧ ᱫᱟᱬᱟ ᱵᱟᱲᱟᱭ ᱠᱟᱱᱟ, ᱮᱢ ᱵᱮᱜᱽ ᱜᱮ ᱵᱟᱹᱧ ᱧᱟᱢ ᱮᱫᱟ᱾ ᱠᱚᱞᱜᱟ ᱢᱟᱲᱚᱢ ᱚᱰᱚᱠ ᱠᱟᱛᱮ ᱱᱟᱭᱱᱚᱭ ᱮᱢ ᱠᱮᱫᱟ᱾ ᱱᱟᱭᱱᱚ ᱢᱮᱱ ᱮᱫᱟ, ᱵᱷᱟᱹᱜᱤ ᱛᱟᱠ ᱨᱮᱢ ᱥᱮᱴᱮᱨ ᱟᱠᱟᱫᱟ, ᱱᱮ ᱱᱚᱣᱟ ᱞᱟᱹᱜᱤᱫ ᱮᱱᱮᱢᱤᱧ ᱮᱢᱟᱢ ᱠᱟᱱᱟ᱾ ᱱᱟᱭᱱᱚ ᱱᱚᱝᱠᱟ ᱢᱮᱱ ᱠᱟᱛᱮ ᱟᱡᱟᱜ ᱦᱚᱴᱚᱜ ᱨᱮᱭᱟᱜ ᱥᱟᱢᱟᱱᱟᱢ ᱢᱟᱞᱟ ᱛᱩᱫ ᱠᱟᱛᱮ ᱠᱟᱞᱤᱭᱟᱱᱮ ᱪᱟᱞ ᱠᱮᱫᱟ᱾ ᱠᱟᱞᱤᱭᱟᱱᱤ ᱮᱱᱠᱷᱟᱱ ᱡᱚᱦᱟᱨ ᱢᱮᱱ ᱠᱟᱛᱮ ᱫᱟᱹᱲ ᱨᱩᱣᱟᱹᱲ ᱮᱱᱟ᱾ ᱱᱟᱭᱱᱚ ᱵᱤᱫᱩᱭᱮ ᱦᱚᱦᱚ ᱠᱮᱫᱟ, ᱵᱤᱫᱩᱭ ᱦᱮᱡ ᱮᱱᱟ᱾ ᱱᱮ ᱤᱧᱟᱜ ᱮᱱᱮᱢ ᱦᱚᱨᱚᱜ ᱠᱟᱜ ᱢᱮ᱾ ᱨᱚᱲ ᱠᱟᱛᱮ ᱵᱤᱫᱩᱣᱟᱜ ᱵᱚᱦᱚᱜ ᱨᱮ ᱠᱚᱞᱜᱟ ᱢᱟᱲᱚᱱᱮ ᱦᱚᱨᱚᱜ ᱜᱚᱫ ᱠᱮᱫ ᱟᱫᱮᱭᱟ᱾ ᱵᱤᱫᱩ ᱦᱟᱯᱮ ᱥᱮᱧ ᱧᱮᱞᱟ ᱢᱮᱱ ᱠᱟᱛᱮ ᱚᱱᱟ ᱠᱚᱞᱜᱟ ᱢᱟᱲᱚᱢ ᱛᱩᱫ ᱠᱟᱛᱮ ᱱᱟᱭᱱᱚ ᱟᱜ ᱵᱚᱦᱚᱜ ᱨᱮ ᱦᱚᱨᱚᱜ ᱜᱚᱫ ᱟᱫᱮᱭᱟ᱾ ᱵᱤᱫᱩ ᱧᱮᱧᱮᱞ ᱠᱟᱛᱮ ᱠᱚᱭᱚᱜ ᱛᱷᱤᱨ ᱮᱱᱟ᱾ ᱚᱱᱟᱨᱮ ᱪᱟᱸᱫᱟᱱᱟᱜ ᱚᱞ ᱧᱮᱞ ᱠᱮᱫᱟ᱾ ᱪᱟᱸᱫᱟᱱ ᱨᱮᱭᱟᱜ ᱪᱮᱛᱟᱱ ᱨᱮᱭᱟᱜ ᱚᱞ ᱫᱚ ᱟᱢ ᱩᱭᱦᱟᱹᱨ ᱢᱮ, ᱛᱟᱞᱟ ᱨᱮᱭᱟᱜ ᱚᱞ ᱫᱚ ᱟᱡ ᱞᱚ ᱟᱞᱚᱢ ᱞᱟᱡᱟᱣᱚᱜᱼᱟ, ᱟᱨ ᱞᱟᱛᱟᱨ ᱨᱮᱭᱟᱜ ᱚᱞ ᱫᱚ ᱫᱮᱞᱟ ᱦᱤᱡᱩᱜ ᱢᱮ᱾ ᱩᱲᱤᱭᱟᱹ ᱵᱤᱫᱩ ᱪᱟᱸᱫᱟᱱ 44 ᱡᱚᱠᱷᱮᱡ, 44 ᱡᱚᱠᱷᱮᱡ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ ᱢᱮᱱᱟᱜᱼᱟ᱾ ᱩᱲᱤᱭᱟ ᱵᱤᱫᱩ ᱪᱟᱸᱫᱟᱱ 44 ᱡᱚᱠᱷᱮᱡ ᱨᱮ ᱢᱮᱱᱟᱜᱼᱟ, ᱵᱩᱨᱩ ᱪᱚᱴ ᱨᱮ ᱢᱤᱫᱴᱟᱝ ᱦᱩᱴᱩᱵ ᱞᱟᱛᱟᱨ ᱨᱮ ᱵᱷᱟᱵᱽᱱᱟ ᱡᱚᱝ ᱠᱟᱱᱟ᱾ ᱠᱟᱞᱤᱭᱟᱱ ᱦᱮᱡ ᱠᱟᱛᱮ ᱢᱮᱱ ᱠᱮᱫᱟ, ᱢᱟᱱᱜᱟᱲ ᱦᱚᱲ ᱪᱟᱭᱜᱟᱲ ᱛᱮ ᱛᱩᱯᱩᱫ ᱠᱚ ᱥᱮᱱᱚᱜ ᱠᱟᱱᱟ, ᱫᱟᱫᱟ ᱦᱚᱸᱭ ᱥᱮᱱᱚᱜ ᱠᱟᱱᱟ, ᱥᱟᱶᱛᱮ ᱱᱟᱭᱱᱚ ᱦᱚᱸ ᱢᱮᱱᱟᱭᱟ᱾ ᱛᱟᱭᱚᱢ ᱛᱮ ᱵᱮᱥ ᱥᱟᱺᱦᱤᱡ ᱠᱚ ᱜᱟᱞᱢᱟᱨᱟᱣᱟ ᱪᱟᱸᱫᱟᱱ ᱢᱮᱱ ᱠᱟᱛᱮ ᱪᱟᱸᱫᱟᱱ ᱟᱨ ᱠᱟᱞᱤᱭᱟᱱ ᱠᱤᱱ ᱥᱮᱱ᱾ ᱪᱮᱬᱮ ᱠᱚ ᱟᱹᱣᱲᱤ ᱜᱮᱠᱚ ᱨᱟᱜ ᱮᱫᱟ᱾ ᱵᱤᱫᱩᱭ ᱥᱮᱴᱮᱨᱮᱱᱟ᱾ ᱦᱩᱴᱩᱵ ᱨᱮ ᱚᱞᱮ ᱧᱮᱞ ᱠᱟᱛᱮ ᱚᱱᱟ ᱠᱚ ᱩᱫᱩᱭ ᱤᱫᱤ ᱠᱟᱛᱮ ᱯᱟᱲᱦᱟᱣ ᱠᱮᱫᱟ᱾ ᱵᱤᱫᱩ, ᱢᱮᱱᱟᱜ ᱞᱮᱭᱟ ᱱᱚᱰᱮ ᱦᱩᱴᱩᱵ ᱩᱡ ᱩᱡ ᱨᱮ ᱪᱟᱸᱫᱟᱱ᱾ ᱟᱫᱚᱭ ᱠᱚᱭᱚᱜ ᱵᱟᱲᱟ ᱠᱟᱛᱮ ᱥᱮᱱᱚᱜ ᱠᱟᱱᱟ᱾ ᱪᱮᱫ ᱨᱮᱭᱟᱜ ᱪᱮᱬᱮ ᱠᱚ ᱚᱱᱠᱟ ᱠᱚ ᱨᱟᱜ ᱮᱫᱟ ᱢᱮᱱ ᱠᱟᱛᱮ ᱚᱱᱛᱮᱭ ᱦᱮᱡ ᱮᱱᱟ᱾ ᱪᱟᱸᱫᱟᱱᱮ ᱦᱮᱡ ᱮᱱᱟ᱾ ᱟᱫᱚ ᱵᱤᱫᱩ ᱛᱤᱠᱤᱱ ᱧᱮᱯᱮᱞ ᱮᱱᱟ᱾ ᱪᱟᱸᱫᱟᱱ, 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 ᱤᱠᱟᱹ ᱠᱟᱹᱧ ᱢᱮ ᱢᱮᱱ ᱠᱟᱛᱮ ᱵᱤᱫᱩ ᱫᱚ ᱪᱟᱸᱫᱟᱱ ᱴᱷᱮᱱ ᱥᱮᱴᱮᱨ ᱮᱱᱟ᱾ ᱟᱫᱚ ᱵᱟᱱᱟ ᱦᱚᱲ ᱠᱤᱱ ᱦᱟᱹᱯᱲᱩᱫ ᱜᱚᱫ ᱮᱱᱟ᱾ ᱥᱮᱨᱢᱟ ᱠᱷᱚᱱ ᱨᱚᱲ ᱟᱸᱡᱚᱢ ᱮᱱᱟ, ᱛᱷᱩᱢᱟᱹᱱ ᱵᱤᱱ ᱵᱤᱫᱩ ᱪᱟᱸᱫᱟᱱ, ᱛᱷᱩᱢᱟᱹᱱ ᱵᱤᱱ᱾ ᱟᱹᱵᱤᱱ ᱟᱹᱰᱤ ᱡᱚᱛᱷᱟᱛ ᱵᱤᱱ ᱠᱟᱹᱢᱤ ᱠᱟᱱᱟ ᱟᱠᱟᱫᱟ᱾ ᱟᱹᱵᱤᱱᱟᱜ ᱠᱟᱹᱢᱤ ᱛᱮ ᱫᱤᱥᱚᱢ ᱦᱚᱲ ᱠᱚ ᱵᱩᱜᱤ ᱦᱚᱨᱚᱜᱼᱟ᱾ ᱟᱹᱵᱤᱱᱟᱜ ᱧᱩᱛᱩᱢ ᱚᱛ ᱫᱤᱥᱚᱢ ᱨᱮ ᱡᱟᱭᱡᱩᱜᱽ ᱛᱟᱦᱮᱸ ᱠᱚᱜ ᱢᱟ, ᱫᱤᱥᱚᱢ ᱦᱚᱲ ᱠᱚᱦᱚᱸ ᱠᱚ ᱥᱮᱵᱟ ᱫᱮᱣᱟ ᱟᱹᱵᱤᱱ ᱢᱟ᱾ ᱩᱲᱤᱭᱟ ᱵᱤᱫᱩ ᱪᱟᱸᱫᱟᱱ 45 ᱡᱚᱠᱷᱮᱡ ᱨᱮ ᱢᱮᱱᱟᱜᱼᱟ, ᱵᱩᱨᱩ ᱨᱮ ᱵᱤᱫᱩ ᱪᱟᱸᱫᱟᱱ, ᱠᱟᱞᱤᱭᱟᱱ ᱟᱨ ᱡᱷᱤᱜᱤ ᱛᱮᱠᱚ ᱛᱤᱸᱜᱩ ᱠᱟᱛᱮ ᱠᱚ ᱠᱚᱭᱚᱜ ᱟᱠᱟᱫᱟ᱾ ᱢᱟᱱᱜᱟᱲ ᱦᱚᱲ ᱠᱚ ᱦᱤᱡᱩᱜ ᱠᱟᱱᱟ᱾ ᱢᱟᱱᱜᱟᱲ ᱢᱟᱹᱡᱷᱤ, ᱜᱚᱰᱮᱛ ᱟᱨ ᱟᱫᱚᱢ ᱦᱚᱲ ᱛᱩᱧ ᱛᱩᱧ ᱫᱟᱱᱟᱝ ᱫᱟᱱᱟᱝ ᱛᱮᱠᱚ ᱯᱟᱨᱚᱢᱮᱱᱟ᱾ ᱨᱩᱨᱩ ᱠᱚ ᱟᱨ ᱦᱚᱲ ᱠᱚ ᱯᱟᱨᱚᱢ ᱠᱟᱱᱟ᱾ ᱦᱚᱲ ᱠᱚᱣᱟᱜ ᱠᱟᱛᱷᱟ ᱟᱸᱡᱚᱢᱮᱱᱟ, ᱪᱤᱞᱤ ᱠᱚᱪᱚ ᱪᱤᱞᱤ ᱠᱚᱪᱚ᱾ ᱨᱩ ᱛᱷᱤᱨ ᱮᱱᱟ᱾ ᱛᱟᱹᱨᱩᱵ ᱵᱟᱱᱟ ᱪᱤᱞᱤ ᱠᱚᱪᱚ ᱧᱤᱨ ᱯᱮ ᱧᱤᱨ ᱯᱮ᱾ ᱟᱫᱚ ᱟᱸᱫᱚᱲ ᱪᱟᱵᱟᱭᱮᱱᱟ᱾ ᱦᱚᱲ ᱠᱚ ᱪᱷᱤᱛᱤ ᱵᱤᱛᱤᱭᱮᱱᱟ᱾ ᱡᱟᱭᱜᱟ ᱫᱟᱲᱮᱭᱮᱱᱟ᱾ ᱢᱟᱱᱜᱟᱲ ᱨᱤᱱ ᱦᱚᱲ ᱠᱚ ᱛᱚᱞ ᱠᱮᱫ ᱠᱚᱣᱟ᱾ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ 39th ᱡᱚᱠᱷᱮᱡ ᱨᱮ ᱢᱮᱱᱟᱜᱼᱟ᱾ ᱡᱟᱭᱜᱟᱲ ᱟᱨ ᱢᱟᱱᱜᱟᱲ ᱠᱚ ᱧᱮᱯᱮᱫ ᱠᱟᱱᱟ᱾ ᱢᱟᱱᱜᱟᱲ ᱢᱟᱹᱡᱷᱤ ᱢᱮᱱ ᱠᱮᱫᱟ, ᱡᱟᱭᱜᱟᱲ ᱢᱟᱹᱡᱷᱤ ᱫᱚᱵᱚ ᱟᱫ ᱠᱮᱫᱮᱭᱟ᱾ ᱫᱮᱞᱟ ᱵᱚ ᱡᱟᱭᱜᱟᱲ, ᱫᱮᱞᱟ ᱵᱚ ᱡᱟᱭᱜᱟᱲ ᱛᱮ ᱵᱚᱞᱚᱱ ᱯᱮ, ᱟᱯᱮ ᱠᱩᱥᱤ ᱡᱟᱦᱟᱸ ᱞᱮᱠᱟ ᱜᱮᱯᱮ ᱫᱟᱲᱮ, ᱚᱱᱠᱟ ᱜᱮ ᱠᱟᱹᱢᱤ ᱯᱮ᱾ ᱵᱤᱫᱩ, ᱱᱟᱭᱱᱚ ᱟᱨ ᱠᱩᱲᱤ ᱠᱚ ᱥᱮᱴᱮᱨ ᱮᱱᱟ᱾ ᱱᱟᱭᱱᱚ ᱢᱮᱱ ᱠᱮᱫᱟ, ᱵᱤᱫᱩ, ᱟᱢ ᱫᱚ ᱥᱟᱹᱨᱤ ᱵᱚᱸᱜᱟ ᱜᱮ, ᱟᱢᱟᱜ ᱥᱟᱨᱟᱯ ᱡᱚᱥ ᱛᱮ ᱛᱮᱦᱮᱧ ᱡᱟᱭᱜᱟᱲ ᱵᱚ ᱦᱟᱛᱟᱣ ᱠᱮᱫᱟ, ᱟᱢ ᱫᱚ ᱪᱮᱫ ᱞᱮᱠᱟ ᱞᱮ ᱥᱮᱵᱟ ᱢᱮᱭᱟ? ᱩᱱ ᱡᱚᱦᱚᱜ ᱵᱤᱫᱩ ᱦᱚᱲᱢᱚ ᱨᱮ ᱥᱟᱨ ᱧᱩᱨ ᱜᱚᱫ ᱮᱱᱟ᱾ ᱵᱤᱫᱩ ᱪᱤᱠᱤᱡ ᱜᱚᱫ ᱮᱱᱟ᱾ ᱵᱤᱫᱩ ᱥᱟᱨ ᱧᱮᱞ ᱠᱟᱛᱮ ᱢᱮᱱ ᱠᱮᱫᱟ, ᱱᱚᱣᱟ ᱢᱟ ᱪᱟᱸᱫᱟᱱᱟ ᱥᱟᱨ, ᱪᱟᱸᱫᱟᱱ ᱪᱟᱸᱫᱟᱱ ᱵᱟᱛᱟᱣ ᱠᱮᱫ ᱢᱮᱭᱟᱹᱧ, ᱩᱭᱦᱟᱹᱨ ᱠᱮᱫ ᱢᱮᱭᱟᱹᱧ, ᱚᱠᱟ ᱥᱮᱫ ᱨᱮ ᱢᱮᱱᱟᱢᱟ, ᱟᱢ ᱵᱟᱝᱠᱷᱟᱱ ᱟᱫᱚ ᱵᱟᱹᱧ ᱵᱟᱧᱪᱟᱣᱟ᱾ ᱵᱤᱫᱩ ᱫᱷᱤᱨᱤ ᱚᱞ ᱧᱮᱞ ᱧᱟᱢ ᱠᱮᱫᱟ ᱟᱨ ᱢᱮᱱ ᱠᱮᱫᱟ, ᱦᱮᱸ, ᱚᱱᱮᱢ ᱞᱟᱹᱭ ᱟᱠᱟᱫ ᱜᱮᱭᱟ᱾ ᱵᱤᱫᱩ ᱚᱞ ᱩᱨᱩᱢ ᱠᱟᱛᱮ ᱵᱟᱰᱟᱭ ᱠᱮᱫᱟ, ᱢᱮᱱᱟᱜ ᱞᱮᱭᱟ ᱱᱚᱰᱮ ᱦᱩᱴᱩᱵ ᱦᱩᱴᱩᱵ᱾ ᱵᱤᱫᱩ ᱵᱮᱨᱮᱫ ᱠᱟᱛᱮ ᱧᱤᱨ ᱮᱱᱟ᱾ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ 40th ᱡᱚᱠᱷᱮᱡ ᱨᱮ ᱢᱮᱱᱟᱜᱼᱟ᱾ ᱵᱩᱨᱩ ᱪᱚᱴᱨᱮ ᱪᱟᱸᱫᱟᱱ ᱟᱨ ᱫᱷᱤᱜᱤ ᱛᱤᱠᱤᱱ ᱛᱤᱸᱜᱩ ᱠᱟᱛᱮ ᱧᱮᱯᱮᱫ ᱠᱚᱠᱤᱱ ᱠᱚᱭᱚᱜ ᱟᱠᱟᱫ ᱠᱚᱣᱟ᱾ ᱪᱟᱸᱫᱟᱱ ᱢᱮᱱ ᱠᱮᱫᱟ, ᱪᱟᱭᱜᱟᱲ ᱠᱚ ᱜᱮᱠᱚ ᱫᱟᱲᱮᱭᱮᱱᱟ᱾ ᱛᱷᱩᱢᱟᱹᱱ ᱯᱮ ᱪᱟᱭᱜᱟᱲ ᱠᱚ, ᱛᱷᱩᱢᱟᱹᱱ ᱯᱮ, ᱫᱟᱲᱮ ᱟᱠᱟᱱ ᱜᱮ ᱛᱟᱦᱮᱱ ᱠᱚ᱾ ᱪᱟᱸᱫᱟᱱ ᱡᱟᱸᱜᱟ ᱥᱩᱨ ᱨᱮ ᱥᱟᱨ ᱧᱩᱨ ᱜᱚᱫ ᱮᱱᱟ᱾ ᱪᱟᱸᱫᱟᱱ ᱥᱟᱨ ᱠᱟᱛᱮ ᱵᱟᱰᱟᱭ ᱠᱮᱫᱟ, ᱱᱚᱣᱟ ᱫᱚ ᱵᱤᱫᱩᱣᱟᱜ ᱥᱟᱨ, ᱡᱚᱦᱟᱨ ᱮ ᱛᱟᱨᱟᱝ ᱟᱠᱟᱫᱟ᱾ ᱪᱟᱸᱫᱟᱱ ᱩᱭᱦᱟᱹᱨ ᱟᱛᱮ ᱢᱮᱱ ᱠᱮᱫᱟ, ᱵᱤᱫᱩ, ᱤᱧᱟᱹᱜ ᱚᱱᱟ ᱥᱟᱨ ᱫᱚ ᱵᱟᱡᱟᱣ ᱟᱠᱟᱣᱟᱫ ᱜᱮᱭᱟ᱾ ᱥᱚᱡᱷᱮ ᱫᱚ ᱥᱚᱡᱷᱮ ᱜᱚᱫ ᱟᱠᱟᱱᱟ, ᱢᱮᱱᱫᱚ ᱵᱟᱭ ᱜᱚᱡ ᱟᱠᱟᱱᱟ, ᱡᱚᱦᱟᱨᱮ ᱛᱮᱨᱮᱝ ᱨᱩᱣᱟᱹᱲ ᱟᱠᱟᱫᱟ᱾ ᱤᱧ ᱦᱚᱸ ᱦᱩᱱᱟᱹᱝ ᱥᱟᱨ ᱵᱟᱹᱧ ᱟᱲᱟᱜ ᱞᱮᱠᱷᱟᱱ ᱵᱤᱫᱩ ᱦᱚᱸ ᱵᱟᱭ ᱥᱚᱡᱷᱮ ᱠᱚᱜᱼᱟ ᱟᱨ ᱪᱟᱭᱜᱟᱲ ᱦᱚᱲ ᱠᱚᱦᱚᱸ ᱵᱟᱠᱚ ᱫᱟᱲᱮ ᱠᱚᱜᱼᱟ᱾ ᱪᱮᱬᱮ ᱠᱚ ᱨᱟᱜ ᱠᱮᱫᱟ, ᱵᱤᱫᱩ ᱦᱮᱡ ᱮᱱᱟ ᱟᱨ ᱛᱟᱵᱮᱨ ᱜᱚᱫ ᱠᱟᱛᱮ ᱢᱮᱱ ᱠᱮᱫᱟ, ᱪᱟᱸᱫᱟᱱ, ᱪᱟᱸᱫᱟᱱ, ᱢᱟ ᱟᱨ ᱢᱤᱫ ᱫᱷᱟᱣ ᱥᱟᱨ ᱤᱢᱟᱹᱧ ᱢᱮ᱾ ᱤᱧ ᱮᱢᱤᱧ ᱦᱤᱲᱤᱧ ᱥᱟᱹᱨᱤ ᱞᱮᱫ ᱢᱮᱭᱟ, ᱦᱤᱲᱤᱧ ᱦᱟᱞᱮ ᱰᱟᱞᱮ ᱟᱠᱟᱫ ᱠᱚᱣᱟ᱾ ᱟᱹᱰᱤ ᱢᱟᱨᱟᱝ ᱜᱤᱧ ᱠᱟᱹᱭ ᱟᱠᱟᱫᱟ, ᱱᱚᱣᱟ ᱨᱮᱭᱟᱜ ᱥᱟᱹᱥᱛᱤ ᱮᱢᱟᱹᱧ ᱢᱮ, ᱤᱧᱤᱧ ᱟᱨᱟᱝ ᱛᱟᱨᱟᱭᱟ᱾ ᱪᱟᱸᱫᱟᱱ ᱵᱤᱫᱩᱭᱮ ᱦᱟᱹᱲᱩᱵ ᱠᱟᱛᱮ ᱢᱮᱱ ᱠᱮᱫᱟ, ᱤᱧᱤᱡ ᱢᱟᱨᱥᱟᱞ ᱡᱤᱛᱟᱹ ᱛᱤᱧ, ᱵᱟᱹᱧ ᱵᱟᱹᱲᱤᱡ ᱟᱠᱟᱫ ᱢᱮᱭᱟ, ᱵᱮᱨᱮᱫ ᱢᱮ, ᱤᱧᱟᱹᱜ ᱡᱚᱦᱟᱨ ᱟᱛᱟᱝ ᱢᱮ᱾ ᱟᱫᱚ ᱚᱱᱠᱟ ᱜᱮ ᱢᱮᱱᱟᱜ ᱠᱤᱱᱟ᱾ ᱥᱮᱨᱢᱟ ᱨᱚᱲ ᱟᱸᱡᱚᱢ ᱮᱱᱟ, ᱛᱷᱩᱢᱟᱹᱱ ᱵᱤᱱ ᱵᱤᱫᱩ ᱪᱟᱸᱫᱟᱱ, ᱛᱷᱩᱢᱟᱹᱱ ᱵᱤᱱ, ᱟᱹᱵᱤᱱ ᱤᱧᱟᱹᱜ ᱨᱤᱠᱟᱹ ᱡᱟᱹᱱᱤᱡ ᱜᱮ ᱟᱹᱵᱤᱱᱟᱜ ᱠᱟᱹᱢᱤ ᱵᱤᱱ ᱠᱟᱹᱢᱤ ᱜᱟᱱ ᱟᱠᱟᱫᱟ᱾ ᱟᱹᱵᱤᱱᱟᱜ ᱠᱟᱹᱢᱤ ᱨᱮᱭᱟᱜ ᱡᱚ ᱡᱚᱢ ᱠᱟᱛᱮ ᱫᱤᱥᱚᱢ ᱦᱚᱲ ᱡᱟᱭᱡᱩᱜᱽ ᱞᱟᱹᱜᱤᱫ ᱠᱚ ᱵᱩᱜᱤ ᱦᱚᱨᱚᱜᱼᱟ᱾ ᱟᱹᱵᱤᱱ ᱦᱚᱸ ᱱᱟᱦᱟᱜ ᱠᱚ ᱧᱮᱞ ᱩᱨᱩᱢ ᱵᱤᱱᱟ, ᱦᱮᱥᱮᱡ ᱥᱮᱠᱮᱡ ᱟᱛᱮ ᱟᱹᱵᱤᱱ ᱠᱚ ᱥᱮᱵᱟ ᱵᱤᱱᱟ, ᱢᱮᱱᱫᱚ ᱟᱹᱵᱤᱱᱟᱜ ᱥᱮᱨᱢᱟ ᱯᱩᱨᱟᱹᱜᱼᱟ᱾ ᱩᱲᱤᱭᱟ ᱵᱤᱫᱩ ᱪᱟᱸᱫᱟᱱ 45 ᱡᱚᱠᱷᱮᱡ, 45th ᱡᱚᱠᱷᱮᱡ ᱨᱮ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ ᱵᱟᱹᱱᱩᱜᱼᱟ, ᱢᱮᱱᱟᱜ ᱜᱮᱭᱟ᱾ ᱩᱲᱤᱭᱟ ᱵᱤᱫᱩ ᱪᱟᱸᱫᱟᱱ 45th ᱡᱚᱠᱷᱮᱡ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱡᱚᱠᱷᱮᱡ ᱛᱮᱜᱮ, ᱩᱲᱤᱭᱟ ᱵᱤᱫᱩ ᱪᱟᱸᱫᱟᱱ 46th ᱡᱚᱠᱷᱮᱡ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮ 41 ᱡᱚᱠᱷᱮᱡ ᱨᱮ ᱩᱲᱤᱭᱟ, ᱵᱟᱝᱞᱟ ᱟᱨ ᱚᱞᱪᱤᱠᱤ ᱛᱮ ᱢᱮᱱᱟᱜᱼᱟ᱾ ᱡᱟᱭᱜᱟᱞ ᱢᱟᱹᱡᱷᱤ ᱚᱲᱟᱜ ᱨᱟᱪᱟᱨᱮ ᱢᱟᱹᱡᱷᱤ ᱫᱩᱲᱩᱵ ᱠᱟᱛᱮ ᱩᱭᱦᱟᱹᱨ ᱡᱚᱝ ᱠᱟᱱᱟ᱾ ᱚᱸᱰᱮ ᱢᱟᱱᱜᱟᱲ ᱢᱟᱹᱡᱷᱤ, ᱦᱚᱯᱚᱱ ᱮᱨᱟ ᱱᱟᱭᱱᱚ ᱟᱨ ᱵᱚᱠᱚᱛ ᱠᱚᱲᱟ ᱠᱤᱱ ᱦᱮᱡ ᱠᱟᱛᱮ ᱱᱟᱭᱱᱚ ᱢᱮᱱ ᱠᱮᱫᱟ, ᱢᱟᱹᱡᱷᱤ ᱵᱟᱵᱟ, ᱤᱧ ᱵᱟᱵᱟ ᱜᱮ ᱵᱟᱭ ᱵᱩᱜᱤᱭᱟ, ᱫᱟᱭᱟ ᱢᱮ, ᱱᱤᱭᱟᱹ ᱫᱷᱟᱣ ᱫᱚ ᱟᱲᱟᱜ ᱠᱟᱭ ᱢᱮ, ᱟᱢᱟᱜ ᱯᱟᱸᱡᱟ ᱨᱮᱜᱮ ᱛᱟᱦᱮᱱᱟ᱾ ᱡᱟᱭᱜᱟᱞ ᱢᱟᱹᱡᱷᱤᱭᱟᱜ ᱠᱟᱛᱷᱟ ᱛᱮ ᱜᱚᱰᱮᱛ, ᱢᱟᱱᱜᱟᱲ ᱨᱤᱱ ᱡᱚᱛᱚ ᱦᱚᱲᱮ ᱛᱚᱞ ᱠᱟᱛᱮ ᱟᱹᱜᱩ ᱞᱮᱫᱟ, ᱨᱟᱲᱟ ᱠᱟᱫ ᱠᱚᱣᱟ᱾ ᱢᱟᱱᱜᱟᱲ ᱢᱟᱹᱡᱷᱤ ᱢᱮᱱ ᱠᱮᱫᱟ, ᱟᱫᱚ ᱫᱚᱵᱚ ᱯᱮᱲᱟᱜᱼᱟ, ᱚᱱᱟᱛᱮ ᱯᱮᱲᱟ ᱥᱟᱹᱨᱤ ᱞᱟᱹᱜᱤᱫ ᱤᱧ ᱢᱮᱱ ᱮᱫᱟ᱾ ᱟᱢᱮᱢ ᱟᱛᱟᱝ ᱞᱮᱠᱷᱟᱱ ᱱᱩᱭ ᱦᱚᱯᱚᱱ ᱮᱨᱟᱧ ᱟᱢ ᱴᱷᱮᱱᱤᱧ ᱪᱟᱞ ᱠᱟᱭᱟ᱾ ᱪᱟᱭᱜᱟᱲ ᱢᱟᱹᱡᱷᱤ ᱥᱟᱞᱟᱜ ᱱᱟᱭᱱᱚᱣᱟᱜ ᱵᱟᱯᱞᱟ ᱴᱷᱟᱹᱣᱠᱟᱹᱭᱮᱱᱟ᱾ ᱠᱟᱞᱤᱭᱟᱱ ᱚᱸᱰᱮ ᱟᱪᱠᱟᱭ ᱥᱮᱴᱮᱨ ᱜᱚᱫ ᱮᱱᱟ᱾ ᱡᱚᱛᱚ ᱠᱟᱛᱷᱟ ᱟᱸᱡᱚᱢ ᱠᱟᱛᱮ ᱠᱟᱞᱤᱭᱟᱱ ᱪᱟᱭᱜᱟᱲ ᱢᱟᱹᱡᱷᱤᱭᱮ ᱢᱮᱱ ᱮᱫᱟ, ᱢᱟᱹᱡᱷᱤ ᱜᱚᱢᱠᱮ, ᱵᱩᱜᱤᱭᱮᱢ ᱨᱤᱠᱟᱹᱭᱮᱫ ᱠᱷᱟᱱ ᱱᱩᱠᱩ ᱥᱟᱶ ᱵᱷᱩᱣᱟᱹᱝ ᱟᱞᱚᱢ ᱯᱮᱲᱟᱜᱼᱟ᱾ ᱢᱟᱱᱜᱟᱲ ᱢᱟᱹᱡᱷᱤ ᱢᱮᱱ ᱠᱮᱫᱟ, ᱛᱚᱞᱮ ᱯᱮ, ᱛᱚᱞᱮ ᱯᱮ, ᱱᱩᱭ ᱫᱚ ᱵᱮᱥ ᱦᱚᱲ ᱫᱚ ᱵᱟᱝ ᱠᱟᱱᱟ᱾ ᱛᱚᱞ ᱞᱟᱹᱜᱤᱫ ᱪᱟᱭᱜᱟᱲ ᱢᱟᱹᱡᱷᱤ ᱦᱚᱸᱭ ᱢᱮᱱ ᱠᱮᱫᱟ᱾ ᱛᱩᱢᱫᱟᱜ ᱮᱢᱟᱱ ᱠᱚᱲᱟ ᱠᱚ ᱠᱟᱞᱭᱟᱱ ᱠᱚ ᱛᱚᱞ᱾ ᱚᱱᱟ ᱛᱟᱭᱚᱢ ᱨᱮᱭᱟᱜ ᱜᱷᱚᱴᱚᱱᱟ ᱫᱚ ᱩᱲᱤᱭᱟᱹ ᱵᱤᱫᱩ ᱪᱟᱸᱫᱟᱱ ᱨᱮ ᱢᱮᱱᱟᱜᱼᱟ᱾ ᱠᱷᱮᱪᱲᱟ ᱛᱮ ᱛᱤ ᱤᱛᱤ ᱜᱚᱫ ᱠᱮᱫᱟ, ᱵᱟᱵᱮᱨ ᱛᱚᱯᱟ ᱠᱟᱛᱮ ᱧᱤᱨ ᱜᱚᱫ ᱮᱱᱟ᱾ ᱦᱚᱲ ᱠᱚ ᱚᱱᱟ ᱧᱮᱞ ᱛᱮᱠᱚ ᱛᱷᱟᱨ ᱛᱷᱟᱨᱟᱣ ᱮᱱᱟ᱾ ᱢᱟᱱᱜᱟᱲ ᱢᱟᱹᱡᱷᱤ ᱢᱮᱱ ᱠᱮᱫᱟ, ᱥᱟᱵᱮ ᱯᱮ, ᱥᱟᱵᱮ ᱯᱮ, ᱱᱩᱭᱮ ᱯᱩᱪᱩᱡ ᱟᱹᱠᱤᱱ ᱠᱷᱟᱱ ᱟᱫᱚᱭ ᱪᱟᱵᱟ ᱩᱛᱟᱹᱨ ᱵᱮᱱᱟ᱾ ᱪᱟᱭᱜᱟᱲ ᱢᱟᱹᱡᱷᱤ ᱥᱤᱠᱲᱤ ᱛᱮᱵᱚᱱ ᱛᱚᱞ ᱠᱟᱭᱟ ᱢᱮᱱ ᱠᱮᱫ ᱠᱷᱟᱱ ᱠᱟᱞᱤᱭᱟᱱ ᱢᱮᱱ ᱠᱮᱫᱟ, ᱤᱧ ᱫᱚᱯᱮ ᱡᱟᱦᱟᱸᱭᱤᱧ ᱯᱮ, ᱢᱮᱱᱠᱷᱟᱱ ᱵᱤᱫᱩ ᱪᱟᱸᱫᱟᱱ ᱫᱚ ᱫᱟᱭᱟ ᱟᱹᱠᱤᱱ ᱯᱮ, ᱚᱲᱟᱜ ᱨᱮ ᱟᱹᱜᱩ ᱠᱟᱛᱮ ᱫᱚᱦᱚ ᱠᱤᱱ ᱯᱮ᱾ ᱚᱱᱠᱟᱱ ᱦᱚᱲ ᱚᱦᱚᱯᱮ ᱧᱟᱢ ᱠᱮᱠᱚᱣᱟ, ᱫᱟᱭᱟ ᱟᱹᱠᱤᱱ᱾ ᱩᱲᱤᱭᱟ ᱵᱤᱫᱩ ᱪᱟᱸᱫᱟᱱ 47 ᱡᱚᱠᱷᱮᱡ, ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱡᱚᱠᱷᱮᱡ ᱨᱮ ᱢᱮᱱᱟᱜᱼᱟ᱾ ᱩᱲᱤᱭᱟ ᱵᱤᱫᱩ ᱪᱟᱸᱫᱟᱱ ᱨᱮᱭᱟᱜ 48 ᱡᱚᱠᱷᱮᱡ, ᱢᱮᱱᱠᱷᱟᱱ ᱠᱷᱮᱞᱳᱸᱰ ᱨᱮᱭᱟᱜ ᱢᱩᱪᱟᱹᱫ ᱡᱚᱠᱷᱮᱡ ᱨᱮ ᱢᱮᱱᱟᱜᱼᱟ ᱡᱮ ᱵᱤᱫᱩ ᱪᱟᱸᱫᱟᱱ ᱢᱤᱫᱴᱟᱝ ᱴᱟᱺᱰᱤ ᱨᱮ ᱛᱤᱸᱜᱩ ᱟᱠᱟᱱᱟ᱾ ᱠᱟᱞᱤᱭᱟᱱ ᱟᱨ ᱰᱷᱤᱜᱤ ᱛᱤᱠᱤᱱ ᱠᱤᱱ ᱫᱟᱹᱲ ᱦᱮᱡ ᱮᱱᱟ᱾ ᱠᱩᱲᱤ ᱠᱚ ᱢᱮᱱ ᱠᱮᱫᱟ, ᱢᱟᱹᱭ ᱪᱟᱸᱫᱟᱱ, ᱱᱚᱣᱟ ᱠᱚ ᱡᱟᱦᱟᱸ ᱦᱩᱭ ᱪᱟᱵᱟᱭᱮᱱᱟ, ᱚᱱᱟ ᱫᱚ ᱟᱫᱚ ᱟᱞᱚᱵᱤᱱ ᱥᱟᱵᱟ᱾ ᱫᱮᱞᱟ ᱵᱚᱱ ᱨᱩᱣᱟᱹᱲ ᱵᱤᱱ᱾ ᱟᱹᱵᱤᱱ ᱧᱩᱛᱩᱢ ᱡᱚᱛᱚ ᱠᱚᱣᱟᱜ ᱩᱢ ᱟᱠᱟᱱᱟ᱾ ᱚᱲᱟᱜ ᱫᱚ ᱡᱟᱦᱟᱸ ᱵᱟᱠᱚ ᱵᱚᱞᱚ ᱦᱚᱪᱚ ᱟᱹᱵᱤᱱᱟ, ᱟᱞᱮ ᱚᱲᱟᱜ ᱠᱚᱨᱮ ᱦᱚᱸ ᱛᱟᱦᱮᱱ ᱵᱤᱱ᱾ ᱟᱢ ᱵᱟᱝᱠᱷᱟᱱ ᱵᱮᱥ ᱜᱮ ᱵᱟᱞᱮ ᱵᱩᱡᱷᱟᱹᱣ ᱮᱫᱟ᱾ ᱱᱚᱣᱟ ᱠᱟᱛᱷᱟ ᱟᱸᱡᱚᱢ ᱠᱟᱛᱮ ᱪᱟᱸᱫᱟᱱ ᱢᱮᱱ ᱠᱮᱫᱟ, ᱫᱟᱹᱭ ᱠᱚ, ᱢᱟᱹᱭ ᱠᱚ, ᱵᱤᱫᱩ ᱵᱟᱯᱮ ᱪᱤᱱᱦᱟᱹᱣ ᱠᱮᱫ ᱞᱮᱫᱮᱭᱟ? ᱟᱹᱞᱤᱧᱟᱜ ᱡᱚᱛᱚᱣᱟᱜ ᱢᱩᱪᱟᱹᱫ ᱟᱠᱟᱱᱟ᱾ ᱤᱧᱤᱧ ᱡᱟᱱᱟᱢ ᱟᱭᱳᱭ ᱫᱟᱱᱟᱝ ᱥᱟᱺᱜᱤᱧ ᱮᱱᱟ᱾ ᱚᱲᱟᱜ ᱨᱮ ᱤᱧᱤᱡ ᱵᱟᱹᱭᱨᱤ ᱵᱚᱞᱚᱭᱮᱱᱟ᱾ ᱱᱚᱰᱮ ᱤᱧᱟᱹᱜ ᱴᱷᱟᱶ ᱵᱟᱹᱱᱩᱜ ᱟᱱᱟ᱾ ᱱᱚᱰᱮ ᱫᱚ ᱟᱫᱚ ᱚᱦᱚᱧ ᱛᱟᱦᱮᱸ ᱠᱚᱜᱼᱟ᱾ ᱵᱟᱹᱵᱩ ᱠᱟᱞᱮ, ᱢᱟᱹᱭ ᱵᱷᱤᱜᱤ, ᱧᱟᱯᱟᱢ ᱠᱟᱫ ᱞᱤᱧᱟ ᱵᱤᱱ, ᱞᱤᱴᱟᱹ ᱟᱜ ᱧᱩᱛᱩᱢ ᱫᱤᱥᱚᱢ ᱫᱤᱥᱚᱢ ᱯᱟᱥᱱᱟᱣ ᱵᱤᱱ, ᱞᱤᱴᱟᱹᱭᱟᱜ ᱟᱛᱟᱝ ᱫᱟᱨᱟᱝ ᱵᱤᱱ᱾ ᱟᱹᱞᱤᱧ ᱦᱚᱸ ᱵᱤᱱ ᱥᱮᱱ ᱧᱟᱢ ᱞᱤᱧᱟ᱾ ᱟᱹᱞᱤᱧᱟᱜ ᱱᱚᱰᱮᱱᱟᱜ ᱥᱮᱨᱢᱟ ᱯᱩᱨᱟᱹᱣ ᱮᱱᱟ᱾ ᱢᱟ ᱟᱫᱚ ᱤᱱᱠᱟᱹ ᱜᱮ᱾ ᱪᱟᱸᱫᱟᱱᱟᱜ ᱠᱟᱛᱷᱟ ᱢᱩᱪᱟᱹᱫ ᱮᱱᱟ᱾ ᱜᱚᱴᱟ ᱯᱟᱲᱟ ᱧᱩᱛ ᱜᱚᱫ ᱮᱱᱟ᱾ ᱵᱤᱫᱩ ᱪᱟᱸᱫᱟᱱ ᱠᱤᱱ ᱪᱷᱟᱱ ᱮᱱᱟ, ᱡᱟᱭᱡᱩᱜᱽ ᱞᱟᱹᱜᱤᱫ ᱠᱤᱱ ᱫᱟᱱᱟᱝ᱾ ᱥᱮᱨᱢᱟ ᱠᱷᱚᱱ ᱨᱚᱲ ᱟᱸᱡᱚᱢ ᱮᱱᱟ᱾ ᱦᱚᱲ ᱠᱚ ᱜᱚᱰ ᱟᱛᱮ ᱠᱚ ᱟᱛᱮᱱ ᱠᱮᱫᱟ, ᱢᱟᱹᱱᱢᱤ ᱠᱚ ᱫᱤᱞ ᱟᱞᱚᱯᱮ ᱟᱫᱟ, ᱟᱸᱥ ᱟᱞᱚᱯᱮ ᱟᱫᱟ, ᱵᱤᱫᱩ ᱪᱟᱸᱫᱟᱱ ᱢᱮᱱᱟᱜ ᱠᱤᱱ ᱜᱮᱭᱟ᱾ ᱩᱱᱠᱤᱱ ᱥᱤᱨᱤᱭᱟᱱ ᱢᱟᱨᱥᱟᱞ ᱠᱤᱱ ᱚᱠᱟ ᱩᱫᱩ ᱛᱮᱠᱤᱱ ᱧᱟᱯᱟᱢ ᱞᱮᱱᱟ, ᱡᱤᱣᱤ ᱦᱚᱲᱢᱚ ᱟᱞᱟᱭ ᱠᱟᱛᱮ, ᱢᱚᱱ ᱫᱷᱤᱢᱚᱱ ᱠᱮᱴᱮᱡ ᱠᱟᱛᱮ, ᱚᱱᱟ ᱩᱫᱩ ᱰᱟᱦᱟᱨ ᱛᱮ ᱯᱟᱸᱡᱟ ᱠᱤᱱ ᱯᱮ, ᱮᱱᱠᱷᱟᱱ ᱩᱱᱠᱤᱱ ᱪᱷᱟᱱ ᱟᱠᱟᱱ ᱠᱤᱱ ᱱᱤᱛ ᱫᱚ ᱥᱮᱨᱢᱟ ᱨᱮ ᱫᱟᱬᱟᱱ ᱠᱤᱱ, ᱵᱚᱸᱜᱟ ᱠᱚ ᱛᱟᱞᱟᱨᱮ ᱮᱱᱮᱡ ᱡᱚᱝ ᱠᱤᱱ, ᱫᱟᱲᱮ ᱛᱮ ᱥᱮᱬᱟ ᱛᱮ ᱦᱚᱭ ᱞᱮᱠᱟᱱ ᱠᱤᱱ, ᱞᱟᱥᱟᱲᱦᱮᱲ ᱵᱤᱫᱩ ᱪᱟᱸᱫᱟᱱ ᱛᱤᱠᱤᱱ ᱥᱟᱢᱟᱝ ᱨᱮᱯᱮ ᱧᱮᱞ ᱧᱟᱢ ᱠᱤᱱᱟ᱾ ᱟᱯᱮ ᱦᱚᱸ ᱵᱩᱜᱤ ᱦᱚᱨ᱾ ᱵᱟᱝᱞᱟ ᱵᱤᱫᱩ ᱪᱟᱸᱫᱟᱱ ᱟᱨ ᱚᱞᱪᱤᱠᱤ ᱵᱤᱫᱩ ᱪᱟᱸᱫᱟᱱ ᱨᱮᱭᱟᱜ 42 ᱡᱚᱠᱷᱮᱡ, 52 ᱡᱚᱠᱷᱮᱡ, ᱢᱮᱱᱠᱷᱟᱱ ᱠᱷᱮᱞᱳᱰ ᱨᱮᱭᱟᱜ ᱢᱩᱪᱟᱹᱫ ᱡᱚᱠᱷᱮᱡ ᱜᱮ ᱢᱮᱱᱟᱜᱼᱟ᱾ ᱪᱟᱭᱜᱟᱲ ᱢᱟᱹᱡᱷᱤ ᱟᱨ ᱱᱟᱭᱱᱚ ᱛᱤᱠᱤᱱ ᱠᱤᱱ ᱵᱟᱯᱞᱟᱭᱮᱱᱟ᱾ ᱟᱫᱚ ᱩᱱᱠᱤᱱ ᱵᱟᱹᱦᱩ ᱡᱟᱶᱟᱭ ᱠᱤᱱ ᱡᱟᱦᱮᱨ ᱨᱮ ᱵᱚᱸᱜᱟ ᱴᱷᱮᱱ ᱠᱚ ᱡᱟᱦᱮᱨ ᱦᱚᱪᱚᱭᱮᱫ ᱠᱤᱱᱟ, ᱡᱚᱦᱟᱨ ᱦᱚᱪᱚᱭᱮᱫ ᱠᱤᱱᱟ᱾ ᱱᱚᱰᱮ ᱠᱟᱞᱭᱟᱱ ᱠᱚ ᱥᱟᱵ ᱟᱹᱜᱩ ᱟᱠᱟᱫᱟ᱾ ᱨᱚᱲ ᱟᱸᱡᱚᱢ ᱮᱱᱟ, ᱟᱭᱳ ᱠᱚ ᱵᱟᱵᱟ ᱠᱚ, ᱟᱹᱞᱤᱧ ᱵᱤᱫᱩ ᱪᱟᱸᱫᱟᱱ ᱢᱮᱱᱟᱞᱤᱧ ᱜᱮᱭᱟ, ᱠᱟᱞᱭᱟᱱ ᱵᱤᱨᱫᱳᱥ ᱦᱚᱲ ᱟᱲᱟᱜ ᱠᱟᱭ ᱯᱮ᱾ ᱦᱚᱲ ᱠᱚ ᱢᱮᱱ ᱮᱫᱟ, ᱵᱤᱫᱩ ᱪᱟᱸᱫᱟᱱ ᱢᱮᱱᱟᱜ ᱠᱤᱱ ᱜᱮᱭᱟ? ᱩᱱᱠᱤᱱ ᱜᱮ ᱱᱚᱛᱮ ᱜᱮᱠᱚ ᱦᱤᱡᱩᱜ ᱠᱟᱱᱟ᱾ ᱵᱤᱫᱩ ᱪᱟᱸᱫᱟᱱ ᱟᱨ ᱡᱚᱛᱚ ᱠᱚ ᱦᱮᱡ ᱮᱱᱟ᱾ ᱪᱟᱸᱫᱟᱱ ᱢᱮᱱ ᱠᱮᱫᱟ, ᱟᱭᱳ ᱠᱚ ᱵᱟᱵᱟ ᱠᱚ, ᱟᱯᱮ ᱟᱸᱡᱚᱢ ᱯᱮ, ᱟᱹᱞᱤᱧ ᱠᱚᱝᱠᱟ ᱠᱚᱝᱠᱤ ᱠᱤᱱ ᱟᱹᱰᱤ ᱫᱤᱱ ᱠᱟᱛᱮ ᱛᱮᱦᱮᱧ ᱵᱚᱲᱦᱮ ᱜᱮᱞᱤᱧ ᱦᱮᱡ ᱧᱟᱢ ᱠᱮᱫ᱾ ᱟᱹᱞᱤᱧ ᱫᱚ ᱵᱮᱥ ᱦᱚᱲ ᱫᱚᱞᱤᱧ ᱵᱟᱝ ᱠᱟᱱᱟ᱾ ᱟᱯᱮ ᱞᱤᱧ ᱞᱟᱡᱟᱣ ᱯᱟᱲᱟᱣ ᱦᱚᱪᱚᱭᱮᱫ ᱯᱮᱭᱟ᱾ ᱟᱹᱞᱤᱧ ᱫᱚ ᱦᱤᱨᱠᱟᱹ ᱞᱤᱧ ᱯᱮ, ᱟᱹᱞᱤᱧ ᱫᱚ ᱟᱹᱲᱤᱥ ᱞᱤᱧ ᱯᱮ, ᱟᱹᱞᱤᱧ ᱫᱚ ᱞᱟᱜᱟ ᱫᱟᱨᱟᱢ ᱞᱤᱧ ᱯᱮ, ᱚᱱᱟ ᱞᱟᱹᱜᱤᱫ ᱫᱚ ᱪᱮᱫ ᱦᱚᱸ ᱵᱟᱹᱞᱤᱧ ᱢᱮᱱᱮᱫᱟ᱾ ᱢᱮᱱᱫᱚ ᱟᱹᱞᱤᱧ ᱫᱚᱞᱤᱧ ᱠᱚᱝᱠᱟ ᱠᱩᱝᱠᱤ ᱨᱮᱦᱚᱸ ᱟᱹᱛᱩ ᱫᱤᱥᱚᱢ ᱫᱚ ᱚᱦᱚᱞᱤᱧ ᱵᱟᱹᱜᱤ ᱠᱮᱭᱟ᱾ ᱟᱹᱛᱩ ᱫᱤᱥᱚᱢ ᱞᱟᱹᱜᱤᱫ ᱟᱹᱞᱤᱧᱟᱜ ᱢᱟᱭᱟ ᱢᱮᱱᱟᱜᱼᱟ᱾ ᱟᱹᱛᱩ ᱫᱤᱥᱚᱢ ᱠᱚᱲᱟ ᱠᱩᱲᱤ ᱥᱟᱶ ᱛᱤᱱᱟᱹᱜ ᱞᱤᱧ ᱮᱱᱮᱡ ᱥᱮᱨᱮᱧ ᱟᱠᱟᱫᱟ, ᱩᱱᱠᱩ ᱦᱚᱸ ᱚᱦᱚᱞᱤᱧ ᱦᱤᱲᱤᱧ ᱠᱮᱠᱚᱣᱟ᱾ ᱚᱱᱟ ᱢᱮᱱᱛᱮᱜᱮ ᱛᱮᱦᱮᱧ ᱟᱹᱰᱤ ᱥᱟᱹᱜᱩᱱ ᱫᱤᱱ ᱨᱮ ᱟᱯᱮ ᱯᱮ ᱦᱮᱥᱮᱡ ᱥᱮᱠᱮᱡ ᱡᱚᱝ ᱠᱟᱱ ᱛᱟᱠ ᱨᱮ ᱡᱟᱦᱮᱨ ᱛᱟᱞᱟᱨᱮ ᱵᱚᱸᱜᱟ ᱠᱚ ᱥᱟᱢᱟᱝ ᱨᱮ ᱟᱯᱮ ᱴᱷᱮᱱ ᱜᱚᱲᱚ ᱞᱟᱹᱜᱤᱫ ᱜᱮ ᱵᱚᱲᱦᱮ ᱫᱚᱞᱤᱧ ᱦᱮᱡ ᱟᱠᱟᱱᱟ᱾ ᱟᱹᱞᱤᱧ ᱫᱚ ᱟᱞᱚᱯᱮ ᱵᱚᱛᱚᱨ ᱟᱹᱞᱤᱧᱟ᱾ ᱟᱹᱞᱤᱧ ᱫᱚ ᱱᱚᱰᱮ ᱫᱚ ᱵᱟᱹᱞᱤᱧ ᱛᱟᱦᱮᱱᱟ᱾ ᱱᱚᱰᱮ ᱟᱹᱞᱤᱧᱟᱜ ᱴᱷᱟᱶ ᱵᱟᱹᱱᱩᱜᱼᱟ᱾ ᱟᱹᱞᱤᱧ ᱫᱚ ᱟᱹᱞᱤᱧᱟᱜ ᱚᱲᱟᱜ ᱛᱮᱜᱮᱞᱤᱧ ᱥᱮᱱᱚᱜᱼᱟ᱾ ᱟᱹᱞᱤᱧ ᱞᱟᱹᱜᱤᱫ ᱫᱩᱣᱟᱹᱨ ᱞᱟᱲᱟ ᱟᱠᱟᱱᱟ᱾ ᱟᱯᱮ ᱜᱮᱞᱤᱧ ᱜᱚᱰ ᱚᱴᱚ ᱟᱯᱮ ᱞᱟᱹᱜᱤᱫ᱾ ᱟᱫᱚ ᱜᱚᱰ ᱢᱟᱲᱟᱝ ᱨᱮ ᱠᱟᱹᱴᱤᱡ ᱛᱟᱞᱟᱝ ᱱᱮᱦᱚᱨ ᱧᱚᱜᱮᱫ ᱯᱮᱭᱟ᱾ ᱱᱩᱠᱤᱱ ᱴᱩᱣᱟᱹᱨ ᱵᱟᱹᱯᱩᱲ ᱠᱟᱞᱤᱭᱟᱱᱟ ᱫᱷᱤᱜᱤ, ᱱᱩᱠᱤᱱ ᱵᱟᱯᱮ ᱪᱤᱱᱦᱟᱹᱣ ᱟᱠᱟᱫ ᱠᱤᱱᱟ᱾ ᱱᱩᱠᱤᱱ ᱫᱚ ᱟᱯᱮ ᱨᱤᱱ ᱜᱩᱛᱤᱭᱟᱹᱨ ᱠᱟᱹᱲᱢᱤ᱾ ᱱᱩᱠᱤᱱ ᱫᱟᱭᱟ ᱟᱹᱠᱤᱱ ᱯᱮ, ᱟᱯᱮ ᱠᱤᱱ ᱠᱟᱹᱢᱤ ᱟᱯᱮᱭᱟ᱾ ᱱᱩᱠᱤᱱᱟᱜ ᱠᱟᱹᱢᱤ ᱫᱚᱲᱛᱮ ᱟᱯᱮ ᱯᱮ ᱵᱩᱜᱤ ᱦᱚᱨᱚᱜᱼᱟ᱾ ᱱᱩᱠᱤᱱ ᱟᱞᱚ ᱯᱮ ᱵᱟᱹᱲᱤᱡ ᱠᱤᱱᱟ᱾ ᱟᱯᱮᱭᱟᱜ ᱛᱤ ᱡᱟᱸᱜᱟ ᱨᱮ ᱟᱹᱞᱤᱧᱟᱜ ᱱᱤᱭᱟᱹ ᱜᱮ ᱱᱮᱦᱚᱨ, ᱫᱟᱭᱟ ᱠᱟᱛᱮ ᱟᱛᱟᱝ ᱠᱟᱜ᱾ ᱱᱚᱣᱟ ᱠᱟᱛᱷᱟ ᱠᱚ ᱟᱸᱡᱚᱢ ᱠᱟᱛᱮ ᱢᱟᱱᱜᱟᱲ ᱢᱟᱹᱡᱷᱤ ᱢᱮᱱ ᱠᱮᱫᱟ, ᱱᱩᱠᱤᱱᱟᱜ ᱠᱟᱹᱢᱤ ᱦᱚᱸ ᱟᱞᱮ ᱫᱚ ᱵᱟᱞᱮ ᱟᱸᱥᱚᱜ ᱠᱟᱱᱟ᱾ ᱱᱚᱣᱟ ᱱᱮᱦᱚᱨ ᱠᱚᱫᱚ ᱵᱟᱞᱮ ᱟᱛᱟᱝᱟ᱾ ᱟᱹᱵᱤᱱ ᱦᱚᱸ ᱵᱟᱞᱮ ᱧᱮᱞ ᱵᱤᱱᱟ᱾ ᱫᱩ ᱟᱯᱮ ᱫᱚ ᱞᱚᱜᱚᱱ ᱯᱮ ᱧᱤᱨ ᱡᱚᱝ ᱯᱮ, ᱵᱟᱝᱠᱷᱟᱱ ᱵᱟᱞᱮ ᱵᱩᱜᱤᱭᱟᱯᱮ᱾ ᱪᱟᱸᱫᱟᱱ ᱢᱮᱱ ᱠᱮᱫᱟ, ᱵᱩᱜᱤᱭᱮᱱᱟ, ᱟᱹᱞᱤᱧᱟᱜ ᱠᱟᱛᱷᱟ ᱦᱚᱸ ᱟᱞᱚᱯᱮ ᱟᱸᱡᱚᱢᱟ᱾ ᱟᱹᱞᱤᱧ ᱦᱚᱸ ᱟᱫᱚ ᱤᱱᱟᱹᱜ ᱜᱮᱞᱤᱧ ᱨᱚᱲ ᱮᱫᱟ᱾ ᱤᱠᱟᱹ ᱠᱟᱹᱞᱤᱧ ᱯᱮ, ᱵᱟᱹᱵᱩ ᱠᱟᱞᱮ ᱢᱟᱹᱭ ᱫᱷᱤᱜᱤ, ᱫᱮ ᱮᱱᱠᱷᱟᱱ ᱟᱹᱵᱤᱱ ᱦᱚᱸ ᱥᱟᱯᱟᱵ ᱛᱤ ᱵᱟᱲᱮ ᱛᱟᱦᱮᱸ ᱠᱚᱜ ᱵᱤᱱ᱾ ᱦᱚᱲ ᱠᱚ ᱵᱟᱠᱚ ᱫᱟᱭᱟᱵᱤᱱ ᱨᱮᱦᱚᱸ, ᱡᱤᱣᱤ ᱦᱚᱲᱢᱚ ᱟᱞᱟᱭ ᱠᱟᱛᱮ ᱞᱤᱴᱟᱹ ᱜᱚᱸᱥᱟᱭᱟᱜ ᱜᱩᱱ ᱦᱤᱛᱞᱟᱹᱭ ᱟᱛᱮ ᱫᱤᱥᱚᱢ ᱦᱚᱲ ᱠᱚ ᱞᱟᱹᱜᱤᱫ ᱠᱟᱹᱢᱤ ᱵᱤᱱ ᱫᱟᱲᱮ, ᱩᱱᱠᱤᱱ ᱟᱹᱞᱤᱧ ᱵᱤᱱ ᱥᱮᱵᱚᱠ ᱟᱠᱟᱫ ᱞᱤᱧᱟ᱾ ᱚᱱᱟ ᱠᱟᱱᱟ ᱟᱹᱞᱤᱧ ᱡᱟᱦᱟᱸ ᱞᱤᱧ ᱧᱮᱞ ᱠᱮᱫᱟ ᱡᱮ ᱩᱲᱤᱭᱟᱹ ᱛᱮ 48 ᱡᱚᱠᱷᱮᱡ ᱢᱮᱱᱟᱜᱼᱟ, ᱵᱟᱝᱞᱟ ᱛᱮ 42 ᱡᱚᱠᱷᱮᱡ ᱢᱮᱱᱟᱜᱼᱟ, ᱟᱨ ᱚᱞᱪᱤᱠᱤ ᱛᱮᱦᱚᱸ 42 ᱡᱚᱠᱷᱮᱡ ᱢᱮᱱᱟᱜᱼᱟ᱾ ᱟᱨ ᱱᱤᱛᱚᱜ ᱚᱞᱪᱤᱠᱤ ᱨᱮᱭᱟᱜ ᱵᱤᱫᱩ ᱪᱟᱸᱫᱟᱱ ᱜᱮ ᱧᱟᱢᱚᱜ ᱠᱟᱱᱟ᱾ ᱪᱮᱠᱟᱛᱮ 1942 ᱨᱮ ᱳᱰᱤᱭᱟ ᱚᱠᱷᱚᱨ ᱛᱮ ᱵᱤᱫᱩ ᱪᱟᱸᱫᱟᱱ ᱪᱷᱟᱯᱟ ᱥᱚᱫᱚᱨ ᱞᱮᱱᱟ᱾ ᱱᱚᱣᱟ ᱵᱩᱦᱤ ᱰᱚᱜᱚᱨ ᱤᱫᱤ ᱤᱫᱤ ᱛᱮ 16 ᱤᱭᱟᱨᱥ ᱛᱟᱭᱱᱚᱢ ᱛᱮ ᱱᱚᱣᱟ ᱵᱩᱦᱤ ᱞᱤᱧ ᱧᱟᱢ ᱠᱮᱫᱟ᱾ ᱟᱨ ᱱᱚᱣᱟ 2021 ᱢᱟᱨᱪ ᱨᱮ ᱱᱚᱣᱟ ᱯᱮᱭᱟ ᱵᱩᱦᱤ ᱥᱟᱞᱟᱜ ᱛᱩᱞᱟᱹ ᱢᱟᱞᱟ ᱠᱟᱛᱮ ᱞᱤᱧ ᱧᱮᱞ ᱠᱮᱫᱟ ᱡᱮ ᱪᱷᱚᱴᱟ ᱡᱚᱠᱷᱮᱡ, ᱥᱤᱠᱥ ᱡᱚᱠᱷᱮᱡ ᱰᱤᱯᱷᱟᱨᱮᱱᱥ ᱢᱮᱱᱟᱜᱼᱟ ᱟᱨ ᱚᱠᱟ ᱚᱠᱟ ᱠᱚᱨᱮ ᱢᱮᱥᱟ ᱟᱠᱟᱱᱟ᱾ ᱛᱚᱵᱮ ᱜᱩᱨᱩ ᱜᱚᱢᱠᱮ 1942 ᱨᱮ ᱡᱟᱦᱟᱸ ᱚᱨᱤᱡᱤᱱᱟᱞ ᱠᱤᱱ ᱚᱞ ᱞᱮᱫᱟ, ᱚᱱᱟ ᱪᱮᱫ ᱛᱟᱦᱮᱸ ᱠᱟᱱᱟ? ᱡᱩᱫᱤ ᱚᱱᱟ ᱵᱟᱵᱚᱱ ᱵᱟᱰᱟᱭᱟ, ᱛᱚᱵᱮ ᱜᱩᱨᱩ ᱜᱚᱢᱠᱮᱭᱟᱜ ᱡᱟᱦᱟᱸ ᱠᱩᱠᱢᱩ ᱛᱟᱦᱮᱸ ᱠᱟᱱᱟ, ᱡᱟᱦᱟᱸ ᱞᱮᱠᱟᱭ ᱚᱞ ᱛᱚᱞ ᱞᱮᱫᱟᱭ ᱚᱨᱤᱡᱤᱱᱟᱞ, ᱚᱱᱟ ᱛᱤᱥ ᱦᱚᱸ ᱵᱟᱵᱚᱱ ᱧᱟᱢ ᱫᱟᱲᱮᱭᱟᱜᱼᱟ᱾ ᱛᱚ ᱱᱚᱣᱟ ᱵᱩᱦᱤ 48 ᱡᱚᱠᱷᱮᱡ ᱨᱮᱭᱟᱜ ᱩᱲᱤᱭᱟᱹ ᱵᱤᱫᱩ ᱪᱟᱸᱫᱟᱱ ᱱᱚᱣᱟ ᱡᱩᱱ 2021 ᱨᱮ ᱤᱧ ᱥᱟᱱᱛᱟᱲᱤ ᱠᱷᱚᱱ ᱩᱲᱤᱭᱟᱹ ᱴᱨᱟᱱᱥᱞᱮᱥᱚᱱ ᱪᱟᱵᱟ ᱟᱠᱟᱫᱟᱹᱧ᱾ ᱟᱨ ᱚᱱᱟ ᱦᱤᱥᱟᱹᱵ ᱛᱮ ᱱᱚᱣᱟ ᱠᱟᱛᱷᱟ ᱟᱯᱮ ᱴᱷᱮᱱ ᱥᱚᱫᱚᱨ ᱮᱫᱟ ᱡᱮ ᱱᱚᱣᱟ ᱰᱤᱯᱷᱟᱨᱮᱱᱥ ᱢᱮᱱᱟᱜᱼᱟ᱾ ᱟᱨ ᱮᱱᱮᱢ ᱪᱮᱛᱟᱱ ᱨᱮ ᱞᱟᱹᱭ ᱨᱮᱱᱟᱜ ᱛᱟᱦᱮᱸ ᱠᱟᱱᱟ, ᱛᱚᱵᱮ ᱱᱚᱣᱟ ᱢᱤᱴᱤᱝ ᱨᱮᱜᱮ ᱚᱨᱡᱩᱱ ᱵᱟᱹᱵᱩ ᱛᱤᱠᱤᱱ ᱟᱹᱞᱤᱧ ᱴᱷᱮᱱ ᱴᱚᱯᱤᱠᱥ ᱠᱤᱱ ᱮᱢ ᱞᱮᱫᱟ, ᱯᱷᱤᱞᱳᱥᱚᱯᱷᱤ ᱚᱯᱷ ᱯᱚᱱᱰᱤᱛ ᱨᱚᱜᱷᱩᱱᱟᱛᱷ ᱢᱩᱨᱢᱩ᱾ ᱟᱨ ᱤᱱᱵᱷᱟᱭᱴᱮᱥᱚᱱ ᱠᱟᱨᱰ ᱨᱮᱞᱤᱧ ᱧᱮᱞ ᱠᱮᱫᱟ ᱡᱮ ᱠᱚᱱᱴᱨᱤᱵᱤᱭᱩᱥᱚᱱ ᱚᱯᱷ ᱵᱤᱫᱩ ᱪᱟᱸᱫᱟᱱ᱾ ᱛᱚ ᱚᱱᱟ ᱦᱤᱥᱟᱹᱵ ᱛᱮ ᱢᱟᱱᱮ ᱢᱚᱬᱮ ᱢᱟᱦᱟ ᱨᱮ ᱯᱮᱭᱟ ᱵᱩᱦᱤ ᱛᱩᱞᱟᱹ ᱢᱟᱞᱟ ᱞᱟᱹᱜᱤᱫ ᱚᱠᱛᱚ ᱡᱟᱦᱟᱸ ᱛᱟᱦᱮᱸ ᱫᱚᱨᱠᱟᱨᱚᱜ ᱠᱟᱱᱟ, ᱚᱱᱟ ᱵᱟᱭ ᱦᱩᱭ ᱫᱟᱲᱮ ᱞᱮᱱᱟ᱾ ᱚᱱᱟ ᱦᱤᱥᱟᱹᱵ ᱛᱮ ᱚᱱᱟ ᱪᱮᱛᱟᱱ ᱨᱮ ᱛᱮᱦᱮᱧ ᱵᱟᱹᱧ ᱨᱚᱲ ᱥᱟᱰᱮ᱾ ᱡᱟᱦᱟᱸᱭᱟᱜ ᱡᱟᱦᱟᱸ ᱛᱤᱱᱟᱹᱜ ᱤᱧ ᱛᱩᱞᱟᱹ ᱢᱟᱞᱟ ᱠᱟᱛᱮᱧ ᱧᱟᱢ ᱟᱠᱟᱫ, ᱚᱱᱟ ᱟᱯᱮ ᱴᱷᱮᱱᱤᱧ ᱥᱚᱫᱚᱨ ᱠᱮᱫᱟ᱾ ᱡᱩᱫᱤ ᱚᱠᱟᱨᱮ ᱵᱟᱹᱲᱤᱡ ᱢᱮᱱᱟᱜᱼᱟ, ᱛᱚᱵᱮ ᱤᱠᱟᱹ᱾ ᱟᱹᱰᱤ ᱟᱹᱰᱤ ᱥᱟᱨᱦᱟᱣ ᱨᱚᱢᱮᱥ ᱪᱚᱱᱫᱨᱚ ᱯᱟᱛᱨᱚ ᱜᱚᱢᱠᱮ, ᱟᱹᱰᱤ ᱮᱴᱟᱜ ᱨᱚᱠᱚᱢ ᱠᱟᱹᱦᱱᱤ ᱱᱚᱰᱮ ᱟᱨ ᱢᱤᱫᱴᱮᱡ ᱞᱮ ᱵᱟᱲᱟᱭ ᱧᱟᱢ ᱠᱮᱜᱼᱟ᱾ ᱯᱮᱭᱟ ᱵᱩᱦᱤ ᱛᱩᱞᱟᱹᱢᱟᱞᱟ ᱠᱟᱛᱮᱫ ᱛᱤᱱᱟᱹᱜ ᱛᱤᱱᱟᱹᱜ ᱚᱠᱟ ᱚᱠᱟ ᱡᱚᱠᱷᱮᱡ ᱠᱚ ᱡᱚᱝ ᱵᱟᱝ ᱯᱟᱲᱦᱟᱣ ᱟᱠᱟᱱᱟ, ᱟᱨ ᱚᱠᱟ ᱠᱚᱫᱚ ᱯᱟᱲᱦᱟᱣ ᱟᱠᱟᱱᱟ, ᱚᱱᱟ ᱠᱚᱵᱤᱱ ᱛᱩᱞᱟᱹ ᱢᱟᱢᱞᱟ ᱠᱟᱛᱮ ᱵᱤᱱ ᱥᱚᱫᱚᱨ ᱠᱮᱜᱼᱟ᱾ ᱱᱚᱣᱟ ᱫᱚ ᱟᱹᱰᱤ ᱢᱟᱨᱟᱝ ᱛᱩᱢᱟᱹᱞ ᱠᱟᱹᱢᱤ ᱠᱟᱱ ᱛᱟᱵᱤᱱᱟ᱾ ᱟᱨ ᱟᱹᱰᱤ ᱟᱹᱰᱤ ᱥᱟᱨᱦᱟᱣ ᱟᱞᱮ ᱪᱟᱸᱜᱟ ᱯᱟᱥᱴᱟ ᱠᱷᱚᱱ᱾ ᱟᱹᱵᱤᱱᱟᱜ ᱡᱮᱢᱚᱱ ᱠᱩᱨᱩᱢᱩᱴᱩ ᱱᱚᱝᱠᱟ ᱜᱮ ᱢᱟᱲᱟᱝ ᱥᱮᱫ ᱛᱟᱦᱮᱱ ᱢᱟ, ᱟᱨ ᱵᱮᱥ ᱵᱮᱥ ᱡᱤᱱᱤᱥ, ᱱᱟᱣᱟ ᱱᱟᱣᱟ ᱡᱤᱱᱤᱥ ᱠᱚ ᱟᱵᱚ ᱥᱟᱶᱛᱟ ᱛᱟᱞᱟᱛᱮ ᱟᱹᱜᱩᱭᱟᱵᱤᱱ᱾ ᱟᱨ ᱚᱱᱟᱜᱮ ᱱᱮᱦᱚᱨ ᱠᱟᱛᱮᱫ ᱟᱹᱵᱤᱱ ᱟᱨ ᱫᱷᱟᱣ ᱛᱩᱢ ᱡᱚᱦᱟᱨ ᱥᱟᱨᱦᱟᱣ ᱠᱟᱛᱮᱫ ᱞᱤᱧ ᱥᱟᱨᱦᱟᱣᱮᱫ ᱵᱤᱱᱟ᱾